ᱞᱚᱵᱚ ᱫᱚᱭ ᱱᱤᱨᱫᱳᱥ ᱜᱮᱭᱟ ᱥᱮ ᱩᱱᱠᱩ ᱠᱩᱲᱤ ᱠᱚ ᱵᱷᱤᱛᱤᱨ ᱨᱮ ᱞᱚᱵᱚ ᱟᱨᱚ ᱞᱚᱴᱚᱨ ᱯᱚᱴᱚᱨ ᱢᱮᱱᱟᱜ ᱛᱟᱭᱟ? ᱟᱨᱮ, ᱞᱚᱵᱚ ᱫᱚ ᱱᱤᱨᱫᱳᱥ ᱜᱮᱭᱟ, ᱱᱤᱛ ᱦᱚᱸ ᱱᱤᱨᱫᱳᱥ ᱜᱮᱭᱟ ᱞᱚᱵᱚ ᱫᱚ, ᱵᱩᱡᱷᱟᱹᱣ᱾ ᱟᱨ ᱱᱩᱭ ᱫᱚ ᱠᱷᱟᱹᱞᱤ ᱢᱟᱱᱮ ᱵᱚᱫᱱᱟᱢ ᱞᱟᱹᱜᱤᱫ ᱛᱮ ᱚᱱᱟ ᱠᱚ ᱪᱟᱦᱟᱣ ᱟᱠᱟᱫᱼᱟ᱾ ᱚᱠᱚᱭ ᱠᱚ ᱪᱟᱦᱟᱣᱮᱫᱼᱟ? ᱵᱚᱫᱱᱟᱢ ᱞᱟᱹᱜᱤᱫ ᱫᱚ ᱱᱟᱦᱟᱜ ᱱᱚᱜᱼᱚᱭ ᱫᱤᱥᱚᱢ ᱦᱚᱲ ᱜᱮ᱾ ᱵᱷᱟᱞᱮ ᱞᱮᱠᱟ ᱞᱟᱹᱭ ᱵᱮᱱ, ᱟᱨ ᱫᱷᱟᱣ ᱩᱭᱦᱟᱹᱨ ᱠᱟᱛᱮ, ᱚᱠᱚᱭ ᱠᱚ ᱪᱟᱦᱟᱣᱮᱫᱼᱟ ᱵᱚᱫᱱᱟᱢ ᱞᱟᱹᱜᱤᱫ? ᱫᱤᱥᱚᱢ ᱦᱚᱲ ᱜᱮ, ᱫᱤᱥᱚᱢ ᱦᱚᱲ ᱜᱮ ᱱᱚᱣᱟ ᱫᱚ᱾ ᱟᱢ ᱢᱟᱹᱡᱷᱤ ᱵᱟᱵᱟᱧ ᱠᱩᱞᱤ ᱢᱮᱭᱟ ᱥᱮ ᱞᱤᱧ ᱠᱩᱞᱤ ᱵᱮᱱᱟ, ᱫᱤᱥᱚᱢ ᱦᱚᱲ ᱫᱚ ᱪᱮᱫ ᱮ ᱠᱷᱚᱛᱤ ᱟᱠᱟᱫ ᱛᱟᱠᱚᱣᱟ ᱞᱚᱵᱚ, ᱡᱮ ᱞᱚᱵᱚ ᱵᱚᱫᱱᱟᱢ ᱞᱟᱹᱜᱤᱫ ᱠᱚ ᱠᱩᱨᱩᱢᱩᱴᱩᱭᱟ? ᱫᱤᱥᱚᱢ ᱦᱚᱲ ᱫᱚ ᱱᱤᱛᱚᱝ ᱢᱟᱱᱮ ᱟᱡᱟᱜ ᱜᱮ ᱥᱚᱵ ᱵᱮᱲᱮ ᱡᱮᱛᱮᱭᱟᱜ ᱪᱟᱹᱞᱩᱜ ᱠᱟᱱᱟ ᱥᱮ, ᱢᱟᱱᱮ ᱵᱷᱤᱰᱤᱭᱳ, ᱢᱟᱱᱮ ᱵᱞᱚᱜᱟᱨ ᱮᱱᱟᱭ ᱥᱮ, ᱮᱱᱠᱷᱟᱱ ᱚᱱᱟ ᱢᱟᱱᱮ ᱱᱩᱭ ᱵᱚᱫᱱᱟᱢᱮ ᱞᱟᱹᱜᱤᱫ ᱠᱚ ᱪᱟᱦᱟᱣ ᱟᱠᱟᱫᱼᱟ᱾ ᱟᱪᱪᱷᱟ᱾ ᱮᱱᱠᱷᱟᱱ ᱟᱨ ᱵᱟᱠᱷᱟᱱ ᱩᱱᱤ ᱫᱚ ᱱᱤᱨᱫᱳᱥ ᱜᱮᱭᱟ᱾ ᱡᱟᱦᱟᱸᱭ ᱫᱚ ᱩᱨᱢᱤᱞᱟ, ᱟᱨ ᱴᱨᱮᱱᱰᱤᱝ ᱱᱤᱛᱚᱜ ᱟᱵᱚ ᱵᱚᱱ ᱧᱮᱞᱮ ᱠᱟᱱᱟ, ᱡᱟᱦᱟᱸᱭ ᱦᱤᱨᱳᱭᱤᱱ ᱨᱩᱯ ᱨᱮ ᱢᱮᱱᱟᱭᱟ, ᱱᱩᱭ ᱩᱨᱢᱤᱞᱟᱣᱟᱜ ᱠᱟᱛᱷᱟ᱾ ᱟᱫᱚ ᱩᱱᱤ ᱩᱨᱢᱤᱞᱟ ᱫᱚ ᱞᱚᱵᱚ ᱨᱮᱱ ᱪᱤᱞᱤ ᱥᱟᱹᱜᱟᱹᱭᱟᱱ ᱠᱟᱱᱟᱭ ᱢᱮᱱᱛᱮ ᱟᱢᱮᱢ ᱵᱟᱲᱟᱭᱟ? ᱵᱚᱭᱦᱟ ᱠᱟᱱᱟᱭ, ᱵᱚᱭᱦᱟ ᱠᱟᱱᱟᱭ᱾ ᱫᱤᱥᱚᱢ ᱦᱚᱲ ᱟᱹᱰᱤᱜᱟᱱ ᱠᱚ ᱢᱮᱱᱮᱜᱼᱟ ᱡᱮ ᱩᱨᱢᱤᱞᱟ ᱦᱚᱸ ᱜᱚᱴᱟᱭ ᱟᱥᱮᱱ ᱠᱮᱫᱮᱭᱟ ᱪᱚᱴ ᱜᱟᱹᱰᱤ ᱛᱮ, ᱩᱱᱠᱤᱱ ᱢᱚᱫᱽᱫᱷᱮ ᱠᱤᱪᱷᱩ ᱞᱚᱴᱚᱨ ᱯᱚᱴᱚᱨ ᱢᱮᱱᱟᱜᱼᱟ, ᱞᱚᱵᱚ ᱦᱚᱸ ᱟᱨ ᱩᱨᱢᱤᱞᱟ ᱥᱟᱞᱟᱜ ᱠᱤᱪᱷᱩ ᱮᱠᱴᱟ ᱵᱤᱥᱚᱭ ᱢᱮᱱᱟᱜ ᱛᱟᱹᱠᱤᱱᱟ, ᱱᱚᱣᱟ ᱟᱢᱮᱢ ᱯᱟᱹᱛᱭᱟᱹᱜ ᱠᱟᱱᱟ? ᱵᱟᱝᱟ, ᱚᱱᱟ ᱫᱚ ᱤᱧ ᱫᱚ ᱵᱟᱹᱧ ᱯᱟᱹᱛᱭᱟᱹᱜᱼᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ, ᱛᱮᱦᱮᱧ ᱥᱟᱶᱛᱟ ᱮᱵᱷᱮᱱ ᱚᱱᱠᱟᱱᱟᱜ ᱨᱤᱯᱳᱨᱴ ᱟᱛᱮᱫ ᱮ ᱥᱮᱴᱮᱨᱮᱱᱟ, ᱚᱱᱠᱟᱱᱟᱜ ᱥᱟᱛᱟᱢ ᱟᱛᱮᱫ ᱥᱮᱴᱮᱨᱮᱱᱟ, ᱡᱟᱦᱟᱸ ᱫᱚ ᱫᱤᱥᱚᱢ ᱡᱟᱠ ᱨᱮ ᱜᱩᱨᱞᱟᱹᱜ ᱠᱟᱱᱟ, ᱢᱟᱸᱰᱨᱟᱜ ᱠᱟᱱᱟ᱾ ᱡᱟᱦᱟᱸ ᱛᱤᱱᱟᱹᱜ ᱥᱢᱟᱨᱴᱯᱷᱳᱱ ᱢᱮᱱᱟᱜᱼᱟ, ᱡᱟᱦᱟᱸᱭ ᱜᱮ ᱠᱟᱹᱴᱤᱡ ᱜᱷᱟᱱᱴᱟᱭ ᱵᱟᱲᱟᱭᱟ, ᱱᱟᱥᱮᱱᱟᱜ ᱮᱢ ᱦᱚᱴᱚᱨ ᱞᱮᱠᱷᱟᱡ ᱜᱮ ᱢᱤᱫᱴᱮᱡ ᱜᱮ ᱱᱤᱭᱩᱡᱽ ᱦᱤᱡᱩᱜᱼᱟ, ᱚᱱᱟ ᱫᱚ ᱪᱮᱫ? ᱞᱚᱵᱚ ᱦᱟᱸᱥᱫᱟ᱾ ᱦᱳᱭ, ᱟᱫᱚ ᱱᱩᱭ ᱡᱟᱦᱟᱸᱭ ᱞᱚᱵᱚ ᱦᱟᱸᱥᱫᱟ ᱱᱤᱛᱚᱜ ᱫᱤᱥᱚᱢ ᱡᱟᱠ ᱨᱮ ᱢᱤᱫᱴᱮᱡ ᱧᱩᱛᱩᱢ ᱛᱮᱵᱚᱱ ᱩᱨᱩᱢᱮ ᱠᱟᱱ ᱛᱟᱦᱮᱸ ᱠᱟᱱᱟ, ᱢᱮᱱᱫᱚ ᱤᱱᱴᱟᱨᱱᱮᱥᱱᱟᱞ ᱵᱞᱚᱜᱟᱨ, ᱡᱟᱦᱟᱸ ᱤᱫᱤ ᱠᱟᱛᱮᱫ ᱟᱵᱚᱣᱟᱜ ᱥᱳᱥᱟᱭᱴᱤ ᱨᱮ, ᱟᱵᱚᱣᱟᱜ ᱥᱟᱶᱛᱟ ᱨᱮ ᱟᱹᱰᱤᱜᱟᱱ ᱯᱨᱟᱣᱩᱰ ᱵᱚᱱ ᱵᱩᱡᱮᱫ ᱛᱟᱦᱮᱸ ᱠᱟᱱᱟ, ᱟᱵᱚ ᱟᱹᱰᱤᱜᱟᱱ ᱜᱚᱨᱚᱵᱽ ᱵᱚᱱ ᱵᱩᱡᱮᱫ ᱛᱟᱦᱮᱸ ᱠᱟᱱᱟ᱾ ᱢᱮᱱᱠᱷᱟᱱ ᱱᱤᱛᱚᱜ ᱪᱮᱫ ᱪᱤᱠᱟᱹᱭᱮᱱᱟ? ᱠᱩᱦᱲᱟᱹ ᱨᱤᱢᱤᱞ ᱨᱟᱠᱟᱵ ᱮᱱᱟ, ᱡᱟᱦᱟᱸ ᱠᱷᱟᱹᱛᱤᱨ ᱱᱤᱛᱚᱜ ᱥᱚᱢᱚᱭ ᱨᱮ ᱵᱟᱝᱢᱟ ᱫᱤᱥᱚᱢ ᱡᱟᱠ ᱨᱮ ᱡᱟᱦᱟᱸ ᱛᱤᱱᱟᱹᱜ ᱵᱷᱤᱰᱤᱭᱳ ᱵᱷᱟᱭᱨᱟᱞᱚᱜ ᱠᱟᱱᱟ ᱟᱹᱰᱤ ᱥᱮᱬᱟ ᱥᱮᱬᱟ ᱢᱤᱰᱤᱭᱟ ᱠᱷᱚᱱᱟᱜ, ᱟᱹᱰᱤ ᱢᱟᱨᱟᱝ ᱢᱟᱨᱟᱝ ᱜᱚᱢᱠᱮ ᱠᱚ, ᱡᱟᱦᱟᱸᱭ ᱱᱤᱭᱩᱡᱽ ᱪᱮᱱᱮᱞ ᱠᱚᱠᱚ ᱪᱟᱞᱟᱣᱟ ᱠᱤᱢᱵᱟ ᱡᱟᱦᱟᱸ ᱛᱤᱱᱟᱹᱜ ᱤᱭᱩᱴᱩᱵᱽ ᱪᱮᱱᱮᱞ ᱠᱚᱠᱚ ᱪᱟᱞᱟᱣᱟ, ᱱᱩᱠᱩ ᱥᱟᱱᱟᱢ ᱦᱚᱲ ᱜᱮ ᱡᱟᱦᱟᱸ ᱵᱚᱭᱟᱱ ᱠᱚ ᱮᱢᱮᱫ ᱛᱟᱵᱚᱱᱟ, ᱡᱟᱦᱟᱸ ᱠᱚ ᱛᱩᱢᱟᱹᱞ ᱨᱟᱠᱟᱵᱮᱜᱼᱟ ᱡᱮ ᱵᱟᱝᱢᱟ ᱡᱟᱦᱟᱸᱭ ᱥᱳᱞᱳᱢᱤ ᱢᱩᱨᱢᱩ, ᱡᱟᱦᱟᱸᱭ ᱫᱚ ᱱᱮᱯᱟᱞ ᱨᱮᱱ ᱢᱤᱫ ᱠᱩᱲᱤ ᱜᱤᱫᱽᱨᱟᱹ, ᱟᱡ ᱵᱟᱵᱟ ᱠᱟᱱᱟᱭ ᱡᱟᱦᱟᱸᱭ ᱫᱚ ᱤᱱᱰᱤᱭᱟᱱ ᱟᱨᱢᱤ ᱛᱟᱦᱮᱸ ᱠᱟᱱᱟ᱾ ᱟᱫᱚ ᱛᱮᱦᱮᱧ ᱱᱚᱣᱟ ᱠᱟᱛᱷᱟ ᱠᱟᱱᱟ, ᱟᱹᱰᱤᱜᱟᱱ ᱦᱚᱲ ᱠᱟᱹᱴᱤᱡ ᱟᱵᱚ ᱦᱟᱸᱜ ᱠᱚᱱᱴᱨᱳᱵᱷᱟᱨᱥᱤ ᱨᱮᱵᱚᱱ ᱤᱫᱤ ᱜᱚᱫᱟ, ᱠᱟᱨᱚᱱ ᱥᱳᱞᱳᱢᱤ ᱢᱩᱨᱢᱩ ᱫᱚ ᱱᱚᱝᱠᱟ ᱦᱚᱸᱠᱚ ᱞᱟᱹᱭᱟ ᱱᱩᱭ ᱫᱚ ᱠᱷᱨᱤᱥᱴᱟᱱ ᱠᱟᱱᱟᱭ, ᱱᱩᱭ ᱫᱚ ᱞᱚᱵᱚ ᱫᱚ ᱥᱟᱱᱛᱟᱲ ᱠᱟᱱᱟᱭ᱾ ᱟᱵᱚ ᱚᱱᱟ ᱠᱚ ᱢᱟᱢᱞᱟ ᱨᱮᱫᱚ ᱵᱟᱵᱚᱱ ᱪᱟᱞᱟᱜᱼᱟ, ᱠᱟᱨᱚᱱ ᱥᱟᱶᱛᱟ ᱮᱵᱷᱮᱱ ᱫᱚ ᱠᱨᱟᱭᱤᱢ ᱫᱚ ᱠᱨᱟᱭᱤᱢ ᱜᱮᱭ ᱢᱮᱛᱟᱜᱼᱟ᱾ ᱡᱟᱦᱟᱸᱭ ᱫᱳᱥ ᱟᱠᱟᱫᱼᱟ ᱚᱱᱟ ᱨᱮᱱᱟᱜ ᱥᱚᱴᱷᱤᱠ ᱥᱟᱡᱟ ᱧᱟᱢ ᱫᱚᱨᱠᱟᱨ, ᱟᱨ ᱱᱚᱣᱟ ᱞᱟᱹᱜᱤᱫ ᱟᱵᱚ ᱡᱟᱥᱴᱤᱥ ᱞᱟᱹᱜᱤᱫ ᱵᱚᱱ ᱞᱟᱹᱲᱦᱟᱹᱭᱟ ᱡᱟᱦᱟᱸᱭ ᱴᱷᱮᱱ ᱚᱱᱱᱟᱭ ᱦᱩᱭ ᱟᱠᱟᱱᱟ᱾ ᱟᱨ ᱫᱤᱛᱤᱭᱚ ᱠᱟᱛᱷᱟ ᱱᱚᱣᱟ ᱠᱟᱱᱟ, ᱡᱮᱢᱚᱱ ᱩᱱᱤ ᱥᱳᱞᱳᱢᱤ ᱢᱩᱨᱢᱩ ᱨᱮᱱ ᱟᱡ ᱵᱟᱵᱟ ᱡᱟᱦᱟᱸᱭ ᱤᱱᱰᱤᱭᱟᱱ ᱟᱨᱢᱤ ᱛᱟᱦᱮᱸ ᱠᱟᱱᱟ, ᱩᱱᱤ ᱫᱚ ᱥᱩᱫᱷᱩ ᱥᱟᱱᱛᱟᱲ ᱞᱟᱹᱜᱤᱫ ᱫᱚ ᱵᱟᱭ ᱞᱟᱹᱲᱦᱟᱹᱭ ᱞᱮᱜᱼᱟ, ᱥᱩᱫᱷᱩ ᱠᱷᱨᱤᱥᱴᱟᱱ ᱞᱟᱹᱜᱤᱫ ᱫᱚ ᱵᱟᱭ ᱞᱟᱹᱲᱦᱟᱹᱭ ᱞᱮᱜᱼᱟ, ᱩᱱᱤ ᱫᱚ ᱴᱳᱴᱟᱞ ᱤᱱᱰᱤᱭᱟ ᱨᱮᱱᱟᱜ ᱡᱟᱦᱟᱸ ᱴᱳᱴᱟᱞ ᱵᱚᱰᱟᱨ ᱠᱟᱱᱟ, ᱤᱱᱰᱤᱭᱟ ᱨᱮᱱᱟᱜ ᱡᱟᱦᱟᱸ ᱥᱚᱢᱚᱥᱥᱟ ᱦᱩᱭ ᱫᱟᱲᱮᱭᱟᱜᱼᱟ, ᱥᱟᱱᱟᱢᱟᱜ ᱨᱮ ᱟᱡ ᱡᱟᱸᱜᱮ ᱫᱟᱨᱟᱢᱮ ᱛᱟᱦᱮᱸ ᱠᱟᱱᱟ᱾ ᱚᱱᱟ ᱠᱷᱟᱹᱛᱤᱨ ᱱᱚᱰᱮ ᱟᱵᱚ ᱚᱱᱟ ᱠᱚ ᱢᱟᱢᱞᱟ ᱨᱮ ᱵᱟᱵᱚᱱ ᱪᱟᱞᱟᱜᱼᱟ᱾ ᱵᱤᱥᱚᱭ ᱱᱚᱣᱟ ᱠᱟᱱᱟ, ᱞᱚᱵᱚ ᱦᱟᱸᱥᱫᱟ ᱨᱮᱱ ᱜᱟᱨᱞᱯᱷᱨᱮᱱᱰ ᱥᱳᱞᱳᱢᱤ ᱢᱩᱨᱢᱩ, ᱡᱟᱦᱟᱸ ᱫᱚ ᱥᱩᱭᱥᱟᱭᱤᱰ ᱟᱠᱟᱫᱼᱟᱭ, ᱡᱟᱦᱟᱸ ᱠᱚ ᱞᱟᱹᱭ ᱟᱠᱟᱫᱼᱟ ᱵᱷᱤᱰᱤᱭᱳ ᱛᱟᱞᱟᱛᱮ ᱡᱮ ᱵᱟᱝᱢᱟ ᱩᱱᱤ ᱫᱚᱭ ᱦᱮᱝᱜᱤᱝ ᱟᱠᱟᱱᱟ᱾ ᱱᱚᱣᱟ ᱨᱮ ᱚᱠᱚᱭ ᱟᱥᱟᱢᱤ ᱠᱚ ᱞᱮᱠᱷᱟᱭᱮ ᱠᱟᱱᱟ, ᱡᱟᱦᱟᱸ ᱵᱚᱭᱟᱱ ᱠᱚ ᱮᱢᱮᱜᱼᱟ ᱡᱮ ᱵᱟᱝᱢᱟ ᱞᱚᱵᱚ ᱦᱟᱸᱥᱫᱟ, ᱠᱟᱨᱚᱱ ᱱᱩᱭ ᱠᱟᱨᱮᱱᱴ ᱟᱡ ᱨᱮᱱ ᱵᱚᱭᱯᱷᱨᱮᱱᱰ ᱠᱟᱱ ᱛᱟᱭᱟᱭ᱾ ᱚᱱᱟ ᱠᱷᱟᱹᱛᱤᱨ ᱫᱤᱥᱚᱢ ᱡᱟᱠ ᱨᱮᱱᱟᱜ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ, ᱡᱚᱛᱚ ᱵᱷᱤᱰᱤᱭᱳ ᱠᱚ ᱟᱲᱟᱜᱮᱜᱼᱟ, ᱥᱟᱶᱛᱮ ᱥᱟᱶᱛᱟ ᱮᱵᱷᱮᱱ ᱦᱚᱸ ᱟᱯᱰᱮᱴ ᱮ ᱮᱢ ᱟᱠᱟᱫᱼᱟ, ᱡᱟᱦᱟᱸ ᱚᱱᱟ ᱵᱮᱝᱜᱟᱞᱳᱨ ᱨᱮᱱᱟᱜ ᱡᱟᱦᱟᱸ ᱵᱷᱤᱰᱤᱭᱳ ᱠᱟᱱᱟ, ᱚᱱᱟ ᱨᱮᱵᱚᱱ ᱧᱮᱞ ᱟᱠᱟᱫᱼᱟ ᱡᱮ ᱵᱟᱝᱢᱟ ᱞᱚᱵᱚ ᱦᱟᱸᱥᱫᱟ ᱜᱮ ᱱᱚᱣᱟ ᱨᱮᱱ ᱠᱨᱟᱭᱤᱢ ᱠᱟᱱᱟᱭ ᱥᱮ ᱠᱨᱤᱢᱤᱱᱟᱞ ᱠᱟᱱᱟᱭ ᱢᱮᱱᱛᱮ ᱠᱚ ᱞᱟᱹᱭ ᱦᱚᱪᱚᱭᱮᱫᱼᱟ᱾ ᱛᱚ ᱛᱮᱦᱮᱧ ᱚᱱᱠᱟᱱᱟᱜ ᱡᱟᱭᱜᱟ ᱥᱟᱶᱛᱟ ᱮᱵᱷᱮᱱ ᱮ ᱥᱮᱴᱮᱨ ᱟᱠᱟᱱᱟ᱾ ᱵᱟᱲᱟᱭ ᱜᱮᱭᱟᱵᱚᱱ ᱥᱟᱶᱛᱟ ᱮᱵᱷᱮᱱ ᱫᱚ ᱜᱨᱟᱣᱩᱱᱰ ᱡᱤᱨᱳ ᱨᱮᱱᱟᱜ ᱨᱤᱯᱳᱨᱴ ᱜᱮ ᱵᱮᱥᱤᱭ ᱠᱟᱵᱷᱟᱨᱟ ᱟᱨᱮ ᱪᱮᱥᱴᱟᱭᱟ ᱡᱮ ᱩᱴᱤ ᱩᱴᱤ ᱯᱟᱸᱡᱟ ᱞᱟᱹᱜᱤᱫ, ᱛᱚᱞᱟᱥ ᱞᱟᱹᱜᱤᱫ ᱟᱨ ᱟᱯᱮ ᱫᱤᱥᱚᱢ ᱦᱚᱲ ᱴᱷᱮᱱ ᱪᱟᱯᱟᱫ ᱜᱚᱫ ᱠᱟᱜ ᱞᱟᱹᱜᱤᱫ᱾ ᱛᱚ ᱛᱮᱦᱮᱧ ᱫᱚ ᱦᱮᱡ ᱟᱠᱟᱱᱟ ᱩᱲᱤᱥᱥᱟ ᱯᱚᱱᱚᱛ, ᱦᱳᱭ, ᱚᱠᱟᱛᱮ? ᱚᱱᱟ ᱞᱚᱵᱚ ᱦᱟᱸᱥᱫᱟ ᱛᱟᱠᱚᱣᱟᱜ ᱪᱷᱟᱴᱠᱟ ᱫᱩᱣᱟᱹᱨ ᱛᱮ, ᱩᱱᱠᱩᱣᱟᱜ ᱱᱚᱣᱟ ᱨᱟᱪᱟ ᱨᱮᱜᱮ ᱛᱮᱦᱮᱧ ᱫᱩᱲᱩᱵ ᱦᱩᱭ ᱟᱠᱟᱱᱟ᱾ ᱱᱚᱣᱟ ᱫᱚ ᱩᱲᱤᱥᱥᱟ ᱯᱚᱱᱚᱛ ᱵᱷᱚᱫᱨᱚᱠ ᱰᱤᱥᱴᱨᱤᱠᱴ ᱯᱟᱲᱟᱜ ᱠᱟᱱᱟ, ᱠᱷᱚᱸᱰᱟᱜᱟᱹᱲᱤᱭᱟᱹ ᱜᱨᱟᱢ, ᱡᱟᱦᱟᱸ ᱫᱚ ᱵᱷᱤᱞᱮᱡᱽ ᱠᱚ ᱢᱮᱛᱟᱜ ᱠᱟᱱᱟ, ᱟᱨ ITI college ᱡᱟᱦᱟᱸ ᱠᱚ ᱢᱮᱱᱮᱜᱼᱟ, ᱱᱚᱣᱟ ᱮᱰᱨᱮᱥ, ᱱᱚᱣᱟ ᱡᱟᱭᱜᱟ ᱨᱮᱜᱮ ᱛᱮᱦᱮᱧ ᱞᱚᱵᱚ ᱦᱟᱸᱥᱫᱟᱣᱟᱜ ᱟᱭᱟᱜ ᱡᱟᱦᱟᱸ ᱥᱴᱨᱟᱜᱮᱞ ᱱᱚᱰᱮ ᱠᱷᱚᱱ ᱟᱡ ᱮ ᱞᱟᱦᱟ ᱤᱫᱤ ᱞᱮᱜᱼᱟ᱾ ᱛᱚ ᱚᱱᱟ ᱡᱟᱭᱜᱟ ᱨᱮᱱ ᱜᱮ ᱡᱟᱦᱟᱸᱭ ᱢᱟᱹᱡᱷᱤ ᱵᱟᱵᱟ ᱠᱟᱱᱟᱭ, ᱡᱟᱦᱟᱸᱭ ᱫᱤᱥᱚᱢ ᱡᱟᱠ ᱨᱮ ᱢᱤᱫᱴᱮᱡ ᱜᱮ ᱢᱟᱹᱡᱷᱤ ᱥᱚᱫᱚᱨ ᱟᱠᱟᱱᱟ ᱞᱚᱵᱚ ᱦᱟᱸᱥᱫᱟ ᱯᱟᱥᱴᱟ ᱥᱮᱱ ᱠᱷᱚᱱ, ᱩᱱᱤ ᱫᱚ ᱱᱩᱭ ᱢᱟᱹᱡᱷᱤ ᱠᱟᱱᱟᱭ᱾ ᱚᱱᱟ ᱠᱷᱟᱹᱛᱤᱨ ᱥᱟᱶᱛᱟ ᱮᱵᱷᱮᱱ ᱵᱟᱲᱟᱭ ᱜᱮᱭᱟᱭ ᱟᱵᱚ ᱥᱟᱶᱛᱟ ᱨᱮ ᱢᱟᱹᱡᱷᱤ ᱦᱩᱭᱩᱜ ᱠᱟᱱᱟ ᱠᱚ ᱟᱵᱚ ᱥᱟᱶᱛᱟ ᱨᱮᱱ ᱠᱷᱟᱢ ᱠᱷᱩᱱᱴᱤ, ᱩᱱᱠᱩ ᱠᱚ ᱦᱩᱭᱩᱜ ᱠᱟᱱᱟ ᱢᱩᱫᱷᱩᱱ᱾ ᱞᱚᱵᱚ ᱦᱟᱸᱥᱫᱟᱜ ᱡᱟᱦᱟᱸ ᱢᱮᱴᱟᱨ ᱠᱟᱱᱟ, ᱚᱱᱟᱨᱮ ᱱᱩᱭ ᱢᱟᱹᱡᱷᱤ ᱵᱟᱵᱟᱭ ᱛᱤᱸᱜᱩ ᱟᱠᱟᱱ ᱛᱟᱵᱚᱱᱟ, ᱱᱩᱭ ᱦᱟᱸᱜ ᱵᱚᱭᱟᱱᱮ ᱮᱢᱮᱜᱼᱟ, ᱡᱟᱦᱟᱸ ᱫᱚ ᱞᱚᱵᱚ ᱦᱟᱸᱥᱫᱟᱣᱟᱜ ᱤᱫᱤ ᱠᱟᱛᱮᱫ᱾ ᱛᱚ ᱛᱮᱦᱮᱧ ᱵᱚᱱ ᱧᱟᱯᱟᱢ ᱟᱠᱟᱱᱟ ᱩᱱᱤ ᱢᱟᱹᱡᱷᱤ ᱥᱟᱞᱟᱜ, ᱡᱟᱦᱟᱸᱭ ᱢᱟᱹᱡᱷᱤ ᱞᱚᱵᱚ ᱦᱟᱸᱥᱫᱟᱣᱟᱜ A to Z ᱟᱜᱟᱢ ᱱᱟᱜᱟᱢᱮ ᱵᱟᱲᱟᱭᱟ, ᱟᱨ ᱡᱟᱦᱟᱸᱭ ᱥᱚᱫᱚᱨ ᱟᱠᱟᱫ ᱡᱮ ᱞᱚᱵᱚ ᱦᱟᱸᱥᱫᱟ ᱯᱟᱥᱴᱟ ᱨᱮᱱ ᱢᱟᱹᱡᱷᱤ ᱠᱟᱱᱟᱭ ᱢᱮᱱᱛᱮ᱾ ᱟᱪᱪᱷᱟ ᱜᱚᱢᱠᱮ, ᱯᱩᱭᱞᱩ ᱨᱮ ᱟᱵᱮᱱᱟᱜ ᱧᱩᱛᱩᱢ ᱞᱤᱧ ᱠᱩᱞᱤ ᱵᱮᱱᱟ, ᱪᱮᱫ ᱛᱟᱵᱮᱱ ᱧᱩᱛᱩᱢ? ᱜᱷᱟᱥᱤᱨᱟᱢ ᱦᱮᱢᱵᱨᱚᱢ᱾ ᱜᱷᱟᱥᱤᱨᱟᱢ ᱦᱮᱢᱵᱨᱚᱢ ᱜᱚᱢᱠᱮ, ᱱᱚᱣᱟ ᱥᱟᱶᱛᱟ ᱮᱵᱷᱮᱱ ᱠᱷᱚᱱ ᱟᱭᱢᱟ ᱥᱟᱨᱦᱟᱣ ᱞᱤᱧ ᱪᱟᱞᱟᱭᱟ ᱟᱨ ᱡᱚᱦᱟᱨ ᱞᱤᱧ ᱪᱟᱞᱟᱭᱟ ᱛᱮᱦᱮᱧ ᱱᱚᱣᱟ ᱫᱟᱢᱟᱱ ᱥᱚᱢᱚᱭ ᱮᱢ ᱞᱟᱹᱜᱤᱫ᱾ ᱟᱪᱪᱷᱟ ᱜᱚᱢᱠᱮ, ᱠᱟᱹᱴᱤᱡ ᱞᱤᱧ ᱠᱩᱞᱤ ᱵᱮᱱᱟ, ᱦᱚᱸᱜᱼᱚ ᱱᱟ ᱡᱟᱦᱟᱸ ᱟᱵᱮᱱᱟᱜ ᱮᱨᱤᱭᱟ ᱠᱟᱱᱟ, ᱟᱵᱮᱱ ᱞᱮᱠᱟᱛᱮ ᱞᱟᱹᱭ ᱵᱮᱱ, ᱱᱚᱣᱟ ᱫᱚ ᱚᱠᱟ ᱡᱟᱭᱜᱟ ᱨᱮᱞᱟᱝ ᱫᱩᱲᱩᱵ ᱟᱠᱟᱱᱟ, ᱚᱠᱟ ᱰᱤᱥᱴᱤᱠ ᱨᱮ, ᱚᱠᱟ ᱛᱷᱟᱱᱟ ᱨᱮ, ᱚᱠᱟ ᱟᱹᱛᱩ ᱨᱮ, ᱟᱵᱮᱱ ᱞᱮᱠᱟᱛᱮ ᱞᱟᱹᱭ ᱵᱮᱱ᱾ ᱵᱷᱚᱫᱨᱚᱠ ᱛᱷᱟᱱᱟ, ᱢᱟᱱᱮ ᱵᱷᱚᱫᱨᱚᱠ ᱨᱩᱨᱟᱞ ᱛᱷᱟᱱᱟ᱾ ᱡᱳᱨ ᱧᱚᱜ ᱨᱚᱲ ᱵᱮᱱ᱾ ᱨᱩᱨᱟᱞ ᱛᱷᱟᱱᱟ᱾ ᱛᱟᱨᱯᱚᱨᱮ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ITI ᱪᱚᱨᱚᱢᱯᱟ᱾ ITI ᱪᱚᱨᱚᱢᱯᱟ᱾ ᱦᱳᱭ, ᱟᱫᱚ ᱱᱚᱰᱮ ᱛᱤᱱᱟᱹᱜ ᱜᱟᱱ ᱯᱚᱨᱤᱵᱟᱨ ᱟᱯᱮ ᱢᱮᱱᱟᱜ ᱯᱮᱭᱟ? ᱟᱞᱮ ᱱᱚᱰᱮ ᱫᱚ 31 ᱚᱲᱟᱜ ᱢᱮᱱᱟᱜ ᱞᱮᱭᱟ᱾ ᱟᱞᱮ ᱜᱟᱯᱟ ᱱᱟᱦᱟᱜ ᱠᱚ ᱱᱮᱣᱛᱟ ᱟᱠᱟᱫ ᱞᱮᱭᱟ ᱟᱨᱦᱚᱸ᱾ ᱜᱟᱯᱟ ᱱᱟᱦᱟᱜ ᱟᱨᱦᱚᱸ ᱞᱮ ᱪᱟᱞᱟᱜ ᱜᱮᱭᱟ᱾ ᱢᱟᱱᱮ ᱟᱞᱮ, ᱢᱟᱱᱮ ᱞᱚᱵᱚᱣᱟᱜ ᱱᱟᱹᱭᱦᱟᱹᱨ᱾ ᱜᱟᱯᱟ ᱞᱚᱵᱚ ᱱᱟᱹᱭᱦᱟᱹᱨ ᱯᱮ ᱪᱟᱞᱟᱜᱼᱟ? ᱦᱚᱸ᱾ ᱚᱸᱰᱮ ᱠᱚ ᱞᱟᱹᱭ ᱠᱷᱟᱱ ᱚᱸᱰᱮ ᱢᱟᱹᱡᱷᱤ ᱵᱟᱵᱟ ᱟᱡ ᱮ ᱢᱮᱱᱮᱫᱼᱟ, "ᱟᱯᱮ ᱦᱤᱡᱩᱜ ᱯᱮ, ᱟᱯᱮ ᱞᱟᱹᱜᱤᱫ ᱟᱞᱮ ᱡᱚᱢ ᱧᱩ ᱞᱮ ᱮᱢᱟ ᱯᱮᱭᱟ, ᱮᱸᱰᱮ ᱠᱷᱚᱱ ᱟᱵᱚᱣᱟᱜ ᱠᱟᱛᱷᱟ ᱵᱚ ᱯᱷᱟᱭᱱᱟᱞᱟ᱾" ᱟᱪᱪᱷᱟ, ᱟᱪᱪᱷᱟ, ᱦᱳᱭ᱾ ᱟᱫᱚ ᱠᱟᱹᱴᱤᱡ ᱞᱤᱧ ᱠᱩᱞᱤ ᱧᱚᱜ ᱞᱮᱵᱮᱱ ᱜᱮ, ᱱᱚᱣᱟ 31 ᱚᱲᱟᱜ ᱨᱮ ᱡᱟᱦᱟᱸ ᱱᱤᱛᱚᱜ ᱢᱟᱹᱡᱷᱤ ᱵᱟᱵᱟ ᱱᱤᱛᱚᱜ ᱟᱵᱮᱱ ᱢᱮᱱᱟᱜ ᱵᱮᱱᱟ ᱱᱚᱣᱟ 31 ᱚᱲᱟᱜ ᱨᱮ? ᱢᱟᱲᱟᱝ ᱞᱤᱧ ᱛᱟᱦᱮᱸ ᱠᱟᱱᱟ, ᱱᱤᱛᱚᱝ ᱫᱚ ᱦᱟᱸᱜ ᱢᱟᱨᱮ ᱢᱟᱹᱡᱷᱤ ᱢᱮᱱᱟᱜ ᱞᱤᱧᱟ᱾ ᱱᱤᱛᱚᱝ ᱫᱚ ᱱᱟᱣᱟ ᱢᱟᱹᱡᱷᱤ ᱢᱮᱱᱟᱭᱟ, ᱟᱫᱚ ᱠᱟᱹᱢᱤ ᱫᱚ ᱱᱟᱦᱟᱜ ᱤᱧ ᱜᱮ ᱱᱟᱦᱟᱜ ᱢᱤᱫ ᱫᱷᱟᱣ ᱤᱧ ᱛᱚᱨᱟᱣᱮᱫᱼᱟ ᱟᱫᱚ᱾ ᱟᱪᱪᱷᱟ, ᱟᱯᱮ ᱫᱚ ᱦᱟᱸᱜ ᱡᱟᱦᱟᱸ ᱫᱚ ᱱᱟᱣᱟ ᱱᱟᱝᱞᱮ ᱢᱟᱨᱮ ᱱᱟᱝᱞᱮ ᱠᱚ ᱢᱮᱱᱟ, ᱟᱨ ᱢᱟᱹᱡᱷᱤ ᱠᱚ ᱵᱚᱫᱚᱞᱚᱜᱼᱟ, ᱚᱱᱠᱟ ᱢᱟᱹᱡᱷᱤ ᱯᱮ ᱵᱚᱫᱚᱞᱚᱜᱼᱟ, ᱢᱟᱱᱮ ᱵᱚᱪᱷᱚᱨ ᱵᱚᱪᱷᱚᱨ? ᱦᱳᱭ, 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 ᱦᱳᱭ᱾ ᱟᱪᱪᱷᱟ, ᱟᱵᱮᱱ ᱱᱤᱛᱚᱜ ᱯᱟᱨᱢᱟᱱᱮᱱᱴ ᱨᱤᱥᱮᱱᱴ ᱢᱟᱹᱡᱷᱤ ᱢᱮᱱᱟᱜ ᱵᱮᱱᱟ ᱥᱮ ᱟᱵᱮᱱ ᱫᱚ ᱞᱟᱦᱟ ᱛᱮᱵᱮᱱ ᱛᱟᱦᱮᱸ ᱠᱟᱱᱟ? ᱵᱟᱝ, ᱞᱟᱦᱟ ᱛᱮᱞᱤᱧ ᱛᱟᱦᱮᱸ ᱞᱮᱱᱟ᱾ ᱱᱤᱛᱚᱝ ᱫᱚ ᱟᱹᱞᱤᱧ ᱫᱚ ᱢᱟᱱᱮ ᱟᱡ ᱵᱟᱭ ᱫᱟᱲᱮᱭᱟᱜ ᱠᱟᱱ ᱠᱷᱟᱱ ᱤᱧ ᱚᱱᱟᱞᱤᱧ ᱠᱟᱹᱢᱤ ᱠᱟᱱᱟ᱾ ᱞᱟᱦᱟ ᱛᱮᱵᱮᱱ ᱛᱟᱦᱮᱸ ᱞᱮᱱᱟ, ᱱᱤᱛᱚᱜ ᱟᱡ ᱵᱟᱭ ᱫᱟᱲᱮᱭᱟᱜ ᱠᱟᱱᱟ, ᱢᱟᱱᱮ ᱱᱤᱛᱚᱜ ᱟᱨ ᱢᱤᱫᱴᱮᱱ ᱢᱟᱹᱡᱷᱤ ᱢᱮᱱᱟᱭᱟ? ᱦᱳᱭ᱾ ᱩᱱᱤ ᱢᱟᱹᱡᱷᱤ ᱵᱟᱭ ᱫᱟᱲᱮᱭᱟᱜ ᱠᱟᱱᱟ, ᱩᱱᱤ ᱟᱨᱚ ᱵᱮᱱ ᱠᱟᱹᱢᱤ ᱜᱚᱲᱚᱣᱟᱭ ᱠᱟᱱᱟ? ᱦᱳᱭ᱾ ᱟᱪᱪᱷᱟ, ᱟᱪᱪᱷᱟ᱾ ᱛᱚ ᱴᱷᱤᱠ ᱜᱮᱭᱟ, ᱥᱟᱱᱟᱢ ᱫᱤᱥᱚᱢ ᱦᱚᱲ, ᱱᱚᱰᱮ ᱢᱤᱫᱴᱮᱡ ᱢᱟᱹᱡᱷᱤ ᱢᱮᱱᱟᱭᱟ, ᱩᱱᱤ ᱫᱚ ᱵᱟᱭ ᱠᱟᱹᱢᱤ ᱫᱟᱲᱮᱭᱟᱜ ᱠᱟᱱᱟ᱾ ᱚᱱᱟᱛᱮ ᱞᱟᱦᱟ ᱛᱮᱱᱤᱡ ᱡᱟᱦᱟᱸ ᱢᱟᱹᱡᱷᱤ ᱛᱟᱦᱮᱸ ᱠᱟᱱᱟ, ᱩᱱᱤᱜᱮ ᱛᱮᱦᱮᱧ ᱱᱚᱣᱟ ᱠᱟᱛᱷᱟᱭ ᱨᱚᱲᱮᱫ ᱛᱟᱵᱚᱱᱟ᱾ ᱟᱪᱪᱷᱟ, ᱟᱫᱚ ᱜᱚᱢᱠᱮ, ᱱᱚᱣᱟᱧ ᱠᱩᱞᱤ ᱢᱮᱭᱟ, ᱢᱟᱹᱡᱷᱤ ᱵᱟᱵᱟ, ᱟᱢᱟᱜ ᱛᱟᱨᱟ ᱯᱷᱟᱹᱠᱲᱟᱹᱜ ᱫᱟᱯᱟᱞ ᱨᱮᱱ ᱡᱟᱦᱟᱸᱭ ᱱᱩᱭ ᱞᱚᱵᱚ ᱦᱟᱸᱥᱫᱟ, ᱡᱟᱦᱟᱸᱭ ᱠᱚ ᱢᱮᱛᱟᱭ ᱠᱟᱱ ᱤᱱᱴᱟᱨᱱᱮᱥᱱᱟᱞ ᱵᱞᱚᱜᱟᱨ, ᱱᱩᱭ ᱤᱫᱤ ᱠᱟᱛᱮ ᱡᱟᱦᱟᱸ ᱥᱳᱥᱟᱞ ᱢᱤᱰᱤᱭᱟ ᱨᱮ ᱜᱩᱨᱞᱟᱹᱜ ᱠᱟᱱ, ᱢᱟᱸᱰᱨᱟᱜ ᱠᱟᱱ ᱡᱟᱦᱟᱸ ᱠᱟᱛᱷᱟ ᱠᱚ, ᱡᱮ ᱵᱟᱝᱢᱟ ᱱᱩᱭ ᱨᱮᱱ ᱵᱟᱹᱦᱩ ᱢᱮᱱᱟᱜ ᱠᱚᱣᱟ, ᱥᱮ ᱱᱚᱝᱠᱟᱱ ᱡᱟᱦᱟᱸ ᱥᱚᱢᱚᱥᱥᱟ ᱠᱚ ᱧᱮᱞᱚᱜ ᱠᱟᱱ ᱛᱟᱭᱟ, ᱱᱚᱣᱟ ᱤᱫᱤ ᱠᱟᱛᱮ ᱟᱵᱮᱱ ᱴᱳᱴᱟᱞ ᱪᱮᱫ ᱵᱮᱱ ᱵᱟᱲᱟᱭᱟ ᱞᱚᱵᱚ ᱵᱤᱥᱚᱭ ᱨᱮ? ᱦᱳᱭ, ᱟᱫᱚ ᱩᱱᱤ ᱫᱚ ᱟᱞᱮ ᱩᱱ ᱫᱚ ᱵᱮᱥ ᱛᱮᱜᱮ, ᱢᱟᱱᱮ, ᱫᱩᱣᱟᱹᱨ ᱵᱟᱯᱞᱟᱜ ᱞᱮᱠᱟ ᱛᱮᱞᱮ ᱟᱹᱜᱩ ᱞᱮᱫᱮᱭᱟ᱾ ᱟᱹᱜᱩ ᱞᱮᱫᱮ ᱛᱮᱞᱮ ᱩᱱᱤ ᱫᱚ, ᱢᱟᱱᱮ, ᱪᱮᱫ ᱪᱚ ᱟᱡ ᱟᱡ ᱛᱮᱜᱮ ᱤᱭᱟᱹ ᱠᱟᱛᱮ ᱪᱟᱞᱟᱣᱮᱱᱟᱭ᱾ ᱢᱟᱱᱮ, ᱱᱚᱰᱮ ᱫᱚ ᱵᱟᱭ ᱛᱟᱦᱮᱸ ᱞᱮᱱᱟ᱾ ᱵᱟᱭ ᱛᱟᱦᱮᱸ ᱞᱮᱱᱠᱷᱟᱱ ᱚᱱᱟ ᱛᱮᱜᱮ ᱱᱟᱦᱟᱜ ᱜᱟᱯᱟ ᱠᱚᱞᱮ, ᱢᱟᱱᱮ, ᱠᱷᱚᱵᱚᱨ ᱟᱠᱟᱫ ᱟᱠᱚ, ᱜᱟᱯᱟ ᱞᱮ ᱥᱮᱱᱚᱜᱼᱟ, ᱠᱟᱛᱷᱟ ᱞᱮ ᱯᱷᱟᱭᱱᱟᱞᱟ᱾ ᱡᱮ ᱟᱡ ᱮ ᱛᱟᱦᱮᱱᱟᱭ ᱠᱤ ᱵᱟᱭ ᱛᱟᱦᱮᱱᱟ, ᱚᱱᱟ ᱢᱟᱲᱟᱝ ᱠᱷᱚᱱ ᱜᱤᱧ ᱞᱟᱹᱭ ᱟᱠᱟᱫ ᱠᱚᱣᱟ ᱡᱮ ᱟᱯᱮ ᱱᱚᱣᱟ ᱠᱟᱛᱷᱟ ᱪᱷᱤᱸᱰᱟᱹᱣ ᱠᱟᱜ ᱯᱮ᱾ ᱵᱟᱯᱮ ᱪᱷᱤᱸᱰᱟᱹᱣᱟ ᱪᱮᱫᱟᱜ? ᱟᱪᱪᱷᱟ, ᱟᱫᱚ ᱱᱚᱰᱮ ᱯᱮ ᱟᱹᱜᱩ ᱞᱮᱫᱮᱭᱟ, ᱟᱫᱚ ᱪᱮᱫ ᱞᱮᱠᱟ ᱠᱟᱛᱮ ᱞᱚᱵᱚ ᱛᱟᱹᱠᱤᱱᱟᱜ ᱵᱟᱯᱞᱟ ᱦᱩᱭ ᱞᱮᱱ ᱛᱟᱹᱠᱤᱱᱟ? ᱟᱹᱠᱤᱱ ᱟᱹᱠᱤᱱ ᱠᱤᱱ ᱧᱟᱯᱟᱢ ᱞᱮᱱᱟ ᱟᱨ ᱯᱮ ᱵᱟᱯᱞᱟ ᱞᱮᱫ ᱠᱤᱱᱟ, ᱥᱮ ᱥᱟᱨ ᱥᱟᱹᱜᱩᱱ ᱠᱟᱛᱮ? ᱥᱟᱨ ᱥᱟᱹᱜᱩᱱ, ᱥᱟᱨ ᱥᱟᱹᱜᱩᱱ ᱠᱟᱛᱮ᱾ ᱥᱟᱨ ᱥᱟᱹᱜᱩᱱ ᱠᱟᱛᱮ ᱵᱟᱯᱞᱟ ᱞᱮᱫ ᱠᱤᱱᱟ᱾ ᱦᱮᱸ᱾ ᱚᱱᱟ ᱵᱟᱱᱟᱨ ᱢᱟᱹᱡᱷᱤ ᱠᱤᱱ ᱮᱯᱮᱢ ᱪᱟᱯᱟᱞ ᱞᱮᱱᱟ? ᱦᱮᱸ, ᱵᱟᱱᱟᱨ ᱦᱚᱲ᱾ ᱟᱪᱪᱷᱟ, ᱟᱫᱚ ᱟᱵᱮᱱ ᱫᱚ ᱡᱟᱦᱟᱸ ᱚᱠᱛᱚ ᱵᱟᱯᱞᱟ ᱦᱩᱭ ᱞᱮᱱᱟ, ᱚᱱᱟ ᱥᱚᱢᱚᱭ ᱨᱮᱦᱚᱸ ᱢᱟᱹᱡᱷᱤ ᱵᱮᱱ ᱛᱟᱦᱮᱸ ᱠᱟᱱᱟ, ᱥᱮ ᱚᱱᱟ ᱥᱚᱢᱚᱭ ᱨᱮᱱ ᱢᱟᱹᱡᱷᱤ ᱫᱚ ᱮᱴᱟᱜ ᱮ ᱛᱟᱦᱮᱸ ᱠᱟᱱᱟ, ᱱᱤᱛᱚᱜ ᱟᱵᱮᱱ ᱮᱴᱟᱜ? ᱩᱱ ᱡᱚᱦᱚᱜ ᱫᱚ ᱮᱴᱟᱜᱤᱡ ᱮ ᱛᱟᱦᱮᱸ ᱠᱟᱱᱟ, ᱚᱱᱟ ᱯᱚᱨᱮ ᱫᱚ ᱟᱹᱞᱤᱧ ᱛᱟᱦᱮᱸ ᱠᱟᱱᱟ᱾ ᱟᱪᱪᱷᱟ, ᱡᱟᱦᱟᱸ ᱩᱱ ᱚᱠᱛᱚ ᱡᱟᱦᱟᱸᱭ ᱢᱟᱹᱡᱷᱤ ᱛᱟᱦᱮᱸ ᱠᱟᱱᱟ, ᱩᱱᱤ ᱱᱤᱛᱚᱜ ᱢᱮᱱᱟᱭ ᱜᱮᱭᱟ ᱥᱮ ᱩᱱᱤ ᱫᱚ ᱵᱟᱹᱱᱩᱭᱟ? ᱩᱱᱤ ᱫᱚ ᱵᱚᱸᱜᱟ ᱛᱟᱞᱟᱭᱮᱱᱟᱭ᱾ ᱟᱪᱪᱷᱟ, ᱟᱫᱚ ᱞᱚᱵᱚ ᱛᱟᱹᱠᱤᱱᱟᱜ ᱡᱟᱦᱟᱸ ᱵᱟᱯᱞᱟ ᱵᱤᱦᱟᱹ ᱨᱮ ᱡᱟᱦᱟᱸ ᱛᱤᱱᱟᱹᱜ ᱮᱯᱮᱢ ᱪᱟᱯᱟᱞ ᱠᱚ ᱦᱩᱭ ᱞᱮᱱᱟ, ᱱᱚᱣᱟ ᱨᱮ ᱟᱵᱮᱱ ᱦᱚᱸ ᱫᱩᱲᱩᱵ ᱥᱟᱸᱜᱮ ᱞᱮᱠᱟ ᱟᱹᱛᱩ ᱦᱚᱲ ᱞᱮᱠᱟ ᱵᱮᱱ ᱛᱟᱦᱮᱸ ᱠᱟᱱᱟ ᱥᱮ ᱪᱮᱫ ᱞᱮᱠᱟ? ᱦᱚᱸ, ᱛᱟᱦᱮᱸ ᱠᱟᱱᱟᱞᱤᱧ, ᱛᱟᱦᱮᱸ ᱠᱟᱱᱟᱞᱤᱧ᱾ ᱟᱪᱪᱷᱟ᱾ ᱟᱹᱞᱤᱧ ᱜᱮ ᱱᱤᱡᱮ ᱦᱟᱺᱰᱤ ᱫᱤᱯᱤᱞ ᱞᱤᱧ ᱪᱟᱞᱟᱣ ᱞᱮᱱᱟ᱾ ᱦᱟᱺᱰᱤ ᱫᱤᱯᱤᱞ? ᱦᱮᱸ᱾ ᱟᱪᱪᱷᱟ᱾ ᱦᱳᱭ, ᱟᱫᱚ ᱱᱤᱛᱚᱜ ᱠᱟᱛᱷᱟ ᱱᱚᱣᱟ ᱠᱟᱱᱟ, ᱦᱚᱸᱜᱼᱚᱭ ᱡᱮ ᱞᱚᱵᱚ ᱦᱟᱸᱥᱫᱟ ᱨᱮᱱ ᱵᱟᱹᱦᱩ ᱤᱫᱤ ᱠᱟᱛᱮ ᱡᱟᱦᱟᱸ ᱠᱟᱛᱷᱟ ᱠᱚ ᱫᱤᱥᱚᱢ ᱡᱟᱠ ᱨᱮ ᱜᱩᱨᱞᱟᱹᱜ ᱠᱟᱱᱟ, ᱢᱟᱸᱰᱨᱟᱜ ᱠᱟᱱᱟ, ᱟᱫᱚ ᱱᱤᱛᱚᱜ ᱦᱟᱸᱜ ᱡᱟᱦᱟᱸ ᱞᱚᱵᱚ ᱦᱟᱸᱥᱫᱟ ᱨᱮᱱ ᱜᱟᱨᱞᱯᱷᱨᱮᱱᱰ, ᱢᱟᱱᱮ ᱩᱱᱤ ᱨᱮᱱ ᱡᱟᱦᱟᱸᱭ ᱠᱩᱲᱤ ᱜᱤᱫᱽᱨᱟᱹ ᱡᱟᱦᱟᱸᱭ ᱜᱟᱛᱮᱭ ᱛᱟᱦᱮᱸ ᱠᱟᱱ ᱛᱟᱭᱟ, ᱵᱟᱝᱢᱟᱭ ᱟᱯᱱᱟᱨᱮᱭᱟ ᱢᱮᱱᱛᱮᱭ ᱢᱮᱱ ᱞᱮᱜᱼᱟ, ᱩᱱᱤ ᱦᱟᱸᱜ ᱮ ᱵᱚᱸᱜᱟ ᱛᱟᱞᱟ ᱟᱠᱟᱱᱟ᱾ ᱱᱚᱣᱟ ᱥᱚᱢᱚᱭ ᱨᱮ ᱩᱱᱤ ᱡᱟᱦᱟᱸᱭ ᱞᱟᱦᱟ ᱛᱮᱱᱤᱡ ᱵᱟᱹᱦᱩ, ᱱᱩᱭ ᱦᱟᱸᱜ ᱥᱳᱥᱟᱞ ᱢᱤᱰᱤᱭᱟ ᱨᱮ ᱱᱤᱛᱚᱜ ᱦᱟᱸᱜ ᱮ ᱥᱟᱢᱟᱝ ᱟᱠᱟᱱᱟ᱾ ᱟᱫᱚ ᱱᱤᱛᱚᱜ ᱩᱱᱤ ᱫᱟᱹᱵᱤᱭ ᱫᱚᱦᱚᱭᱮᱫᱼᱟ, "ᱤᱧ ᱩᱱᱤ ᱨᱮᱱ ᱵᱟᱹᱦᱩ ᱠᱟᱹᱱᱟᱹᱧ", ᱦᱮᱸ ᱥᱮ, "ᱤᱧ ᱩᱱᱤ ᱨᱮᱱ ᱵᱟᱹᱦᱩ ᱠᱟᱹᱱᱟᱹᱧ", ᱟᱨ ᱱᱚᱰᱮ ᱠᱷᱚᱱ ᱮ ᱢᱮᱱᱫᱟ ᱟᱨᱚ ᱠᱚ ᱤᱫᱤ ᱨᱩᱣᱟᱹᱲ ᱠᱮᱫᱮᱭᱟ᱾ ᱟᱫᱚ ᱱᱚᱰᱮ ᱡᱟᱦᱟᱸ ᱤᱫᱤ ᱨᱩᱣᱟᱹᱲ ᱠᱮᱫᱮᱭᱟ ᱠᱚ, ᱟᱨᱚ ᱡᱟᱦᱟᱸ ᱫᱚ ᱱᱚᱰᱮ ᱵᱟᱯᱞᱟ ᱵᱤᱦᱟᱹ ᱡᱟᱦᱟᱸ ᱦᱩᱭ ᱞᱮᱱ ᱛᱟᱹᱠᱤᱱᱟ, ᱟᱨ ᱡᱟᱦᱟᱸ ᱱᱚᱜᱼᱚᱭ ᱜᱤᱫᱽᱨᱟᱹ ᱢᱮᱱᱟᱭ ᱛᱟᱭᱟ, ᱟᱫᱚ ᱚᱠᱟᱨᱮ ᱜᱤᱫᱽᱨᱟᱹ ᱫᱚ ᱱᱚᱰᱮ ᱠᱷᱚᱡ ᱡᱟᱱᱟᱢ ᱠᱟᱛᱮᱫ ᱜᱮ ᱦᱟᱸᱰᱮᱭ ᱪᱟᱞᱟᱣ ᱞᱮᱱᱟ, ᱥᱮ ᱦᱟᱸᱰᱮ ᱡᱟᱱᱟᱢ ᱠᱟᱛᱮᱫ ᱜᱤᱫᱽᱨᱟᱹᱭ ᱦᱮᱡ ᱞᱮᱱᱟ? ᱪᱮᱫ ᱪᱤᱠᱟᱹ ᱞᱮᱱᱟ? ᱱᱚᱣᱟ ᱠᱚᱨᱮᱱᱟᱜ ᱤᱛᱤᱦᱟᱥ ᱪᱮᱫ ᱠᱟᱱᱟ? ᱱᱚᱰᱮ ᱜᱮ ᱜᱤᱫᱽᱨᱟᱹ ᱫᱚᱭ ᱡᱟᱱᱟᱢ ᱟᱠᱟᱱᱟ᱾ ᱱᱚᱰᱮ ᱡᱟᱱᱟᱢ ᱟᱠᱟᱱᱟ ᱟᱨ ᱱᱚᱰᱮ ᱠᱷᱚᱱ ᱜᱮ ᱟᱡ ᱟᱭᱳ ᱟᱡ ᱵᱟᱵᱟ ᱠᱤᱱ ᱤᱫᱤ ᱟᱠᱟᱫᱮᱭᱟ᱾ ᱡᱟᱦᱟᱸ ᱡᱮ ᱡᱮᱦᱮᱛᱩ ᱱᱮᱭᱟᱜ ᱟᱠᱚ ᱛᱟᱯᱟᱢ ᱟᱠᱚ, ᱱᱚᱰᱮᱱ ᱠᱚ ᱢᱟᱱᱮ ᱠᱩᱲᱤ ᱜᱤᱫᱽᱨᱟᱹ ᱢᱟ ᱵᱟᱲᱟᱭ ᱠᱟᱛᱷᱟ ᱡᱮ ᱡᱟᱶᱟᱭ ᱞᱮᱱᱠᱷᱟᱱᱮᱢ ᱟᱢᱨᱮᱱ ᱟᱯᱟᱵᱟᱨᱮ ᱪᱮ ᱵᱷᱟᱹᱭ ᱵᱚᱭᱦᱟ ᱪᱮ ᱟᱭᱳᱼᱵᱟᱵᱟ ᱡᱮᱛᱮ ᱚᱸᱰᱮᱱ ᱠᱚᱜᱮ᱾ ᱟᱢ ᱫᱚ ᱡᱟᱦᱟᱱᱟᱜ ᱮᱢ ᱱᱮᱭᱟᱣ ᱮᱱᱟᱢ, ᱛᱟᱯᱟᱢ ᱮᱱᱟᱢ, ᱟᱭᱳᱼᱵᱟᱵᱟᱢ ᱯᱷᱳᱱᱟᱫ ᱠᱚᱣᱟ, ᱵᱟᱥ ᱪᱟᱞᱟᱣ ᱮᱱᱟᱢ᱾ ᱚᱱᱮ ᱚᱱᱠᱟ ᱟᱠᱟᱱᱟ᱾ ᱟᱪᱪᱷᱟ, ᱡᱚᱠᱷᱚᱱ ᱠᱚ ᱤᱫᱤ ᱠᱮᱫᱮᱭᱟ, ᱪᱟᱞᱟᱣ ᱮᱱᱟ, ᱩᱱ ᱥᱚᱢᱚᱭ ᱟᱵᱮᱱ ᱴᱷᱮᱡ ᱮ ᱞᱟᱹᱭ ᱦᱚᱴᱚ ᱞᱮᱫᱟ ᱡᱮ, "ᱵᱟᱵᱟ, ᱤᱧ ᱫᱚᱠᱚ ᱤᱫᱤᱧ ᱠᱟᱱᱟ ᱥᱮ ᱤᱧ ᱫᱚᱠᱚ ᱛᱟᱯᱟᱢᱤᱧ ᱠᱟᱱᱟ, ᱫᱟᱞᱮᱧ ᱠᱟᱱᱟ", ᱟᱢ ᱴᱷᱮᱡ ᱨᱟᱜ ᱨᱚᱲ ᱞᱮᱫᱟ ᱥᱮ ᱵᱟᱝ? ᱵᱟᱝᱟ᱾ ᱵᱟᱭ ᱨᱟᱜ ᱨᱚᱲ ᱠᱟᱫᱟ? ᱚᱦᱚᱸ᱾ ᱟᱨ ᱡᱟᱦᱟᱸᱭ ᱞᱟᱦᱟ ᱛᱤᱱᱤᱡ ᱡᱟᱦᱟᱸᱭ ᱢᱟᱹᱡᱷᱤ ᱩᱱ ᱚᱠᱛᱚᱭ ᱛᱟᱦᱮᱸ ᱠᱟᱱᱟ, ᱩᱱᱠᱤᱱᱟᱜ ᱛᱟᱯᱟᱢ ᱠᱷᱟᱹᱯᱟᱹᱨᱤ ᱡᱚᱠᱷᱚᱱ ᱠᱚ ᱤᱫᱤ ᱠᱮᱫᱮ, ᱛᱚᱠᱷᱚᱱ ᱩᱱᱤ ᱢᱟᱹᱡᱷᱤ ᱛᱟᱦᱮᱸ ᱠᱟᱱᱟ? ᱵᱟᱭ ᱛᱟᱦᱮᱸ ᱠᱟᱱᱟ᱾ ᱢᱟᱱᱮ? ᱢᱟᱱᱮ ᱩᱱᱤ ᱫᱚ ᱱᱚᱰᱮ ᱫᱚ ᱴᱳᱴᱟᱞ ᱪᱤᱞᱤ ᱦᱚᱸ ᱵᱟᱠᱚ ᱵᱟᱲᱟᱭᱟ ᱡᱮ ᱱᱩᱭ ᱫᱚ ᱫᱤᱱ ᱜᱮ ᱟᱠᱚ ᱚᱲᱟᱜ ᱮ ᱪᱟᱞᱟᱜ ᱠᱟᱱᱟ ᱢᱮᱱᱛᱮ᱾ ᱵᱩᱡᱷᱟᱹᱣ? ᱟᱪᱪᱷᱟ᱾ ᱟᱫᱚ ᱢᱟᱱᱮ ᱱᱮᱭᱟᱜ ᱟᱢ ᱛᱟᱯᱟᱢᱟᱢ, ᱴᱚᱞᱟ ᱨᱮᱛᱚ ᱢᱟᱹᱡᱷᱤ ᱢᱚᱬᱮ ᱦᱚᱲ ᱢᱮᱱᱟᱜ ᱠᱚᱣᱟ, ᱩᱱᱠᱩ ᱱᱤᱦᱟᱹᱛᱮᱢ ᱵᱩᱡᱷᱟᱹᱣ ᱟᱠᱚᱣᱟ, ᱞᱟᱹᱭ ᱟᱠᱚᱣᱟ ᱡᱮ ᱟᱞᱮ ᱱᱚᱝᱠᱟ ᱱᱚᱝᱠᱟ ᱚᱥᱩᱵᱤᱫᱷᱟ᱾ ᱟᱫᱚ ᱟᱢ ᱫᱚ ᱤᱱᱟᱹ ᱚᱱᱟ ᱫᱚ ᱵᱟᱝ ᱠᱟᱹᱢᱤ ᱠᱟᱛᱮ ᱟᱢ ᱫᱚ ᱥᱤᱫᱷᱟᱹ ᱟᱯᱮ ᱚᱲᱟᱜ ᱜᱮᱢ ᱫᱟᱹᱲᱟ, ᱚᱱᱮ ᱚᱱᱠᱟ᱾ ᱡᱚᱠᱷᱚᱱ ᱜᱮ ᱠᱷᱟᱹᱯᱟᱹᱨᱤ ᱛᱟᱯᱟᱢ ᱨᱚᱜᱚᱲ ᱡᱷᱚᱜᱚᱲ ᱦᱩᱭᱩᱜᱼᱟ, ᱡᱚ ᱵᱟᱨᱮ ᱥᱮᱱ ᱟᱠᱟᱱᱟᱭ, ᱡᱚ ᱵᱟᱨ ᱠᱷᱟᱹᱯᱟᱹᱨᱤ ᱛᱟᱯᱟᱢ ᱠᱟᱛᱮ ᱥᱮᱱ ᱟᱠᱟᱱᱟᱭ, ᱛᱚ ᱵᱟᱨ ᱟᱯᱮ ᱫᱚ ᱵᱟᱭ ᱞᱟᱹᱭ ᱦᱚᱴᱚ ᱟᱠᱟᱫ ᱯᱮᱭᱟ? ᱵᱟᱝᱟ᱾ ᱡᱮ ᱱᱚᱝᱠᱟ ᱠᱚ ᱨᱚᱜᱚᱲ ᱡᱷᱚᱜᱚᱲᱤᱧ ᱠᱟᱱᱟ, ᱱᱚᱣᱟ ᱤᱫᱤ ᱠᱟᱛᱮ ᱟᱯᱮ ᱴᱷᱮᱱ ᱨᱟᱜ ᱨᱚᱲ ᱟᱠᱟᱫᱟᱭ? ᱵᱟᱝᱟ, ᱵᱟᱝᱟ, ᱴᱳᱴᱟᱞ ᱵᱟᱝᱟ, ᱚᱱᱟ ᱠᱚᱫᱚ ᱵᱟᱭ ᱢᱮᱱ ᱟᱠᱟᱫᱼᱟ᱾ ᱟᱪᱪᱷᱟ᱾ ᱟᱡ ᱦᱩᱱᱟᱹᱝ ᱱᱚᱰᱮ ᱟᱞᱮ ᱴᱷᱮᱱ ᱡᱩᱫᱤ ᱨᱟᱜ ᱨᱚᱲ ᱞᱮᱫ ᱮ, "ᱵᱟᱵᱟ, ᱟᱫᱚ ᱱᱚᱜᱼᱚ ᱱᱚᱝᱠᱟ, ᱟᱫᱚ ᱫᱤᱱ ᱜᱮ ᱱᱚᱝᱠᱟ ᱫᱚ ᱵᱟᱹᱧ ᱥᱟᱦᱟᱣᱟ, ᱟᱨ ᱵᱟᱠᱷᱟᱱ ᱫᱚ ᱤᱫᱤ ᱦᱚᱴᱚ ᱠᱟᱹᱧ ᱯᱮ", ᱟᱡ ᱦᱩᱱᱟᱹᱝ ᱤᱱᱟᱹᱜ ᱮ ᱢᱮᱱ ᱞᱮᱫ᱾ ᱚᱠᱚᱭ ᱴᱷᱮᱱ ᱦᱚᱸ ᱩᱥᱟᱹᱫ ᱦᱚᱸ ᱵᱟᱝ ᱪᱮ ᱩᱥᱟᱹᱫ ᱨᱟᱲᱮᱡ ᱦᱚᱸ ᱵᱟᱝ᱾ ᱦᱳᱭ, ᱟᱫᱚ ᱡᱚᱠᱷᱚᱱ ᱟᱯᱮ ᱴᱷᱮᱱ ᱵᱟᱭ ᱨᱟᱜ ᱨᱚᱲ ᱮᱫᱟ ᱟᱨ ᱱᱚᱰᱮ ᱨᱚᱜᱚᱲ ᱡᱷᱚᱜᱚᱲᱚᱜ ᱠᱟᱱᱟ ᱟᱨ ᱤᱫᱤ ᱫᱚᱠᱚ ᱤᱫᱤᱭᱮ ᱠᱟᱱᱟ, ᱟᱫᱚ ᱪᱮᱫᱟᱜ ᱵᱟᱭ ᱨᱟᱜ ᱨᱚᱲ ᱮᱫᱟ? ᱪᱮᱫ ᱵᱮᱱ ᱢᱚᱱᱮᱭᱟ? ᱚᱱᱟ ᱫᱚ ᱪᱮᱫ ᱪᱚ ᱛᱟᱭ ᱢᱚᱱᱮ ᱛᱟᱭ, ᱚᱱᱟ ᱫᱚ ᱪᱤᱠᱟᱹᱢ ᱵᱟᱲᱟᱭᱟ? ᱚᱱᱟ ᱞᱟᱹᱜᱤᱫ ᱱᱟᱦᱟᱜ ᱜᱟᱯᱟ ᱞᱮ ᱯᱷᱟᱭᱱᱟᱞᱟ᱾ ᱟᱫᱚ ᱚᱱᱟ ᱡᱟᱦᱟᱸ ᱩᱥᱟᱹᱫ ᱮᱱᱟᱢ ᱥᱮ ᱠᱚ ᱮᱜᱮᱨ ᱠᱮᱫ ᱢᱮᱭᱟ ᱟᱨᱮᱢ ᱪᱟᱞᱟᱜᱼᱟ, ᱟᱫᱚ ᱱᱚᱣᱟ ᱨᱮ ᱟᱢ ᱢᱟᱹᱡᱷᱤ ᱵᱟᱵᱟ ᱢᱮᱱᱟᱭᱟ, ᱩᱱᱤ ᱵᱟᱢ ᱞᱟᱹᱭ ᱦᱚᱴᱚᱣᱟᱭᱟ, ᱛᱟᱦᱚᱞᱮ ᱪᱮᱫ ᱮᱢ ᱢᱮᱱᱮᱫᱼᱟ? ᱩᱱᱤᱭᱟᱜ ᱠᱤ ᱫᱳᱥ ᱢᱮᱱᱟᱜ ᱛᱮᱜᱮ ᱟᱯᱮ ᱴᱷᱮᱱ ᱵᱟᱭ ᱨᱚᱲ ᱫᱟᱲᱮᱭᱟᱜ ᱠᱟᱱᱟ? ᱟᱞᱮᱭᱟᱜ ᱴᱷᱮᱱ ᱫᱚ ᱪᱮᱫ ᱫᱳᱥ? ᱚᱱᱮ ᱟᱯᱮ ᱴᱷᱮᱡ ᱫᱚ ᱵᱟᱝ, ᱩᱱᱤ ᱡᱟᱦᱟᱸᱭ ᱵᱟᱹᱦᱩ ᱠᱟᱱᱟᱭ ᱞᱚᱵᱚ ᱫᱟᱫᱟ ᱨᱮᱱ, ᱩᱱᱤ ᱱᱚᱰᱮ ᱠᱚ ᱨᱚᱰᱚᱡᱮ ᱠᱟᱱᱟ, ᱠᱚᱪᱞᱚᱱᱮ ᱠᱟᱱᱟ᱾ ᱟᱡᱟᱜ ᱫᱳᱥ ᱢᱮᱱᱟᱜ ᱤᱫᱤ ᱛᱮᱜᱮ ᱱᱟᱦᱟᱜ ᱚᱱᱟ ᱫᱚ ᱱᱚᱰᱮ ᱫᱚ ᱵᱟᱭ ᱨᱟᱜ ᱨᱚᱲᱮᱜᱼᱟ᱾ ᱫᱳᱥ ᱵᱟᱝ ᱛᱟᱦᱮᱱ ᱠᱷᱟᱱ ᱫᱚ ᱦᱩᱱᱟᱹᱝ ᱱᱚᱰᱮ ᱞᱟᱹᱭ ᱠᱮᱫᱟᱭ ᱡᱮ ᱱᱚᱝᱠᱟ ᱠᱚ ᱦᱚᱭᱨᱟᱱᱤᱧ ᱠᱟᱱᱟ, ᱱᱚᱝᱠᱟ ᱠᱚ ᱫᱟᱞᱤᱧ ᱠᱟᱱᱟ, ᱪᱮ ᱠᱚ ᱛᱚᱞᱤᱧ ᱠᱟᱱᱟ ᱠᱚ, ᱱᱚᱝᱠᱟ ᱠᱚ ᱮᱜᱮᱨᱤᱧ ᱠᱟᱱᱟ, ᱪᱮ ᱡᱚᱢ ᱵᱟᱠᱚ ᱤᱢᱟᱹᱧ ᱠᱟᱱᱟ᱾ ᱟᱡ ᱦᱩᱱᱟᱹᱝ ᱚᱱᱟ ᱱᱚᱰᱮ ᱞᱟᱹᱭ ᱠᱟᱛᱷᱟ, ᱟᱞᱮ ᱚᱱᱟᱞᱮ ᱥᱚᱢᱟᱫᱷᱟᱱ ᱠᱮᱭᱟ᱾ ᱟᱫᱚ ᱱᱚᱰᱮᱱ ᱠᱚᱫᱚ ᱵᱟᱲᱟᱭ ᱦᱚᱪᱚ ᱜᱮ ᱵᱟᱝ᱾ ᱟᱫᱚ ᱪᱮᱫᱟᱜ ᱵᱟᱭ ᱵᱟᱲᱟᱭ ᱦᱚᱪᱚᱭᱮᱫ ᱯᱮᱭᱟ? ᱟᱫᱚ ᱟᱭᱟᱜ ᱜᱮ ᱫᱳᱥ ᱠᱟᱱᱟ, ᱚᱱᱟ ᱛᱮᱜᱮ ᱠᱚ ᱫᱟᱞᱮ ᱠᱟᱱ ᱛᱟᱦᱮᱸ ᱠᱟᱱᱟ? ᱟᱡᱟᱜ ᱜᱮ ᱫᱳᱥ, ᱚᱱᱟ ᱛᱮᱜᱮ᱾ ᱟᱪᱪᱷᱟ, ᱟᱫᱚ ᱟᱯᱮ ᱢᱟ ᱟᱹᱛᱩ ᱨᱮᱱ ᱢᱟᱹᱡᱷᱤ ᱵᱟᱵᱟ ᱠᱟᱱᱟ ᱯᱮ, ᱥᱩᱨ ᱥᱩᱯᱩᱨ ᱡᱟᱦᱟᱸ ᱞᱮᱠᱟ ᱜᱮ ᱠᱷᱚᱵᱚᱨ ᱫᱚᱯᱮ ᱧᱟᱢᱟ, ᱟᱫᱚ ᱪᱮᱫ ᱫᱳᱥ ᱠᱟᱱ ᱛᱟᱭᱟ? ᱟᱵᱮᱱ ᱡᱟᱦᱟᱸ ᱵᱮᱱ ᱢᱮᱱᱟ ᱟᱭᱟᱜ ᱜᱮ ᱫᱳᱥ ᱠᱟᱱᱟ, ᱵᱟᱭ ᱨᱟᱜ ᱨᱚᱲ ᱮᱫᱟ, ᱪᱮᱫ ᱞᱮᱠᱟ ᱵᱮᱱ ᱢᱚᱱᱮᱭᱟ, ᱪᱮᱫ ᱫᱳᱥ ᱦᱩᱭ ᱫᱟᱲᱮᱭᱟᱜᱼᱟ? ᱟᱫᱚ ᱫᱳᱥ ᱫᱚ ᱱᱚᱣᱟ ᱫᱚ ᱱᱚᱝᱠᱟ, ᱱᱚᱣᱟ ᱫᱚ ᱦᱩᱭᱩᱜᱼᱟ ᱡᱮ ᱱᱚᱰᱮᱱ ᱢᱟᱹᱡᱷᱤ ᱢᱚᱬᱮ ᱦᱚᱲ ᱵᱟᱭ ᱵᱟᱲᱟᱭ ᱦᱚᱪᱚ ᱟᱠᱟᱫ ᱠᱚᱣᱟ, ᱢᱟᱱᱮ ᱯᱩᱨᱟᱹ ᱯᱷᱩᱞ ᱫᱳᱥ ᱫᱚ ᱟᱡᱟᱜ ᱜᱮ᱾ ᱵᱟᱹᱦᱩ ᱠᱩᱲᱤᱭᱟᱜ? ᱵᱟᱹᱦᱩ ᱠᱩᱲᱤᱭᱟᱜ, ᱵᱟᱹᱦᱩ ᱠᱩᱲᱤᱭᱟᱜ ᱜᱮ ᱯᱷᱩᱞ ᱫᱳᱥ ᱫᱚ᱾ ᱪᱤᱞᱤ ᱦᱚᱸ ᱵᱟᱠᱚ ᱞᱟᱹᱭ ᱫᱟᱲᱮᱭᱟᱜᱼᱟ ᱡᱮ ᱱᱚᱰᱮ ᱱᱩᱠᱩᱣᱟᱜ ᱪᱮᱫ ᱦᱩᱭᱩᱜ ᱠᱟᱱᱟ ᱪᱮ ᱪᱮᱫ ᱵᱟᱭ ᱦᱩᱭᱩᱜ ᱠᱟᱱᱟ᱾ ᱩᱱᱤ ᱢᱟ ᱥᱟᱸᱜᱮ ᱥᱟᱸᱜᱮ ᱯᱷᱳᱱ ᱠᱮᱫ ᱠᱷᱟᱱ ᱜᱮ ᱵᱟᱥ, ᱥᱤᱫᱷᱟᱹ ᱠᱚ ᱤᱫᱤ ᱠᱮᱫᱮᱭᱟ᱾ ᱦᱤᱡᱩᱜ ᱟᱠᱚ, ᱤᱫᱤᱭᱮᱭᱟᱠᱚ᱾ ᱟᱡ ᱟᱭᱳ ᱟᱡ ᱵᱟᱵᱟᱣᱟᱜ ᱵᱷᱩᱞ ᱮᱠᱪᱩᱭᱮᱞᱤ, ᱟᱨ ᱟᱡᱟᱜ᱾ ᱩᱱᱠᱤᱱ ᱦᱩᱱᱟᱹᱝ ᱟᱹᱠᱤᱱ ᱦᱟᱸᱰᱮ ᱠᱷᱚᱱ ᱯᱷᱳᱱ ᱛᱮ ᱟᱹᱠᱤᱱ ᱵᱟᱠᱷᱟᱱ ᱠᱤᱱ ᱢᱮᱛᱟᱭᱟ, "ᱮᱭᱳ, ᱚᱸᱰᱮ ᱵᱟᱠᱷᱟᱱ ᱢᱟᱹᱡᱷᱤ ᱡᱚᱜᱚ ᱠᱚ ᱢᱮᱱᱟᱜ ᱠᱚᱣᱟ, ᱟᱢ ᱛᱚ ᱱᱤᱦᱟᱹᱛ ᱩᱥᱟᱹᱨᱟ ᱮᱢ ᱥᱮᱱᱚᱜᱼᱟ, ᱩᱱᱠᱩ ᱟᱠᱚ ᱠᱚ ᱟᱹᱜᱩ ᱦᱚᱴᱚ ᱠᱟᱢᱟ᱾ ᱢᱤᱫ ᱡᱮᱠᱷᱟ, ᱵᱟᱨ ᱡᱮᱠᱷᱟ, ᱯᱮ ᱡᱮᱠᱷᱟ ᱵᱟᱠᱷᱟᱱ ᱠᱚ ᱟᱹᱜᱩ ᱦᱚᱴᱚ ᱠᱟᱢᱟ, ᱟᱨ ᱢᱚᱬᱮ ᱛᱩᱨᱩᱭ ᱡᱮᱠᱷᱟ ᱫᱚ ᱩᱱ ᱡᱚᱦᱚᱜ ᱫᱚ ᱛᱟᱭᱚᱢ ᱫᱚ ᱫᱚᱸᱰᱚ ᱯᱟᱲᱟᱜᱼᱟ᱾" ᱦᱳᱭ, ᱛᱚ ᱫᱤᱥᱚᱢ ᱦᱚᱲ ᱪᱮᱫᱟᱜ ᱱᱚᱣᱟ ᱵᱚᱱ ᱠᱷᱚᱸᱫᱽᱨᱚᱝᱮᱜᱼᱟ? ᱠᱷᱚᱸᱫᱽᱨᱚᱝ ᱨᱮᱱᱟᱜ ᱪᱮᱫᱟᱜ ᱫᱚᱨᱠᱟᱨ ᱯᱟᱲᱟᱣᱮᱱᱟ ᱛᱮᱦᱮᱧᱟᱜ ᱫᱤᱱ ᱨᱮ? ᱠᱟᱨᱚᱱ ᱫᱚ ᱱᱚᱣᱟ ᱠᱟᱱᱟ, ᱚᱠᱚᱭ ᱦᱚᱸ ᱵᱟᱠᱚ ᱵᱟᱲᱟᱭ ᱠᱟᱱ ᱛᱟᱦᱮᱸ ᱠᱟᱱᱟ ᱡᱮ ᱵᱟᱝᱢᱟ ᱞᱚᱵᱚ ᱦᱟᱸᱥᱫᱟ ᱨᱮᱱ ᱥᱮ ᱤᱱᱴᱟᱨᱱᱮᱥᱱᱟᱞ ᱵᱞᱚᱜᱟᱨ ᱨᱮ ᱵᱟᱯᱞᱟ ᱜᱮᱭᱟ ᱟᱨ ᱵᱟᱹᱦᱩ ᱢᱮᱱᱟᱭ ᱛᱟᱭᱟ᱾ ᱢᱮᱱᱠᱷᱟᱱ ᱡᱚᱠᱷᱚᱱ ᱩᱱᱟᱹᱜ ᱫᱤᱱ ᱯᱚᱨᱮ, ᱠᱟᱛᱷᱟ ᱠᱚ ᱢᱮᱱᱟ ᱥᱟᱹᱨᱤ ᱥᱮ ᱱᱟᱥᱮ, ᱡᱟᱦᱟᱸ ᱜᱷᱚᱴᱚᱱᱟ ᱜᱷᱚᱴᱟᱣ ᱟᱠᱟᱱᱟ ᱟᱨ ᱵᱚᱱ ᱫᱟᱯᱟᱞ ᱟᱠᱟᱜᱼᱟ, ᱢᱮᱱᱟ ᱠᱚ 80 ᱢᱚᱱ ᱫᱷᱤᱨᱤ ᱛᱮᱵᱚᱱ ᱛᱮᱱ ᱠᱮᱫᱟ, ᱢᱮᱱᱠᱷᱟᱱ ᱚᱱᱟ ᱫᱚ ᱡᱟᱹᱱᱤᱡ ᱛᱮᱱ ᱜᱮ ᱵᱟᱠᱚ ᱛᱮᱱ ᱟᱠᱟᱫ ᱛᱟᱦᱮᱸ ᱠᱟᱱᱟ᱾ ᱚᱱᱟ ᱠᱷᱟᱹᱛᱤᱨ ᱱᱤᱛᱚᱜ ᱦᱚᱸ ᱩᱴᱠᱟᱹᱜ ᱠᱟᱱᱟ, ᱚᱱᱟ ᱢᱩᱸᱜᱩᱫ ᱢᱩᱸᱜᱩᱫ ᱥᱚᱜ ᱠᱟᱱᱟ᱾ ᱢᱮᱱᱠᱷᱟᱱ ᱚᱱᱟ ᱤᱫᱤ ᱠᱟᱛᱮ ᱡᱚᱠᱷᱚᱱ ᱱᱤᱛᱚᱜ ᱱᱚᱣᱟ ᱜᱷᱚᱴᱚᱱᱟ ᱤᱫᱤ ᱠᱟᱛᱮ ᱡᱚᱠᱷᱚᱱ ᱚᱱᱟ ᱦᱚᱸ ᱥᱟᱵ ᱨᱟᱠᱟᱵᱚᱜ ᱠᱟᱱᱟ, ᱚᱱᱟ ᱦᱚᱸ ᱟᱵᱚ ᱛᱚᱞᱟᱥ ᱫᱚᱨᱠᱟᱨ ᱠᱟᱱᱟ, ᱚᱱᱟ ᱦᱚᱸ ᱩᱴᱤ ᱩᱴᱤ ᱯᱟᱸᱡᱟ ᱫᱚᱨᱠᱟᱨ ᱠᱟᱱᱟ᱾ ᱚᱱᱟ ᱠᱷᱟᱹᱛᱤᱨ ᱜᱮ ᱥᱟᱶᱛᱟ ᱮᱵᱷᱮᱱ ᱜᱨᱟᱣᱩᱱᱰ ᱡᱤᱨᱳᱭ ᱥᱮᱴᱮᱨᱮᱱᱟ᱾ ᱥᱟᱺᱜᱤᱧ ᱠᱷᱚᱡ ᱡᱟᱦᱟᱸ ᱧᱮᱞᱚᱜᱼᱟ, ᱥᱩᱨ ᱠᱷᱚᱡ ᱫᱚ ᱚᱱᱠᱟ ᱫᱚ ᱵᱟᱝ ᱦᱚᱸ ᱦᱩᱭ ᱫᱟᱲᱮᱭᱟᱜᱼᱟ᱾ ᱵᱟᱲᱟᱭᱟᱵᱚᱱ ᱛᱩᱲᱤ ᱵᱟᱲᱜᱮ ᱥᱟᱺᱜᱤᱧ ᱠᱷᱚᱡ ᱫᱚ ᱟᱹᱰᱤ ᱪᱮᱦᱨᱟ ᱧᱮᱞᱚᱜᱼᱟ, ᱵᱷᱤᱲᱟᱹᱣ ᱜᱮ, ᱢᱮᱱᱠᱷᱟᱱ ᱥᱩᱨ ᱠᱷᱚᱱᱟᱜ ᱯᱷᱟᱸᱫᱲᱟ ᱜᱮᱭᱟ᱾ ᱱᱤᱛᱚᱜ ᱢᱟᱹᱡᱷᱤ ᱵᱟᱵᱟ ᱪᱮᱫ ᱮ ᱞᱟᱹᱭᱮᱜᱼᱟ? ᱱᱤᱛᱚᱜ ᱢᱟᱹᱡᱷᱤ ᱵᱟᱵᱟᱭ ᱞᱟᱹᱭᱮᱜᱼᱟ ᱡᱮ ᱡᱟᱦᱟᱸᱭ ᱞᱚᱵᱚ ᱦᱟᱸᱥᱫᱟ ᱨᱮᱱ ᱡᱟᱦᱟᱸᱭ ᱵᱟᱹᱦᱩ ᱠᱟᱱᱟᱭ, ᱩᱱᱠᱤᱱ ᱫᱚᱠᱤᱱ ᱨᱚᱜᱚᱲ ᱡᱷᱚᱜᱚᱲᱚᱜᱼᱟ ᱥᱮ ᱚᱲᱟᱜ ᱨᱮᱠᱚ ᱨᱚᱜᱚᱲ ᱡᱷᱚᱜᱚᱲᱚᱜᱼᱟ, ᱢᱮᱱᱠᱷᱟᱱ ᱚᱠᱟᱴᱟᱜ ᱨᱚᱜᱚᱲ ᱡᱷᱚᱜᱚᱲ ᱨᱮᱜᱮ ᱡᱟᱦᱟᱸ ᱛᱤᱱᱟᱹᱜ ᱢᱟᱹᱡᱷᱤ ᱢᱮᱱᱟᱜ ᱠᱚ, ᱡᱟᱦᱟᱸᱭᱮ ᱵᱚᱸᱜᱟ ᱛᱟᱞᱟ ᱟᱠᱟᱱ ᱞᱟᱦᱟ ᱛᱮᱱᱤᱡ ᱢᱟᱹᱡᱷᱤ ᱥᱮ ᱡᱟᱦᱟᱸᱭ ᱱᱤᱛᱚᱜ ᱢᱟᱹᱡᱷᱤ, ᱚᱠᱚᱭ ᱴᱷᱮᱱ ᱦᱚᱸ ᱵᱟᱭ ᱨᱟᱜ ᱨᱚᱲ ᱟᱠᱟᱫᱟ ᱡᱮ ᱤᱧ ᱠᱚ ᱨᱚᱜᱚᱲ ᱡᱷᱚᱜᱚᱲᱤᱧ ᱠᱟᱱᱟ, ᱟᱡ ᱮ ᱯᱷᱳᱱᱟ ᱟᱨ ᱟᱡ ᱜᱚ ᱟᱡ ᱵᱟ ᱠᱤᱱ ᱤᱫᱤᱭᱮᱭᱟ᱾ ᱱᱚᱣᱟ ᱞᱮᱠᱟᱛᱮ ᱢᱟᱹᱡᱷᱤ ᱵᱟᱵᱟᱭ ᱞᱟᱹᱭ ᱠᱮᱫᱟ, ᱱᱚᱣᱟ ᱫᱚ ᱟᱡ ᱜᱚ ᱟᱡ ᱵᱟ ᱜᱮ ᱫᱳᱥ ᱠᱟᱱᱟ ᱟᱨ ᱵᱟᱹᱦᱩ ᱠᱩᱲᱤᱭᱟᱜ ᱜᱮ ᱫᱳᱥ ᱠᱟᱱᱟ, ᱚᱱᱟ ᱛᱮᱜᱮ ᱛᱚ ᱟᱞᱮ ᱴᱷᱮᱱ ᱵᱟᱭ ᱨᱟᱜ ᱨᱚᱲ ᱫᱟᱲᱮᱭᱟᱜ ᱠᱟᱱᱟ᱾ ᱛᱚ ᱯᱚᱭᱮᱱᱴ ᱱᱚᱣᱟ ᱠᱟᱱᱟ ᱢᱟᱹᱡᱷᱤ ᱵᱟᱵᱟ, ᱡᱟᱦᱟᱸᱭ ᱟᱡ ᱜᱚ ᱟᱡ ᱵᱟ ᱠᱟᱱᱟ ᱠᱤᱱ ᱵᱟᱹᱦᱩ ᱠᱩᱲᱤ ᱨᱮᱱ, ᱩᱱᱠᱩ ᱦᱮᱡ ᱠᱟᱛᱮᱫ ᱦᱚᱸᱜᱼᱚᱭ ᱡᱮ ᱵᱟᱨ ᱵᱟᱨ ᱠᱤᱱ ᱤᱫᱤ ᱟᱹᱜᱩᱭᱮ ᱠᱟᱱᱟ ᱡᱟᱦᱟᱸᱢ ᱢᱮᱱᱮᱫᱼᱟ, ᱛᱟᱦᱚᱞᱮ ᱩᱱᱠᱩ ᱟᱯᱮ ᱴᱷᱮᱱ ᱠᱚ ᱨᱟᱜ ᱨᱚᱲ ᱠᱟᱫᱟ ᱥᱮ ᱵᱟᱝ ᱡᱮ ᱤᱧ ᱨᱮᱱ ᱦᱚᱯᱚᱱ ᱮᱨᱟ? ᱵᱟᱝ, ᱵᱟᱠᱚ ᱢᱮᱱ ᱟᱠᱟᱫᱼᱟ᱾ ᱴᱳᱴᱟᱞ ᱵᱟᱠᱚ ᱢᱮᱱ ᱟᱠᱟᱫᱼᱟ᱾ ᱦᱤᱡᱩᱜᱼᱟ ᱛᱚᱠᱚ ᱤᱫᱤᱭᱮᱭᱟ ᱠᱚ, ᱟᱫᱚ ᱜᱤᱫᱽᱨᱟᱹ ᱠᱚ ᱤᱫᱤᱭᱮᱭᱟ, ᱟᱡ ᱦᱚᱸᱠᱚ ᱤᱫᱤᱭᱮᱭᱟ᱾ ᱛᱟᱦᱚᱞᱮ ᱱᱚᱣᱟ ᱨᱮ ᱦᱚᱸᱜᱼᱚᱭ ᱡᱟᱦᱟᱸ ᱠᱚ ᱤᱫᱤᱭᱮ ᱠᱟᱱᱟ ᱟᱯᱮ ᱴᱷᱮᱡ ᱵᱤᱱᱟᱹ ᱞᱟᱹᱭ ᱠᱟᱛᱮᱫ, ᱱᱚᱣᱟ ᱛᱤᱱᱟᱹᱜ ᱜᱟᱱ ᱴᱷᱤᱠᱚᱜ ᱠᱟᱱᱟ? ᱟᱯᱮ ᱢᱟ ᱟᱛᱳ ᱨᱮᱱ ᱢᱟᱹᱡᱷᱤ ᱠᱟᱱᱟᱢ, ᱵᱟᱵᱟ ᱠᱟᱱᱟᱢ, ᱟᱨ ᱠᱚ ᱤᱫᱤᱭᱮ ᱠᱟᱱᱟ ᱟᱨ ᱵᱟᱠᱚ ᱞᱟᱹᱭ ᱦᱚᱴᱚ ᱠᱟᱜ ᱠᱟᱱᱟ᱾ ᱟᱨ ᱵᱚᱱ ᱵᱟᱲᱟᱭᱟ ᱡᱚᱠᱷᱚᱱ ᱵᱟᱯᱞᱟ ᱵᱤᱦᱟᱹ ᱦᱩᱭᱩᱜᱼᱟ, ᱢᱟᱹᱡᱷᱤ ᱢᱟᱹᱡᱷᱤ ᱠᱤᱱ ᱮᱯᱮᱢ ᱪᱟᱯᱟᱞᱚᱜᱼᱟ, ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱡᱟᱦᱟᱸᱭ ᱴᱷᱮᱡ ᱠᱚ ᱡᱟᱶᱟᱭ ᱠᱮᱫᱮᱭᱟ ᱩᱱᱤ ᱴᱷᱮᱱ ᱜᱮ ᱥᱟᱱᱟᱢᱟᱜ ᱠᱚ ᱢᱟᱱᱮ ᱡᱤᱱᱢᱟᱹ ᱦᱚᱴᱚ ᱠᱟᱜᱼᱟ᱾ ᱢᱟᱱᱮ ᱠᱚ ᱦᱟᱣᱟᱞᱟ ᱠᱟᱣᱫᱮᱭᱟ, ᱦᱟᱣᱟᱞᱟ ᱠᱟᱣᱫᱮᱭᱟ᱾ ᱦᱳᱭ᱾ ᱱᱤᱛᱚᱜ ᱡᱟᱝ ᱦᱚᱸ ᱡᱟᱝ, ᱛᱚᱨᱚᱡ ᱦᱚᱸ ᱛᱚᱨᱚᱡ᱾ ᱦᱳᱭ᱾ ᱢᱮᱱᱠᱷᱟᱱ ᱱᱚᱣᱟ ᱨᱮ ᱠᱤᱱᱛᱩ ᱚᱱᱠᱟᱱᱟᱜ ᱠᱳᱱᱳ ᱵᱟᱝ ᱦᱩᱭ ᱟᱠᱟᱱᱟ᱾ ᱢᱟᱹᱡᱷᱤ ᱵᱟᱵᱟ ᱦᱚᱸ ᱵᱟᱠᱚ ᱡᱟᱱᱟᱣ ᱟᱠᱟᱫ ᱠᱚᱣᱟ, ᱵᱟᱝ ᱫᱚ ᱵᱟᱹᱦᱩ ᱠᱩᱲᱤ ᱨᱮᱱ ᱟᱡ ᱜᱚ ᱟᱡ ᱵᱟ, ᱵᱟᱝ ᱫᱚ ᱵᱟᱹᱦᱩ ᱠᱩᱲᱤ᱾ ᱟᱪᱪᱷᱟ, ᱛᱟᱦᱚᱞᱮ ᱱᱚᱣᱟ ᱨᱮ ᱟᱡ ᱜᱚ ᱟᱡ ᱵᱟ ᱢᱟ ᱦᱳᱭᱛᱳ ᱵᱟᱹᱦᱩ ᱠᱩᱲᱤ ᱫᱚ ᱨᱚᱜᱚᱲ ᱡᱷᱚᱜᱚᱲᱚᱜ ᱠᱟᱱᱟ, ᱢᱮᱱᱠᱷᱟᱱ ᱟᱡ ᱜᱚ ᱟᱡ ᱵᱟ ᱢᱟ ᱱᱚᱣᱟ ᱨᱮ ᱟᱹᱠᱤᱱᱟᱜ ᱞᱟᱹᱭ ᱫᱚᱨᱠᱟᱨ, ᱪᱮᱫᱟᱜ ᱵᱟᱹᱠᱤᱱ ᱞᱟᱹᱭᱟᱫ ᱯᱮᱭᱟ? ᱟᱢ ᱪᱮᱫ ᱮᱢ ᱢᱚᱱᱮᱭᱟ? ᱟᱫᱚ ᱚᱱᱮ ᱦᱤᱡᱩᱜ ᱟᱹᱠᱤᱱ ᱛᱚ ᱥᱮᱱᱚᱜ ᱟᱹᱠᱤᱱ, ᱟᱫᱚ ᱟᱞᱮ ᱢᱟ ᱵᱟᱲᱟᱭ ᱦᱚᱸ ᱵᱟᱹᱠᱤᱱ ᱵᱟᱲᱟᱭ ᱦᱚᱪᱚ ᱞᱮᱭᱟ᱾ ᱟᱞᱮ ᱞᱮ ᱵᱟᱲᱟᱭᱟ ᱛᱚᱵᱮ ᱥᱮ ᱟᱞᱮ ᱡᱟᱦᱟᱱᱟᱜ ᱞᱮ ᱵᱩᱡᱷᱟᱹᱣᱟ ᱡᱮ ᱪᱮᱫ ᱱᱚᱝᱠᱟ ᱦᱩᱭᱩᱜ ᱠᱟᱱᱟ, ᱪᱮᱫᱟᱜ ᱱᱚᱝᱠᱟ ᱦᱩᱭᱩᱜ ᱠᱟᱱᱟ ᱟᱨ ᱪᱮᱫ ᱱᱚᱝᱠᱟ ᱪᱮᱫᱟᱜ ᱯᱮ ᱠᱟᱹᱢᱤ ᱠᱟᱱᱟ᱾ ᱢᱟᱱᱮ ᱟᱯᱮ ᱜᱮᱯᱮ ᱢᱮᱱᱮᱫᱼᱟ ᱡᱮ ᱟᱹᱠᱤᱱ ᱨᱮᱱ ᱦᱚᱯᱚᱱ ᱮᱨᱟᱣᱟᱜ ᱡᱟᱦᱟᱸ ᱫᱩᱠ ᱠᱟᱱᱟ, ᱚᱱᱟ ᱟᱯᱮ ᱴᱷᱮᱱ ᱥᱟᱦᱚᱥ ᱠᱟᱛᱮ ᱵᱟᱹᱠᱤᱱ ᱞᱟᱹᱭ ᱫᱟᱲᱮᱭᱟᱜ ᱠᱟᱱᱟ, ᱯᱟᱞᱮᱱ ᱟᱹᱠᱤᱱ ᱨᱮᱱ ᱦᱚᱯᱚᱱ ᱮᱨᱟᱣᱟᱜ ᱜᱮ ᱫᱳᱥ ᱢᱮᱱᱟᱜ, ᱚᱱᱟ ᱠᱷᱟᱹᱛᱤᱨ ᱠᱤ? ᱚᱱᱟ ᱠᱷᱟᱹᱛᱤᱨ ᱜᱮ᱾ ᱟᱹᱠᱤᱱᱤᱡ ᱦᱚᱯᱚᱱ ᱮᱨᱟ ᱫᱳᱥ ᱢᱮᱱᱟᱜ ᱛᱮᱜᱮ ᱵᱟᱹᱠᱤᱱ ᱞᱟᱹᱭᱮᱜᱼᱟ᱾ ᱛᱚ ᱫᱤᱥᱚᱢ ᱡᱟᱜᱽ ᱨᱮᱱ ᱥᱟᱱᱟᱢ ᱠᱷᱮᱨᱣᱟᱞ ᱵᱚᱭᱦᱟ ᱢᱤᱥᱤ ᱠᱚ, ᱥᱟᱶᱛᱟ ᱮᱵᱷᱮᱱ ᱜᱨᱟᱣᱩᱱᱰ ᱡᱤᱨᱳ ᱨᱮ ᱵᱷᱤᱡᱤᱴ ᱦᱮᱡ ᱟᱠᱟᱱᱟ ᱱᱚᱣᱟ ᱩᱲᱤᱥᱥᱟ ᱯᱚᱱᱚᱛ ᱞᱚᱵᱚ ᱛᱟᱠᱚᱣᱟᱜ ᱱᱚᱣᱟ ᱜᱷᱟᱨᱚᱸᱡᱽ ᱨᱮ, ᱩᱱᱠᱩᱣᱟᱜ ᱵᱟᱠᱷᱳᱞ ᱨᱮ, ᱥᱟᱶᱛᱮ ᱢᱮᱱᱟᱭᱟ ᱱᱩᱭ ᱢᱟᱹᱡᱷᱤ ᱵᱟᱵᱟ, ᱱᱩᱠᱩᱣᱟᱜ ᱪᱷᱟᱴᱠᱟ ᱨᱮᱜᱮ ᱟᱞᱮ ᱞᱮ ᱨᱚᱯᱚᱲ ᱠᱟᱱᱟ᱾ ᱛᱚ ᱡᱟᱦᱟᱸ ᱞᱮᱠᱟ ᱮᱞᱤᱜᱮᱥᱚᱱ ᱱᱤᱛᱚᱜ ᱢᱟᱹᱡᱷᱤ ᱵᱟᱵᱟᱭ ᱞᱟᱹᱭᱮᱜᱼᱟ, ᱞᱚᱵᱚ ᱛᱟᱹᱠᱤᱱ ᱛᱟᱞᱟᱨᱮ ᱵᱟᱯᱞᱟ ᱫᱚ ᱦᱩᱭ ᱞᱮᱱ ᱜᱮᱭᱟ᱾ ᱛᱚ ᱥᱟᱱᱟᱢ ᱫᱤᱥᱚᱢ ᱦᱚᱲ ᱟᱸᱡᱚᱢ ᱠᱮᱜᱼᱟ ᱵᱚᱱ, ᱡᱚᱠᱷᱚᱱ ᱞᱚᱵᱚ ᱛᱟᱹᱠᱤᱱᱟᱜ ᱵᱟᱯᱞᱟ ᱦᱩᱭ ᱞᱮᱱᱟ᱾ ᱟᱪᱪᱷᱟ ᱜᱚᱢᱠᱮ, ᱛᱤᱱᱟᱹᱜ ᱥᱟᱞ ᱢᱟᱲᱟᱝ ᱵᱟᱯᱞᱟ ᱦᱩᱭ ᱞᱮᱱᱟᱢ ᱫᱤᱥᱟᱹᱭᱟ? ᱦᱟᱺᱰᱤ ᱫᱤᱯᱤᱞ ᱟᱢ ᱢᱟᱢ ᱛᱟᱦᱮᱸ ᱠᱟᱱᱟ᱾ 2014᱾ 2014 ᱨᱮ ᱞᱚᱵᱚ ᱛᱟᱹᱠᱤᱱᱟᱜ ᱵᱟᱯᱞᱟ ᱦᱩᱭ ᱞᱮᱱᱟ᱾ ᱩᱱᱤ ᱫᱚ ᱮᱴᱟᱜ ᱢᱟᱹᱡᱷᱤᱭ ᱛᱟᱦᱮᱸ ᱠᱟᱱᱟ, ᱢᱮᱱᱠᱷᱟᱱ ᱜᱚᱢᱠᱮᱭ ᱢᱮᱱ ᱠᱮᱜᱼᱟ, "ᱤᱧ ᱫᱚ ᱦᱟᱺᱰᱤ ᱫᱤᱯᱤᱞ ᱨᱤᱧ ᱛᱟᱦᱮᱸ ᱠᱟᱱᱟ᱾" ᱛᱚ ᱡᱟᱦᱟᱸ ᱛᱤᱱᱟᱹᱜ ᱟᱡ ᱠᱟᱛᱷᱟᱭ ᱢᱮᱱᱮᱜᱼᱟ, ᱡᱟᱦᱟᱸ ᱱᱚᱣᱟ ᱨᱚᱜᱚᱲ ᱡᱷᱚᱜᱚᱲ ᱵᱮᱯᱟᱨ, ᱱᱚᱣᱟ ᱨᱮ ᱠᱤᱱᱛᱩ ᱢᱟᱹᱡᱷᱤ ᱵᱟᱵᱟ ᱛᱟᱠᱚ ᱵᱟᱠᱚ ᱞᱟᱹᱭ ᱟᱠᱟᱫ ᱠᱚᱣᱟ, ᱟᱨ ᱱᱚᱣᱟ ᱨᱮ ᱯᱩᱥᱴᱟᱹ ᱢᱟᱹᱡᱷᱤ ᱵᱟᱵᱟᱭ ᱞᱟᱹᱭ ᱠᱮᱜᱼᱟ, ᱱᱚᱣᱟ ᱨᱮᱫᱚ ᱵᱟᱹᱦᱩ ᱠᱩᱲᱤᱭᱟᱜ ᱜᱮ ᱟᱨ ᱟᱡ ᱜᱚ ᱟᱡ ᱵᱟ ᱜᱮ ᱫᱳᱥ ᱢᱮᱱᱟᱜᱼᱟ ᱡᱟᱹᱱᱤᱡ ᱯᱟᱞᱮᱱ᱾ ᱚᱱᱟ ᱛᱮᱜᱮ ᱯᱟᱥᱮᱫ ᱢᱟᱹᱡᱷᱤ ᱵᱟᱵᱟ ᱛᱟᱠᱚ ᱵᱟᱠᱚ ᱞᱟᱹᱭ ᱫᱟᱲᱮ ᱟᱠᱟᱫ ᱞᱮ, ᱵᱟᱠᱷᱟᱱ ᱪᱮᱫᱟᱜ ᱵᱟᱞᱮ ᱥᱚᱢᱟᱫᱷᱟᱱ ᱠᱮᱭᱟ? ᱱᱚᱣᱟ ᱢᱤᱫᱴᱮᱱ ᱟᱹᱰᱤ ᱢᱟᱨᱟᱝ ᱠᱟᱛᱷᱟ ᱠᱟᱱᱟ᱾ ᱛᱚ ᱜᱚᱢᱠᱮ, ᱟᱢᱟᱜ ᱦᱚᱸ ᱥᱳᱥᱟᱞ ᱢᱤᱰᱤᱭᱟ ᱨᱮ ᱧᱮᱞ ᱟᱠᱟᱱ ᱛᱟᱢᱟ ᱡᱮ ᱞᱚᱵᱚ ᱦᱟᱸᱥᱫᱟ ᱱᱚᱝᱠᱟᱱᱤᱡ ᱢᱤᱫᱴᱮᱱ ᱢᱟᱹᱱᱢᱤ ᱠᱟᱱᱟᱭ, ᱡᱟᱦᱟᱸᱭ ᱫᱚ ᱟᱹᱰᱤᱜᱟᱱ ᱠᱩᱲᱤ ᱤᱫᱤ ᱠᱚᱣᱟᱭ, ᱟᱹᱜᱩ ᱠᱚᱣᱟᱭ, ᱤᱫᱤ ᱠᱚᱣᱟᱭ, ᱟᱹᱜᱩ ᱠᱚᱣᱟᱭ᱾ ᱦᱚᱸᱜᱼᱚ ᱱᱟ ᱢᱤᱫᱴᱮᱱ ᱠᱟᱛᱷᱟᱢ ᱞᱟᱹᱭ ᱟᱠᱟᱜᱼᱟ᱾ ᱟᱫᱚ ᱱᱚᱣᱟ ᱛᱤᱱᱟᱹᱜ ᱜᱟᱱ ᱥᱟᱹᱨᱤᱭᱟ? ᱠᱩᱲᱤ ᱡᱚᱠᱷᱚᱱᱮ ᱤᱫᱤᱭᱮᱫ ᱠᱚᱣᱟ, ᱟᱹᱜᱩᱭᱮᱫ ᱠᱚᱣᱟ, ᱛᱚᱠᱷᱚᱱ ᱟᱢ ᱢᱟᱹᱡᱷᱤᱢ ᱛᱟᱦᱮᱸ ᱠᱟᱱᱟ ᱥᱮ ᱩᱱ ᱥᱚᱢᱚᱭᱮᱢ ᱧᱮᱞ ᱞᱮᱫᱮᱭᱟ? ᱚᱱᱟ ᱢᱟ ᱱᱚᱜᱼᱚᱭ ᱡᱟᱦᱟᱸ ᱛᱤᱥ ᱡᱚᱦᱚᱜ ᱜᱮ ᱦᱤᱡᱩᱜ ᱟᱭ, ᱢᱟᱱᱮ ᱟᱠᱚ ᱡᱚᱴᱟᱣ ᱤᱭᱟᱹ ᱠᱟᱛᱮ, ᱢᱟᱱᱮ ᱠᱚᱲᱟ ᱠᱚ ᱠᱩᱲᱤ ᱠᱚ ᱡᱮᱛᱮ ᱠᱚ ᱦᱤᱡᱩᱜ ᱟᱠᱚ, ᱥᱮᱱᱚᱜ ᱟᱠᱚ ᱫᱤᱱ ᱜᱮ᱾ ᱦᱳᱭ, ᱟᱫᱚ ᱫᱤᱥᱚᱢ ᱦᱚᱲ ᱴᱷᱮᱱ ᱢᱟ ᱱᱚᱝᱠᱟ ᱵᱩᱡᱩᱜ ᱠᱟᱱᱟ ᱡᱮ ᱠᱩᱲᱤᱭ ᱟᱹᱜᱩᱭᱮᱭᱟᱭ, ᱤᱫᱤᱭᱮᱭᱟᱭ, ᱡᱚᱴᱟᱣ ᱢᱟ ᱟᱞᱟᱫᱟ ᱠᱟᱛᱷᱟ ᱠᱟᱱᱟ᱾ ᱡᱚᱴᱟᱣ ᱢᱟ ᱦᱚᱭᱛᱳ ᱯᱮᱭᱟ ᱯᱩᱱᱭᱟ ᱜᱟᱛᱮ ᱠᱚ ᱦᱮᱡ ᱮᱱᱟ, ᱚᱱᱟ ᱥᱟᱶᱛᱮ ᱵᱟᱨᱭᱟ ᱠᱩᱲᱤ ᱜᱟᱛᱮ, ᱵᱟᱨᱭᱟ ᱠᱚᱲᱟ ᱜᱟᱛᱮ, ᱯᱮᱭᱟ ᱯᱩᱱᱭᱟ ᱠᱚ ᱦᱮᱡ ᱮᱱᱟ᱾ ᱟᱫᱚ ᱱᱚᱣᱟ ᱫᱚ ᱪᱮᱫ ᱞᱮᱠᱟ? ᱜᱟᱛᱮ ᱠᱚᱠᱚ ᱦᱤᱡᱩᱜ ᱠᱟᱱ ᱛᱟᱦᱮᱸ ᱠᱟᱱᱟ ᱥᱮ ᱢᱤᱫᱴᱮᱡ ᱠᱩᱲᱤᱭ ᱟᱹᱜᱩᱭᱮᱭᱟ ᱟᱨᱚ ᱤᱫᱤ ᱦᱚᱴᱚ ᱠᱟᱜᱼᱟ? ᱵᱟᱝ, ᱚᱱᱠᱟ ᱫᱚ ᱵᱟᱝᱟ᱾ ᱢᱤᱫᱴᱤᱡ ᱠᱩᱲᱤᱭ ᱟᱹᱜᱩᱭᱮᱭᱟ, ᱤᱫᱤᱭᱮᱭᱟ, ᱚᱱᱠᱟ ᱫᱚ ᱵᱟᱝᱟ᱾ ᱟᱡ ᱮ ᱦᱤᱡᱩᱜᱼᱟ, ᱢᱮᱱᱠᱷᱟᱱ ᱫᱚ ᱢᱤᱫ ᱫᱷᱟᱣ ᱠᱚ ᱦᱤᱡᱩᱜᱼᱟ, ᱯᱩᱱ ᱢᱚᱬᱮ ᱦᱚᱲ ᱠᱚ ᱦᱤᱡᱩᱜᱼᱟ, ᱡᱚᱢ ᱧᱩᱭᱟᱠᱚ, ᱥᱮᱱᱚᱜ ᱟᱠᱚ, ᱵᱟᱥ᱾ ᱠᱚᱲᱟ ᱢᱮᱥᱟᱞ? ᱦᱚᱸ, ᱠᱚᱲᱟ ᱢᱮᱥᱟ᱾ ᱛᱟᱦᱚᱞᱮ ᱟᱢ ᱢᱟ ᱡᱟᱦᱟᱸᱢ ᱞᱟᱹᱭ ᱠᱟᱜ ᱡᱮ ᱠᱩᱲᱤ ᱠᱚᱭ ᱤᱫᱤ ᱠᱚᱣᱟᱭ, ᱟᱹᱜᱩ ᱠᱚᱣᱟᱭ᱾ ᱵᱟᱝᱟ, ᱚᱱᱟ ᱦᱚᱧ ᱞᱟᱹᱭ ᱟᱠᱟᱫ, ᱠᱮᱵᱚᱞ ᱟᱡ ᱠᱩᱲᱤ ᱫᱚ ᱟᱡ ᱥᱟᱞᱟᱜ ᱫᱚ ᱢᱟᱱᱮ ᱟᱡ ᱥᱩᱢᱩᱝ ᱫᱚ ᱵᱟᱭ ᱦᱤᱡᱩᱜᱼᱟ, ᱟᱡ ᱥᱟᱞᱟᱜ ᱛᱮ ᱠᱚᱲᱟ ᱠᱩᱲᱤ ᱡᱮᱛᱮ ᱠᱚ ᱦᱤᱡᱩᱜᱼᱟ᱾ ᱢᱟᱱᱮ ᱩᱱᱠᱩ ᱫᱚ ᱜᱟᱛᱮ ᱜᱟᱯᱟᱛᱮ ᱢᱮᱱᱫᱚ ᱡᱚᱴᱟᱣ ᱠᱚ ᱦᱤᱡᱩᱜᱼᱟ ᱞᱚᱵᱚᱣᱟᱜ ᱵᱟᱠᱷᱳᱞ ᱛᱮ? ᱦᱳᱭ, ᱡᱚᱴᱟᱣ ᱠᱚ ᱦᱤᱡᱩᱜᱼᱟ, ᱡᱚᱢ ᱧᱩᱭᱟᱠᱚ ᱟᱨᱦᱚᱸ ᱠᱚ ᱨᱩᱣᱟᱹᱲᱟ᱾ ᱤᱱᱟᱹᱜ ᱠᱟᱛᱷᱟ ᱫᱚᱧ ᱢᱮᱱ ᱟᱠᱟᱫᱟ᱾ ᱛᱚ ᱫᱤᱥᱚᱢ ᱦᱚᱲ ᱠᱚ ᱟᱸᱡᱚᱢ ᱥᱟᱸᱜᱮᱭᱮᱫᱼᱟ ᱵᱚᱱ, ᱡᱟᱦᱟᱸ ᱜᱩᱨᱞᱟᱹᱜ ᱠᱟᱱᱟ ᱡᱮ ᱵᱟᱝᱢᱟ ᱞᱚᱵᱚ ᱦᱟᱸᱥᱫᱟ ᱫᱚ ᱠᱩᱲᱤ ᱞᱚᱵᱷᱟᱣᱤᱭᱟᱹ ᱠᱟᱱᱟᱭ, ᱠᱩᱲᱤ ᱵᱷᱩᱞᱟᱹᱣᱤᱭᱟᱹ ᱠᱟᱱᱟᱭ, ᱤᱱᱴᱟᱨᱱᱮᱥᱱᱟᱞ ᱠᱩᱲᱤ ᱯᱚᱴᱟᱣ ᱢᱤᱫᱴᱮᱱ ᱦᱚᱲ ᱠᱟᱱᱟᱭ᱾ ᱟᱫᱚ ᱡᱟᱦᱟᱸ ᱞᱮᱠᱟ ᱢᱟᱹᱡᱷᱤ ᱵᱟᱵᱟᱣᱟᱜ ᱠᱟᱛᱷᱟ ᱞᱮᱠᱟᱛᱮ ᱵᱟᱲᱟᱭᱚᱜ ᱠᱟᱱ ᱛᱟᱦᱮᱸ ᱠᱟᱱᱟ ᱡᱮ ᱠᱩᱲᱤ ᱠᱚᱭ ᱤᱫᱤ ᱠᱚᱣᱟᱭ, ᱟᱹᱜᱩ ᱠᱚᱣᱟᱭ, ᱢᱮᱱᱠᱷᱟᱱ ᱠᱩᱲᱤ ᱫᱚ ᱵᱟᱝ, ᱩᱱᱠᱩ ᱫᱚ ᱡᱚᱴᱟᱣ ᱠᱟᱱᱟ ᱠᱚ᱾ ᱠᱩᱲᱤ ᱛᱤᱨᱮᱢ ᱢᱮᱛᱟᱭᱟ, ᱱᱚᱣᱟ ᱦᱚᱸ ᱢᱤᱫᱴᱮᱱ ᱵᱮᱯᱟᱨ ᱢᱮᱱᱟᱜᱼᱟ᱾ ᱟᱢᱨᱮᱱ ᱢᱤᱥᱨᱟ ᱦᱩᱭ ᱫᱟᱲᱮᱭᱟᱜᱼᱟᱭ, ᱥᱮ ᱟᱢᱨᱮᱱ ᱜᱟᱛᱮᱭ ᱦᱩᱭ ᱫᱟᱲᱮᱭᱟᱜᱼᱟ, ᱥᱮ ᱟᱢᱨᱮᱱ ᱪᱤᱞᱤ ᱠᱟᱱᱟᱭ, ᱡᱚᱛᱚ ᱦᱚᱲ ᱛᱚ ᱚᱱᱠᱟ ᱵᱟᱢ ᱢᱮᱱ ᱫᱟᱲᱮᱭᱟᱠᱚᱣᱟ᱾ ᱛᱟᱦᱚᱞᱮ ᱢᱟᱹᱡᱷᱤ ᱵᱟᱵᱟ, ᱟᱢ ᱱᱚᱣᱟᱢ ᱞᱟᱹᱭ ᱦᱚᱪᱚᱭᱮᱫᱼᱟ ᱡᱮ ᱟᱡᱨᱮᱱ ᱡᱚᱴᱟᱣ ᱠᱚ ᱦᱤᱡᱩᱜ ᱟᱠᱚ, ᱥᱮᱱᱚᱜ ᱟᱠᱚ? ᱦᱚᱸ, ᱦᱤᱡᱩᱜ ᱟᱠᱚ, ᱥᱮᱱᱚᱜ ᱟᱠᱚ᱾ ᱟᱪᱪᱷᱟ, ᱱᱚᱣᱟ ᱨᱮᱠᱤᱢ ᱵᱩᱡᱽ ᱟᱠᱟᱫᱼᱟ ᱡᱮ ᱩᱱᱠᱩ ᱡᱚᱴᱟᱣ ᱢᱩᱫᱽᱨᱮ ᱞᱚᱵᱚ ᱟᱨᱚ ᱡᱟᱦᱟᱸᱭᱴᱟᱜ ᱚᱱᱠᱟ ᱞᱮᱠᱟ ᱵᱷᱟᱵᱮ ᱟᱯᱱᱟᱨ ᱨᱮᱱᱟᱜ ᱮ ᱪᱮᱥᱴᱟᱭᱮᱫᱟ? ᱵᱟᱝᱟ, ᱵᱟᱹᱞᱤᱧ ᱵᱟᱲᱟᱭᱟ᱾ ᱞᱚᱵᱚ ᱫᱚᱭ ᱱᱤᱨᱫᱳᱥ ᱜᱮᱭᱟ ᱥᱮ ᱩᱱᱠᱩ ᱠᱩᱲᱤ ᱠᱚ ᱵᱷᱤᱛᱤᱨ ᱨᱮ ᱞᱚᱵᱚ ᱟᱨᱚ ᱞᱚᱴᱚᱨ ᱯᱚᱴᱚᱨ ᱢᱮᱱᱟᱜ ᱛᱟᱭᱟ? ᱟᱨᱮ, ᱞᱚᱵᱚ ᱫᱚ ᱱᱤᱨᱫᱳᱥ ᱜᱮᱭᱟ, ᱱᱤᱛ ᱦᱚᱸ ᱱᱤᱨᱫᱳᱥ ᱜᱮᱭᱟ ᱞᱚᱵᱚ ᱫᱚ, ᱵᱩᱡᱷᱟᱹᱣ᱾ ᱟᱨ ᱱᱩᱭ ᱫᱚ ᱠᱷᱟᱹᱞᱤ ᱚᱱᱟ ᱵᱚᱫᱱᱟᱢ ᱞᱟᱹᱜᱤᱫ ᱛᱮ ᱚᱱᱟ ᱠᱚ ᱪᱟᱦᱟᱣ ᱟᱠᱟᱫᱼᱟ᱾ ᱚᱠᱚᱭ ᱠᱚ ᱪᱟᱦᱟᱣᱮᱫᱼᱟ? ᱵᱚᱫᱱᱟᱢ ᱞᱟᱹᱜᱤᱫ ᱫᱚ ᱱᱟᱦᱟᱜ ᱱᱚᱜᱼᱚᱭ ᱫᱤᱥᱚᱢ ᱦᱚᱲ ᱜᱮ᱾ ᱵᱷᱟᱞᱮ ᱞᱮᱠᱟ ᱞᱟᱹᱭ ᱵᱮᱱ, ᱟᱨ ᱫᱷᱟᱣ ᱩᱭᱦᱟᱹᱨ ᱠᱟᱛᱮ, ᱚᱠᱚᱭ ᱠᱚ ᱪᱟᱦᱟᱣᱮᱫᱼᱟ ᱵᱚᱫᱱᱟᱢ ᱞᱟᱹᱜᱤᱫ? ᱫᱤᱥᱚᱢ ᱦᱚᱲ ᱜᱮ, ᱫᱤᱥᱚᱢ ᱦᱚᱲ ᱜᱮ ᱱᱚᱣᱟ ᱫᱚ᱾ ᱛᱚ ᱫᱤᱥᱚᱢ ᱦᱚᱲ ᱠᱚ, ᱟᱸᱡᱚᱢ ᱥᱟᱸᱜᱮᱭᱮᱫᱼᱟ ᱵᱚᱱ, ᱛᱮᱦᱮᱧ ᱢᱟᱹᱡᱷᱤ ᱵᱟᱵᱟ ᱥᱩᱨ ᱨᱮ ᱢᱮᱱᱟᱭ ᱛᱟᱵᱚᱱᱟ ᱜᱷᱟᱥᱤᱨᱟᱢ ᱦᱮᱢᱵᱨᱚᱢ ᱜᱚᱢᱠᱮ᱾ ᱱᱚᱣᱟ ᱞᱚᱵᱚ ᱡᱟᱦᱟᱸ ᱛᱟᱨᱟ ᱯᱷᱟᱹᱠᱲᱟᱹᱜ ᱫᱟᱯᱟᱞ ᱨᱮ, ᱡᱟᱦᱟᱸᱭ ᱢᱟᱹᱡᱷᱤᱭᱟᱜ ᱛᱟᱨᱟ ᱯᱷᱟᱹᱠᱲᱟᱹᱜ ᱫᱟᱯᱟᱞ ᱨᱮ ᱢᱮᱱᱟᱭᱟ, ᱩᱱᱤ ᱢᱟᱹᱡᱷᱤ ᱵᱟᱵᱟ ᱱᱤᱛᱚᱜ ᱮ ᱞᱟᱹᱭᱮᱫᱼᱟ, ᱫᱤᱥᱚᱢ ᱦᱚᱲ ᱞᱚᱵᱚ ᱵᱚᱫᱱᱟᱢᱮ ᱞᱟᱹᱜᱤᱫ ᱠᱚ ᱠᱩᱨᱩᱢᱩᱴᱩᱭᱮᱫᱼᱟ᱾ ᱛᱚ ᱟᱢ ᱢᱟᱹᱡᱷᱤ ᱵᱟᱵᱟᱧ ᱠᱩᱞᱤ ᱢᱮᱭᱟ ᱥᱮ ᱞᱤᱧ ᱠᱩᱞᱤ ᱵᱮᱱᱟ, ᱫᱤᱥᱚᱢ ᱦᱚᱲ ᱫᱚ ᱪᱮᱫ ᱮ ᱠᱷᱚᱛᱤ ᱟᱠᱟᱫ ᱛᱟᱠᱚᱣᱟ ᱞᱚᱵᱚ, ᱡᱮ ᱞᱚᱵᱚ ᱵᱚᱫᱱᱟᱢ ᱞᱟᱹᱜᱤᱫ ᱠᱚ ᱠᱩᱨᱩᱢᱩᱴᱩᱭᱟ? ᱫᱤᱥᱚᱢ ᱦᱚᱲ ᱫᱚ ᱱᱤᱛᱚᱝ ᱢᱟᱱᱮ ᱟᱡᱟᱜ ᱜᱮ ᱥᱚᱵ ᱵᱮᱲᱮ ᱡᱮᱛᱮᱭᱟᱜ ᱪᱟᱹᱞᱩᱜ ᱠᱟᱱᱟ ᱥᱮ, ᱢᱟᱱᱮ ᱵᱷᱤᱰᱤᱭᱳ, ᱢᱟᱱᱮ ᱵᱞᱚᱜᱟᱨ ᱮᱱᱟᱭ ᱥᱮ, ᱮᱱᱠᱷᱟᱱ ᱚᱱᱟ ᱢᱟᱱᱮ ᱱᱩᱭ ᱵᱚᱫᱱᱟᱢᱮ ᱞᱟᱹᱜᱤᱫ ᱠᱚ ᱪᱟᱦᱟᱣ ᱟᱠᱟᱫᱼᱟ᱾ ᱟᱪᱪᱷᱟ᱾ ᱮᱱᱠᱷᱟᱱ ᱟᱨ ᱵᱟᱠᱷᱟᱱ ᱩᱱᱤ ᱫᱚ ᱱᱤᱨᱫᱳᱥ ᱜᱮᱭᱟ, ᱢᱟᱱᱮ ᱟᱡ ᱮ ᱦᱤᱡᱩᱜ ᱠᱟᱱ ᱨᱮᱦᱚᱸ, ᱢᱟᱱᱮ ᱡᱚᱴᱟᱣ ᱠᱚ ᱦᱤᱡᱩᱜ ᱠᱟᱱᱟ, ᱟᱨᱦᱚᱸ ᱠᱚ ᱥᱮᱱᱚᱜ ᱠᱟᱱᱟ, ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱚᱱᱠᱟ ᱢᱟ ᱵᱚᱨᱥᱚ ᱨᱮ ᱢᱤᱫ ᱫᱷᱟᱣ, ᱵᱟᱠᱷᱟᱱ ᱫᱚ ᱢᱟᱥᱚ ᱠᱚ᱾ ᱢᱟᱱᱮ ᱟᱡ ᱡᱮ ᱦᱚᱨᱮᱠ ᱨᱚᱠᱚᱢ ᱠᱩᱲᱤ ᱟᱹᱜᱩᱭᱮᱫ ᱠᱚᱣᱟ, ᱮᱥᱮᱞ ᱠᱚ, ᱩᱥᱩᱞ ᱠᱚ, ᱦᱮᱸᱫᱮ ᱠᱚ, ᱟᱨ ᱤᱫᱤ ᱦᱚᱴᱚ ᱠᱚ ᱠᱟᱱᱟ, ᱱᱚᱝᱠᱟ ᱫᱚ ᱵᱟᱝ ᱠᱟᱱᱟ? ᱵᱟᱝ, ᱥᱩᱢᱩᱝ ᱦᱚᱸ ᱵᱟᱭ ᱦᱤᱡᱩᱜ ᱠᱟᱱ ᱫᱚ, ᱟᱡ ᱥᱟᱞᱟᱜ ᱛᱮ ᱟᱨᱦᱚᱸ ᱯᱮᱭᱟ ᱯᱩᱱᱭᱟᱹ ᱠᱚᱲᱟ, ᱯᱷᱮᱨ ᱠᱩᱲᱤ, ᱚᱱᱠᱟ ᱦᱚᱸᱠᱚ ᱦᱤᱡᱩᱜ ᱠᱟᱱᱟ᱾ ᱯᱷᱮᱨ ᱱᱩᱭ ᱤᱭᱟᱹ ᱪᱤᱞᱤ ᱠᱚ ᱢᱮᱛᱟᱭᱟ, ᱩᱱᱤ ᱢᱟ ᱢᱟᱲᱟᱝ ᱦᱳᱭ᱾ ᱞᱟᱹᱭ ᱟᱠᱟᱫᱼᱟ᱾ ᱟᱨ ᱢᱤᱫᱴᱮᱱ ᱠᱟᱛᱷᱟ, ᱡᱟᱦᱟᱸᱭ ᱫᱤᱥᱚᱢ ᱦᱚᱲ ᱚᱱᱟ ᱜᱮ ᱡᱟᱹᱱᱤᱡ ᱢᱟᱹᱡᱷᱤ ᱵᱟᱵᱟᱭ ᱞᱟᱹᱭᱮᱜᱼᱟ, ᱡᱟᱦᱟᱸᱭ ᱫᱚ ᱩᱨᱢᱤᱞᱟ, ᱟᱨ ᱴᱨᱮᱱᱰᱤᱝ ᱱᱤᱛᱚᱜ ᱟᱵᱚ ᱵᱚᱱ ᱧᱮᱞᱮ ᱠᱟᱱᱟ, ᱡᱟᱦᱟᱸᱭ ᱦᱤᱨᱳᱭᱤᱱ ᱨᱩᱯ ᱨᱮ ᱢᱮᱱᱟᱭᱟ, ᱱᱩᱭ ᱩᱨᱢᱤᱞᱟᱣᱟᱜ ᱠᱟᱛᱷᱟ᱾ ᱟᱫᱚ ᱩᱱᱤ ᱩᱨᱢᱤᱞᱟ ᱫᱚ ᱞᱚᱵᱚ ᱨᱮᱱ ᱪᱤᱞᱤ ᱥᱟᱹᱜᱟᱹᱭᱟᱱ ᱠᱟᱱᱟᱭ ᱢᱮᱱᱛᱮ ᱟᱢᱮᱢ ᱵᱟᱲᱟᱭᱟ? ᱵᱚᱭᱦᱟ ᱠᱟᱱᱟᱭ, ᱵᱚᱭᱦᱟ ᱠᱟᱱᱟᱭ᱾ ᱪᱮᱫ ᱞᱮᱠᱟᱛᱮ ᱵᱚᱭᱦᱟ ᱠᱟᱱᱟᱭ? ᱮᱢᱱᱤ ᱫᱤᱥᱚᱢ ᱨᱮ ᱫᱟᱬᱟ ᱫᱟᱬᱟ ᱛᱮᱠᱤᱱ ᱵᱚᱭᱦᱟᱭᱮᱱᱟ ᱥᱮ ᱪᱮᱫ ᱥᱟᱹᱜᱟᱹᱭ ᱢᱮᱱᱟᱜ ᱛᱟᱠᱚᱣᱟ ᱠᱤ? ᱟᱨ ᱥᱟᱹᱜᱟᱹᱭ ᱫᱚ ᱚᱱᱮ ᱦᱟᱸᱜ ᱧᱟᱯᱟᱢ ᱟᱠᱟᱱᱟ ᱠᱤᱱ, ᱟᱫᱚ ᱵᱚᱭᱦᱟ ᱜᱮ, ᱫᱟᱫᱟ ᱜᱮ ᱦᱚᱦᱚᱣᱟᱭᱟᱭ, ᱢᱟᱱᱮ ᱤᱧ ᱦᱚᱸ ᱢᱟᱱᱮ ᱛᱮᱧᱟᱝ ᱜᱮ ᱦᱚᱦᱚᱣᱟᱹᱧᱟᱭ᱾ ᱟᱪᱪᱷᱟ᱾ ᱟᱢ ᱫᱚ ᱪᱮᱫᱟᱜ ᱮ ᱛᱮᱭᱟᱝ ᱟᱢᱟ? ᱟᱢ ᱫᱚ ᱩᱱᱤ ᱩᱨᱢᱤᱞᱟ ᱨᱮᱱ ᱫᱚᱢ ᱚᱠᱚᱭ ᱠᱟᱱᱟ? ᱢᱟᱱᱮ ᱩᱱᱤᱭᱟᱜ ᱫᱟᱹᱭᱮᱢ ᱵᱟᱹᱦᱩ ᱵᱟᱯᱞᱟ ᱟᱠᱟᱫᱮᱭᱟ ᱥᱮ ᱪᱮᱫ ᱞᱮᱠᱟ? ᱵᱟᱝᱜᱮ᱾ ᱟᱫᱚ ᱞᱚᱵᱚ ᱡᱮᱛᱮ ᱠᱚ ᱫᱟᱫᱟ ᱦᱟᱭ ᱠᱟᱱᱟ, ᱡᱮᱛᱮ ᱠᱚ ᱛᱮᱧᱟᱝᱤᱧᱟ᱾ ᱚ᱾ ᱠᱚᱲᱟ ᱠᱩᱲᱤ ᱡᱮᱛᱮ ᱠᱚ ᱛᱮᱧᱟᱝᱤᱧᱟ᱾ ᱟᱪᱪᱷᱟ, ᱟᱪᱪᱷᱟ᱾ ᱛᱚ ᱫᱤᱥᱚᱢ ᱦᱚᱲ ᱟᱸᱡᱚᱢ ᱠᱮᱜᱼᱟ ᱵᱚᱱ, ᱵᱚᱭᱦᱟ ᱞᱮᱠᱟ ᱨᱩᱯ ᱛᱮ ᱡᱟᱦᱟᱸᱭ ᱠᱚ ᱦᱤᱡᱩᱜ ᱠᱟᱱ ᱛᱟᱦᱮᱱᱟ ᱡᱚᱴᱟᱣ, ᱚᱱᱟ ᱠᱷᱟᱹᱛᱤᱨ ᱜᱮ ᱞᱚᱵᱚ ᱫᱚᱠᱚ ᱫᱟᱫᱟᱣᱟᱭ ᱠᱟᱱᱟ ᱟᱨ ᱱᱩᱭ ᱫᱚᱠᱚ ᱛᱮᱭᱟᱝᱟᱭ ᱠᱟᱱ ᱛᱟᱦᱮᱸᱫ᱾ ᱞᱚᱵᱚ ᱫᱚ ᱟᱢ ᱫᱚ ᱪᱤᱞᱤᱭᱟᱢ? ᱛᱮᱧᱟᱝ᱾ ᱞᱚᱵᱚᱭ ᱛᱮᱭᱟᱝᱟᱭᱟ, ᱢᱟᱱᱮ ᱩᱱᱠᱩ ᱨᱮᱱ ᱡᱟᱦᱟᱸᱭ ᱡᱚᱴᱟᱣ ᱠᱟᱱᱟ ᱠᱚ, ᱱᱩᱭ ᱦᱚᱸᱠᱚ ᱛᱮᱭᱟᱝᱟᱭ ᱠᱟᱱᱟ᱾ ᱢᱟᱱᱮ ᱥᱟᱯᱷᱟ ᱠᱟᱛᱷᱟ ᱵᱩᱡᱩᱜ ᱠᱟᱱᱟ, ᱩᱱᱠᱩ ᱫᱚ ᱵᱚᱭᱦᱟ ᱨᱩᱯ ᱛᱮᱠᱚ ᱦᱤᱡᱩᱜ ᱠᱟᱱᱟ, ᱛᱚᱵᱮ ᱛᱮᱠᱚ ᱛᱮᱭᱟᱝᱟᱭ ᱠᱟᱱ ᱛᱟᱦᱮᱱᱟ᱾ ᱟᱫᱚ ᱡᱮᱛᱮ ᱠᱚ ᱛᱮᱧᱟᱝᱤᱧᱟ, ᱠᱩᱲᱤ ᱠᱚᱲᱟ ᱡᱮᱛᱮ ᱠᱚ ᱛᱮᱧᱟᱝᱤᱧᱟ᱾ ᱛᱟᱦᱚᱞᱮ ᱫᱤᱥᱚᱢ ᱦᱚᱲ ᱟᱹᱰᱤ ᱜᱟᱱ ᱠᱚ ᱢᱮᱱᱮᱜᱼᱟ ᱡᱮ ᱩᱨᱢᱤᱞᱟ ᱦᱚᱸ ᱜᱚᱴᱟᱭ ᱟᱥᱮᱱ ᱠᱮᱫᱮᱭᱟ ᱪᱚᱴ ᱜᱟᱹᱰᱤ ᱛᱮ, ᱜᱚᱴᱟ ᱥᱮᱨᱢᱟ ᱪᱚᱴ ᱛᱮᱠᱤᱱ ᱪᱟᱞᱟᱣ ᱮᱱᱟ, ᱩᱱᱠᱤᱱ ᱢᱚᱫᱽᱫᱷᱮ ᱠᱤᱪᱷᱩ ᱞᱚᱴᱚᱨ ᱯᱚᱴᱚᱨ ᱢᱮᱱᱟᱜᱼᱟ, ᱞᱚᱵᱚ ᱦᱚᱸ ᱟᱨ ᱩᱨᱢᱤᱞᱟ ᱥᱟᱞᱟᱜ ᱠᱤᱪᱷᱩ ᱮᱠᱴᱟ ᱵᱤᱥᱚᱭ ᱢᱮᱱᱟᱜ ᱛᱟᱹᱠᱤᱱᱟ, ᱱᱚᱣᱟ ᱟᱢᱮᱢ ᱯᱟᱹᱛᱭᱟᱹᱜ ᱠᱟᱱᱟ? ᱵᱟᱝᱟ, ᱚᱱᱟ ᱫᱚ ᱤᱧ ᱫᱚ ᱵᱟᱹᱧ ᱯᱟᱹᱛᱭᱟᱹᱜᱼᱟ᱾ ᱪᱮᱫ ᱠᱷᱟᱹᱛᱤᱨ? ᱢᱟᱱᱮ ᱟᱹᱠᱤᱱ ᱡᱮᱛᱮ ᱵᱟᱨᱤᱯᱚᱫᱟᱧ ᱪᱟᱞᱟᱣ ᱞᱮᱱᱟ, ᱚᱸᱰᱮ ᱦᱚᱸ ᱢᱟᱱᱮ ᱥᱮᱴᱮᱨ ᱛᱚᱨᱟ ᱟᱡ ᱦᱚᱸᱭ ᱛᱮᱧᱟᱝ ᱠᱟᱣᱫᱤᱧᱟ᱾ ᱟᱫᱚᱧ ᱢᱮᱛᱟᱭ ᱠᱟᱱᱟ, "ᱟᱢ ᱫᱚ ᱩᱨᱢᱤᱞᱟ?" ᱢᱮᱱᱟ, "ᱦᱳᱭ᱾" ᱟᱫᱚᱧ ᱢᱮᱛᱟᱭ ᱠᱟᱱᱟ, "ᱟᱪᱪᱷᱟ, ᱴᱷᱤᱠ ᱜᱮᱭᱟ᱾" ᱢᱮᱱᱟ, "ᱞᱚᱵᱚ ᱫᱚᱢ ᱪᱤᱞᱤᱭᱟ?" ᱢᱮᱱᱟ, "ᱤᱧ ᱫᱟᱫᱟ᱾" ᱦᱳᱭ, ᱛᱚᱵᱮ ᱴᱷᱤᱠ ᱜᱮᱭᱟ, ᱛᱮᱧᱟᱝ ᱤᱧᱟᱢ ᱟᱫᱚ᱾ ᱛᱚ ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ, ᱯᱷᱤᱫᱽᱞᱤᱭᱮᱫᱼᱟ ᱵᱚᱱ, ᱛᱮᱦᱮᱧ ᱡᱟᱦᱟᱸ ᱟᱡᱨᱮᱱ ᱵᱟᱹᱦᱩ ᱠᱚᱣᱟᱜ, ᱜᱤᱫᱽᱨᱟᱹ ᱠᱚᱣᱟᱜ ᱡᱟᱦᱟᱸ ᱠᱟᱛᱷᱟ ᱦᱤᱡᱩᱜ ᱠᱟᱱᱟ, ᱵᱟᱹᱦᱩᱣᱟᱜ ᱡᱟᱦᱟᱸ ᱢᱟᱢᱞᱟ ᱠᱟᱱᱟ, ᱡᱟᱦᱟᱸ ᱫᱤᱥᱚᱢ ᱡᱟᱠ ᱨᱮ ᱜᱩᱨᱞᱟᱹᱜ ᱠᱟᱱᱟ, ᱱᱚᱰᱮ ᱠᱚ ᱴᱚᱨᱪᱟᱨᱮ ᱠᱟᱱ ᱛᱟᱦᱮᱸ ᱠᱟᱱᱟ ᱟᱨᱮ ᱫᱟᱹᱲᱮᱫ ᱛᱟᱦᱮᱸ ᱠᱟᱱᱟ, ᱢᱮᱱᱠᱷᱟᱱ ᱚᱱᱟ ᱴᱚᱨᱪᱟᱨ ᱨᱮ ᱠᱳᱭ ᱢᱟᱹᱡᱷᱤ ᱵᱟᱵᱟ ᱛᱟᱠᱚ ᱪᱮᱫ ᱦᱚᱸ ᱵᱟᱠᱚ ᱵᱟᱲᱟᱭᱟ᱾ ᱵᱟᱝ ᱫᱚ ᱟᱡ ᱜᱚ ᱟᱡ ᱵᱟ ᱠᱤᱱ ᱞᱟᱹᱭ ᱦᱚᱴᱚ ᱟᱠᱟᱫ ᱠᱚᱣᱟ ᱢᱟᱹᱡᱷᱤ ᱛᱟᱠᱚ, ᱵᱟᱝ ᱫᱚ ᱟᱡ ᱩᱱᱤ ᱡᱟᱦᱟᱸᱭ ᱵᱟᱹᱦᱩ ᱠᱩᱲᱤ ᱜᱮᱭ ᱞᱟᱹᱭ ᱟᱠᱟᱫᱮ ᱢᱟᱹᱡᱷᱤ ᱵᱟᱵᱟ᱾ ᱟᱨᱚ ᱚᱱᱟ ᱛᱮᱠᱚ ᱟᱥᱟᱭᱮᱫᱼᱟ, ᱯᱟᱞᱮᱱ ᱩᱱᱤ ᱵᱟᱹᱦᱩ ᱠᱩᱲᱤᱭᱟᱜ ᱜᱮ ᱫᱳᱥ ᱠᱟᱱᱟ, ᱚᱱᱟᱛᱮ ᱯᱟᱞᱮᱱ ᱟᱡ ᱜᱚ ᱟᱡ ᱵᱟ ᱦᱚᱸ ᱥᱟᱦᱚᱥ ᱵᱟᱹᱠᱤᱱ ᱧᱟᱢᱮᱫ᱾ ᱱᱚᱣᱟ ᱫᱚ ᱥᱳᱥᱟᱞ ᱢᱤᱰᱤᱭᱟ ᱨᱮ ᱡᱟᱦᱟᱸ ᱠᱟᱛᱷᱟ ᱠᱷᱚᱡ ᱥᱟᱵ ᱨᱟᱠᱟᱵᱚᱜ ᱠᱟᱱᱟ ᱠᱩᱠᱞᱤ, ᱟᱨ ᱚᱱᱟ ᱠᱩᱠᱞᱤ ᱫᱚᱦᱚᱭᱮᱫᱼᱟ ᱢᱟᱹᱡᱷᱤ ᱵᱟᱵᱟ, ᱢᱟᱹᱡᱷᱤ ᱵᱟᱵᱟ ᱚᱱᱟ ᱨᱮᱱᱟᱜ ᱮᱱᱥᱟᱨᱮ ᱮᱢᱮᱫᱼᱟ᱾ ᱛᱚ ᱡᱟᱦᱟᱸ ᱟᱛᱳ ᱨᱮᱱ ᱢᱟᱹᱡᱷᱤ ᱵᱟᱵᱟ ᱛᱟᱞᱟ ᱯᱷᱟᱹᱠᱲᱟᱹᱜ ᱫᱟᱯᱟᱞ ᱨᱮ ᱩᱱᱤ ᱠᱩᱲᱤ ᱢᱮᱱᱟᱭᱟ, ᱥᱟᱶᱛᱟ ᱮᱵᱷᱮᱱ ᱦᱚᱸᱭ ᱪᱮᱥᱴᱟᱭᱟ ᱩᱱᱠᱩ ᱠᱚᱣᱟᱜ ᱵᱚᱭᱟᱱ ᱪᱮᱫ ᱠᱟᱱᱟ᱾ ᱯᱟᱥᱮᱫ ᱩᱱᱠᱩ ᱴᱷᱮᱱ ᱚᱱᱠᱟᱱᱟᱜ ᱛᱚᱯᱟᱣ ᱟᱠᱟᱫ, ᱫᱟᱯᱟᱞ ᱟᱠᱟᱫ ᱚᱱᱠᱟᱱᱟᱜ ᱠᱟᱛᱷᱟ ᱢᱮᱱᱟᱜ, ᱩᱱᱠᱩ ᱦᱚᱸᱵᱚᱱ ᱥᱮᱸᱫᱽᱨᱟ ᱠᱚᱣᱟ᱾ ᱛᱚ ᱛᱮᱦᱮᱧ ᱫᱚᱵᱚᱱ ᱧᱟᱢ ᱟᱠᱟᱫᱮᱭᱟ ᱞᱚᱵᱚ ᱯᱟᱥᱴᱟ ᱨᱮᱱ ᱢᱟᱹᱡᱷᱤ᱾ ᱛᱚ ᱜᱚᱢᱠᱮ, ᱟᱢ ᱠᱟᱹᱴᱤᱡ ᱤᱧ ᱠᱩᱞᱤ ᱢᱮᱭᱟ, ᱦᱚᱸᱜᱼᱚᱭ ᱡᱮ ᱞᱚᱵᱚ ᱨᱮᱱ ᱵᱟᱨᱭᱟ ᱵᱟᱹᱦᱩ ᱠᱚ ᱢᱮᱱᱮᱜᱼᱟ, ᱚᱱᱟ ᱦᱚᱸᱠᱚ ᱨᱚᱲ ᱵᱟᱲᱟᱭᱮᱜᱼᱟ, ᱟᱫᱚ ᱱᱚᱣᱟ ᱫᱚ ᱪᱮᱫ ᱞᱮᱠᱟᱱᱟᱜ ᱵᱤᱥᱚᱭ ᱠᱟᱱᱟ? ᱩᱱᱤ ᱫᱚ ᱡᱟᱶᱟᱭ ᱩᱪᱟᱹᱲ ᱠᱟᱱᱟ, ᱡᱟᱶᱟᱭ ᱩᱪᱟᱹᱲ ᱮᱱᱟᱭ ᱩᱱᱤ ᱫᱚ᱾ ᱵᱟᱨᱭᱟ ᱵᱟᱨ ᱫᱷᱟᱣ, ᱵᱟᱨ ᱫᱷᱟᱣ ᱵᱟᱨ ᱫᱷᱟᱣ ᱵᱟᱹᱦᱩ ᱯᱮ ᱵᱟᱯᱞᱟ ᱟᱹᱜᱩᱭᱮ ᱛᱟᱦᱮᱸ ᱠᱟᱱᱟ? ᱵᱟᱝᱟ, ᱩᱱᱤ ᱫᱚ ᱟᱡ ᱛᱮᱜᱮ ᱟᱹᱜᱩ ᱞᱮᱫᱮᱭᱟᱭ᱾ ᱢᱚᱬᱮ ᱦᱚᱲ ᱦᱚᱸ ᱵᱟᱠᱚ ᱫᱩᱲᱩᱵ ᱟᱠᱟᱱᱟ ᱩᱱᱤ ᱞᱟᱹᱜᱤᱫ ᱛᱮᱫᱚ᱾ ᱩᱱᱤ ᱫᱚ ᱡᱟᱶᱟᱭ ᱩᱪᱟᱹᱲ ᱮᱱᱟ᱾ ᱟᱫᱚ ᱪᱤᱠᱟᱹ ᱛᱮᱯᱮ ᱵᱩᱡᱽ ᱠᱮᱫᱟ ᱡᱮ ᱱᱩᱭ ᱫᱚ ᱛᱟᱦᱚᱞᱮ ᱞᱚᱵᱚ ᱵᱟᱹᱦᱩ ᱠᱟᱱᱟᱭ? ᱩᱱᱤ ᱢᱟ ᱟᱯᱮ ᱢᱟ ᱵᱟᱭ ᱞᱟᱹᱭ ᱠᱟᱣᱟᱫ ᱯᱮᱭᱟ, ᱵᱟᱯᱮ ᱟᱹᱜᱩ ᱠᱟᱣᱫᱮᱭᱟ᱾ ᱟᱡ ᱱᱚᱰᱮ ᱜᱮ ᱞᱟᱹᱭ ᱠᱮᱜᱼᱟ ᱡᱮ ᱵᱟᱝᱟ, ᱱᱩᱭ ᱫᱚ ᱤᱧ ᱢᱟᱲᱟᱝ ᱨᱮ ᱤᱛᱩᱫ ᱥᱤᱸᱫᱩᱨ ᱠᱚ ᱪᱟᱵᱟ ᱟᱠᱟᱱᱟ, ᱢᱚᱱᱫᱤᱨ ᱞᱤᱧ ᱵᱟᱯᱞᱟ ᱟᱠᱟᱱᱟ᱾ ᱟᱡ ᱮ ᱞᱟᱹᱭ ᱞᱮᱜᱼᱟ ᱚᱱᱟ ᱫᱚ᱾ ᱛᱟᱨ ᱢᱟᱱᱮ ᱵᱩᱡᱷᱟᱹᱜ ᱠᱟᱱᱟ, ᱡᱟᱦᱟᱸᱭ ᱢᱤᱫᱴᱮᱡ ᱵᱟᱹᱦᱩ ᱢᱟᱢᱞᱟ ᱢᱟ ᱡᱟᱦᱟᱸ ᱨᱚᱜᱚᱲ ᱡᱷᱚᱜᱚᱲ ᱵᱤᱥᱚᱭ, ᱱᱚᱣᱟ ᱢᱟ ᱠᱞᱤᱭᱟᱨ ᱮᱱᱟ᱾ ᱟᱨ ᱢᱤᱫᱴᱮᱡ ᱡᱟᱦᱟᱸᱭ ᱵᱟᱹᱦᱩ, ᱩᱱᱤᱭᱟᱜ ᱢᱟᱢᱞᱟ ᱫᱚ ᱱᱚᱰᱮ ᱚᱱᱠᱟ ᱞᱮᱠᱟ ᱵᱷᱟᱵᱮ ᱵᱟᱝ ᱯᱷᱳᱠᱟᱥᱚᱜ ᱠᱟᱱᱟ᱾ ᱢᱮᱱᱫᱚ ᱱᱩᱠᱩ ᱢᱟᱹᱡᱷᱤ ᱵᱟᱵᱟ ᱛᱟᱠᱚ ᱫᱚ ᱱᱚᱣᱟ ᱨᱮᱱ ᱟᱸᱜᱤᱵᱷᱟᱨ ᱦᱚᱸ ᱵᱟᱠᱚ ᱦᱟᱛᱟᱣ ᱠᱟᱫᱟ, ᱡᱟᱦᱟᱸ ᱫᱚᱥᱨᱟ ᱵᱟᱹᱦᱩ ᱨᱮᱱ ᱫᱚ, ᱟᱨ ᱵᱟᱲᱟᱭ ᱦᱚᱸ ᱵᱟᱠᱚ ᱵᱟᱲᱟᱭᱟ᱾ ᱟᱨ ᱩᱱᱤ ᱫᱚ ᱟᱡ ᱞᱮᱠᱟᱛᱮ ᱱᱤᱛᱚᱜ ᱢᱮᱱᱟᱭᱟ᱾ ᱱᱚᱣᱟ ᱡᱟᱭᱜᱟ ᱨᱮ ᱟᱹᱜᱩᱭ ᱨᱮᱱᱟᱜ ᱠᱳᱱᱳ ᱡᱩᱠᱛᱤ ᱢᱮᱱᱟᱜᱼᱟ ᱢᱮᱱᱛᱮ ᱢᱟᱹᱡᱷᱤ ᱵᱟᱵᱟ ᱢᱚᱱᱮᱭᱮᱫᱟ, ᱥᱮ ᱩᱱᱤ ᱫᱚ ᱪᱟᱞᱟᱣ ᱟᱠᱟᱱᱟ, ᱩᱱᱤ ᱫᱚ ᱵᱟᱫ ᱠᱟᱭ ᱢᱮ? ᱪᱟᱞᱟᱣ ᱟᱠᱟᱱᱟᱭ, ᱩᱱᱤ ᱫᱚ ᱡᱟᱶᱟᱭ ᱩᱪᱟᱹᱲ ᱮᱱᱟ ᱯᱟᱨᱟ, ᱩᱱᱤ ᱫᱚ ᱟᱨ ᱱᱚᱰᱮ ᱪᱮᱫᱟᱜ ᱮ ᱦᱤᱡᱩᱜᱼᱟ? ᱦᱳᱭ, ᱟᱨ ᱱᱚᱣᱟ ᱱᱤᱭᱮ ᱫᱚ ᱟᱯᱮ ᱦᱚᱸ ᱠᱳᱱᱳ ᱟᱸᱜᱤᱵᱷᱟᱨ ᱦᱚᱸ ᱵᱟᱯᱮ ᱦᱟᱛᱟᱣ ᱟᱠᱟᱫ ᱛᱟᱭᱟ? ᱵᱟᱝᱟ᱾ ᱟᱨ ᱱᱩᱭ ᱤᱭᱟᱹ ᱫᱚ ᱢᱟᱲᱟᱝ ᱮᱨᱟ ᱦᱟᱜ ᱫᱚ ᱪᱮᱫᱟᱜ ᱥᱮ ᱥᱟᱠᱚᱢ ᱥᱤᱸᱫᱩᱨ ᱢᱮᱱᱟᱜ ᱜᱮᱛᱟᱭᱟ, ᱩᱱᱤ ᱫᱚ ᱦᱮᱡ ᱠᱷᱟᱱ ᱦᱮᱡ ᱫᱟᱲᱮᱭᱟᱜᱼᱟ, ᱟᱨ ᱵᱟᱠᱷᱟᱱ ᱫᱚ ᱵᱟᱭ ᱦᱮᱡ ᱫᱟᱲᱮᱭᱟᱜᱼᱟ᱾ ᱩᱱᱤ ᱞᱟᱹᱜᱤᱫ ᱱᱟᱦᱟᱜ ᱜᱟᱯᱟ ᱞᱮ ᱥᱮᱱᱚᱜ ᱛᱮᱞᱮ ᱜᱟᱯᱟ ᱞᱮ ᱪᱷᱤᱸᱰᱟᱹᱣᱟ᱾ ᱦᱳᱭ, ᱟᱫᱚ ᱱᱚᱣᱟ ᱦᱟᱸᱜ ᱠᱟᱛᱷᱟ ᱵᱚᱱ ᱞᱟᱦᱟ ᱤᱫᱤᱭᱮᱜᱼᱟ, ᱢᱟᱱᱮ ᱵᱟᱹᱦᱩᱣᱟᱜ ᱡᱟᱦᱟᱸ ᱵᱮᱯᱟᱨ ᱥᱮᱯᱟᱨ ᱠᱟᱱ ᱛᱟᱹᱠᱤᱱᱟ, ᱱᱚᱣᱟ ᱵᱚᱱ ᱠᱞᱤᱭᱟᱨ ᱠᱮᱜᱼᱟ᱾ ᱫᱤᱛᱤᱭᱚ ᱠᱟᱛᱷᱟ ᱱᱚᱰᱮ ᱦᱤᱡᱩᱜ ᱠᱟᱱᱟ, ᱥᱟᱶᱛᱟ ᱮᱵᱷᱮᱱ, ᱡᱟᱦᱟᱸᱭ ᱢᱤᱫᱴᱮᱱ ᱵᱤᱴᱤ ᱜᱤᱫᱽᱨᱟᱹ, ᱡᱟᱦᱟᱸᱭᱮ ᱢᱮᱢᱮᱱ ᱠᱟᱱᱟ ᱡᱮ ᱟᱢ ᱵᱟᱵᱟ, ᱠᱩᱞᱤᱭᱮ ᱠᱟᱱᱟ ᱠᱚ ᱚᱠᱚᱭ, ᱢᱮᱱᱫᱟᱭ ᱞᱚᱵᱚ ᱦᱟᱸᱥᱫᱟ᱾ ᱢᱤᱫᱴᱮᱱ ᱜᱤᱫᱽᱨᱟᱹᱭ ᱢᱮᱱᱮᱜᱼᱟ, ᱢᱤᱫ ᱠᱩᱲᱤ ᱜᱤᱫᱽᱨᱟᱹᱭ ᱢᱮᱱᱮᱜᱼᱟ, ᱢᱤᱫ ᱵᱤᱴᱤ ᱜᱤᱫᱽᱨᱟᱹᱭ ᱢᱮᱱᱮᱜᱼᱟ, ᱟᱹᱰᱤ ᱢᱟᱨᱟᱝ ᱱᱚᱣᱟ ᱱᱳᱴ ᱟᱣᱩᱴ ᱯᱚᱭᱮᱱᱴ ᱠᱟᱱᱟ᱾ ᱟᱪᱪᱷᱟ ᱢᱟᱹᱡᱷᱤ ᱵᱟᱵᱟ, ᱱᱚᱝᱠᱟ ᱦᱚᱸᱠᱚ ᱢᱮᱱ ᱟᱠᱟᱜᱼᱟ ᱱᱚᱣᱟ ᱚᱲᱟᱜ ᱨᱮᱱ ᱦᱚᱲ ᱠᱚ, ᱢᱮᱱ ᱮᱫᱟ ᱠᱚ ᱡᱮ ᱵᱟᱝ, ᱵᱟᱹᱦᱩ ᱫᱚ ᱥᱟᱹᱨᱤ ᱜᱮᱞᱮ ᱟᱹᱜᱩ ᱟᱠᱟᱫᱮᱭᱟ, ᱯᱚᱨᱮ ᱛᱮᱠᱚ ᱥᱤᱠᱟᱹᱨᱮᱜᱼᱟ ᱚᱲᱟᱜ ᱨᱮᱱ ᱦᱚᱲ ᱱᱚᱰᱮ, ᱢᱮᱱ ᱫᱟᱠᱚ ᱵᱟᱹᱦᱩ ᱫᱚ ᱠᱟᱱ ᱛᱟᱞᱮᱭᱟ, ᱢᱮᱱᱠᱷᱟᱱ ᱜᱤᱫᱽᱨᱟᱹ ᱫᱚ ᱵᱟᱝ ᱠᱟᱱ ᱛᱟᱞᱮᱭᱟᱭ, ᱦᱚᱸᱜᱼᱚ ᱱᱚᱝᱠᱟᱱᱟᱜ ᱠᱟᱛᱷᱟ ᱠᱚ ᱢᱮᱱᱮᱜᱼᱟ᱾ ᱛᱟᱦᱚᱞᱮ ᱟᱢ ᱫᱚ ᱪᱮᱫ ᱮᱢ ᱢᱮᱱᱟ, ᱩᱱᱤ ᱜᱤᱫᱽᱨᱟᱹ ᱞᱚᱵᱚ ᱨᱮᱱ ᱠᱟᱱᱟᱭ ᱥᱮ ᱵᱟᱝ ᱠᱟᱱᱟ? ᱪᱮᱫᱟᱜ ᱵᱟᱝ ᱠᱟᱱᱟ? ᱟᱫᱚ ᱟᱡ ᱵᱟᱹᱦᱩ ᱠᱟᱱᱟᱭ, ᱢᱮᱱᱠᱷᱟᱱ ᱚᱠᱚᱭᱤᱡ ᱜᱤᱫᱽᱨᱟᱹ ᱠᱟᱱᱟᱭ? ᱮᱴᱟᱜ ᱦᱚᱲᱤᱡ᱾ ᱟᱞᱮ ᱢᱟ ᱚᱱᱟ ᱢᱟ ᱵᱟᱞᱮ ᱵᱟᱲᱟᱭᱟ᱾ ᱚᱱᱟ ᱦᱩᱱᱟᱹᱝ ᱟᱯᱮ ᱢᱟᱹᱡᱷᱤ ᱡᱚᱜᱚ ᱴᱷᱮᱱ ᱯᱮ ᱵᱟᱲᱟᱭ ᱦᱚᱪᱚ ᱞᱮᱫ, ᱮᱱᱠᱷᱟᱱ ᱫᱚ ᱚᱱᱟ ᱫᱚ ᱦᱩᱱᱟᱹᱝ ᱢᱤᱫᱴᱟᱝ ᱜᱟᱱ ᱠᱚᱜᱼᱟ᱾ ᱟᱫᱚ ᱢᱟᱹᱡᱷᱤ ᱡᱚᱜᱚ ᱜᱮ ᱵᱟᱠᱚ ᱵᱟᱲᱟᱭᱟ, ᱱᱚᱜᱼᱚᱭ ᱦᱤᱡᱩᱜ ᱟᱨ ᱱᱚᱰᱮ ᱛᱟᱦᱮᱱ ᱚᱠᱛᱚ ᱜᱮ ᱜᱤᱫᱽᱨᱟᱹ ᱫᱚᱭ ᱦᱩᱭ ᱟᱠᱟᱱᱟ? ᱦᱚᱸ, ᱱᱚᱰᱮ ᱜᱮ ᱦᱩᱭ ᱟᱠᱟᱱᱟ᱾ ᱟᱨ ᱱᱩᱭᱟᱜ ᱪᱷᱩᱛ ᱪᱷᱟᱹᱴᱭᱟᱹᱨ ᱠᱚᱯᱮ ᱛᱚᱨᱟᱣ ᱟᱠᱟᱜᱼᱟ? ᱦᱚᱸ, ᱛᱚᱨᱟᱣ ᱟᱠᱟᱜᱼᱟ ᱞᱮ᱾ ᱟᱪᱪᱷᱟ, ᱱᱩᱠᱤᱱ ᱡᱟᱦᱟᱸ ᱠᱤᱱ ᱪᱷᱟᱹᱲᱵᱤᱲ ᱮᱱᱟ ᱞᱚᱵᱚ ᱛᱟᱹᱠᱤᱱ, ᱞᱟᱦᱟᱛᱮ ᱜᱤᱫᱽᱨᱟᱹ ᱦᱩᱭ ᱠᱟᱛᱮᱫ ᱠᱤᱱ ᱪᱷᱟᱹᱲᱵᱤᱲ ᱠᱟᱱᱟ ᱥᱮ ᱞᱟᱦᱟ ᱛᱮᱠᱤᱱ ᱪᱷᱟᱹᱲᱵᱤᱲ ᱞᱮᱱᱟ? ᱵᱟᱝ, ᱜᱤᱫᱽᱨᱟᱹ ᱦᱩᱭ ᱠᱟᱛᱮ ᱜᱮ᱾ ᱜᱤᱫᱽᱨᱟᱹ ᱦᱩᱭ ᱠᱟᱛᱮ ᱜᱮ᱾ ᱢᱟᱱᱮ ᱜᱤᱫᱽᱨᱟᱹ ᱟᱹᱠᱤᱱ ᱢᱚᱡᱽ ᱛᱮᱠᱤᱱ ᱛᱟᱦᱮᱸ ᱠᱟᱱᱟ ᱥᱮ ᱨᱚᱜᱚᱲ ᱡᱚᱜᱚᱲ ᱦᱩᱭᱩᱜ ᱠᱟᱱ ᱛᱟᱦᱮᱸ ᱠᱟᱱᱟ ᱟᱨ ᱜᱤᱫᱽᱨᱟᱹᱭ ᱦᱩᱭᱮᱱᱟ, ᱛᱟᱨᱯᱚᱨ ᱠᱤᱱ ᱪᱷᱟᱹᱲᱵᱤᱲ ᱮᱱᱟ? ᱜᱤᱫᱽᱨᱟᱹ ᱦᱩᱭ ᱠᱟᱛᱮ 4-5 ᱵᱚᱨᱥᱚ ᱦᱩᱭᱩᱜᱼᱟ, ᱤᱱᱟᱹ ᱵᱮᱲᱟ ᱠᱤᱱ ᱪᱷᱟᱹᱲᱵᱤᱲ ᱟᱠᱟᱱᱟ᱾ ᱟᱪᱪᱷᱟ᱾ ᱟᱡ ᱟᱭᱳ ᱟᱡ ᱵᱟᱵᱟ ᱜᱮᱠᱤᱱ ᱤᱫᱤ ᱟᱠᱟᱫᱮᱭᱟ᱾ ᱟᱪᱪᱷᱟ᱾ ᱛᱟᱦᱞᱮ ᱱᱩᱠᱩ ᱫᱚ ᱱᱚᱰᱮ ᱠᱷᱚᱱ ᱫᱚ ᱞᱟᱜᱟ ᱦᱚᱸ ᱵᱟᱠᱚ ᱞᱟᱜᱟ ᱟᱠᱟᱫᱮ, ᱪᱮ ᱫᱟᱞ ᱦᱚᱸ ᱵᱟᱝ, ᱛᱚᱞ ᱦᱚᱸ ᱵᱟᱝ, ᱪᱮᱫ ᱠᱚᱪᱚ ᱠᱚ ᱟᱠᱚ ᱠᱚ ᱱᱮᱭᱟᱣᱮᱱᱟ᱾ ᱱᱮᱭᱟᱣ ᱵᱟᱲᱟᱭᱮᱱ ᱠᱷᱟᱱ ᱠᱚ ᱯᱷᱳᱱ ᱠᱮᱜᱼᱟ, ᱯᱷᱳᱱ ᱠᱟᱛᱮ ᱦᱮᱡ ᱮᱱᱟ ᱠᱤᱱ ᱟᱡ ᱟᱭᱳ ᱟᱡ ᱵᱟ, ᱩᱱᱠᱤᱱ ᱠᱤᱱ ᱤᱫᱤ ᱠᱮᱫᱮᱭᱟ᱾ ᱛᱚ ᱫᱤᱥᱚᱢ ᱦᱚᱲ ᱟᱸᱡᱚᱢᱮᱜᱼᱟ ᱵᱚᱱ, ᱟᱹᱰᱤ ᱢᱟᱨᱟᱝ ᱠᱟᱛᱷᱟ ᱡᱮ ᱱᱚᱰᱮ ᱫᱚ ᱫᱟᱞ ᱦᱚᱸ ᱵᱟᱠᱚ ᱫᱟᱞ ᱟᱠᱟᱫᱮᱭᱟ, ᱛᱚᱞ ᱦᱚᱸ ᱵᱟᱠᱚ ᱛᱚᱞ ᱟᱠᱟᱫᱮᱭᱟ, ᱠᱳᱱᱳ ᱪᱮᱫ ᱦᱚᱸ ᱵᱟᱝ ᱦᱩᱭ ᱠᱟᱱᱟ᱾ ᱪᱮᱫ ᱪᱚᱠᱚ ᱪᱤᱠᱟᱹᱭᱮᱱᱟ, ᱢᱟᱹᱡᱷᱤ ᱵᱟᱵᱟ ᱵᱚᱭᱟᱱᱮ ᱮᱢᱮᱜᱼᱟ, ᱪᱮᱫ ᱪᱚᱠᱚ ᱪᱤᱠᱟᱹᱭᱮᱱᱟ, ᱤᱫᱤ ᱠᱮᱫᱮᱭᱟᱭ, ᱟᱡ ᱜᱚ ᱟᱡ ᱵᱟ ᱠᱤᱱ ᱦᱮᱡ ᱮᱱᱟ ᱟᱨ ᱜᱤᱫᱽᱨᱟᱹ ᱥᱟᱞᱟᱜ ᱠᱤᱱ ᱤᱫᱤ ᱠᱮᱫᱮᱭᱟ᱾ ᱱᱚᱣᱟ ᱜᱮᱛᱚ ᱢᱟᱢᱞᱟ ᱠᱟᱱᱟ? ᱦᱳᱭ, ᱚᱱᱟᱜᱮ᱾ ᱩᱱᱤ ᱢᱟ ᱡᱟᱣᱜᱮ ᱦᱤᱡᱩᱜᱼᱟᱭ ᱢᱮᱱ, ᱡᱟᱦᱟᱱᱟᱜ ᱜᱮᱠᱚ ᱱᱤᱭᱟᱹ ᱵᱟᱠᱚ ᱛᱟᱯᱟᱢᱮᱱ, ᱴᱚᱞᱟ ᱨᱮᱱ ᱫᱚ ᱵᱟᱭ ᱵᱟᱲᱟᱭ ᱦᱚᱪᱚ ᱠᱚᱣᱟ᱾ ᱟᱡ ᱯᱷᱳᱱᱟᱭ, ᱥᱟᱸᱜᱮ ᱥᱟᱝ ᱯᱷᱳᱱ ᱠᱟᱛᱮ ᱵᱟᱥ ᱟᱡ ᱟᱭᱳ ᱟᱡ ᱵᱟ ᱠᱤᱱ ᱦᱮᱡ ᱮᱱᱟ, ᱥᱟᱸᱜᱮ ᱥᱟᱝ ᱠᱤᱱ ᱤᱫᱤᱭᱮᱭᱟ᱾ ᱦᱳᱭ, ᱟᱫᱚ ᱱᱚᱰᱮ ᱢᱤᱫᱴᱮᱱ ᱤᱧ ᱠᱩᱞᱤ ᱢᱮᱭᱟ, ᱦᱚᱸᱜᱼᱚᱭ ᱡᱮ ᱩᱱᱤ ᱠᱚ ᱤᱫᱤ ᱠᱮᱫᱮᱭᱟ ᱞᱚᱵᱚᱨᱮᱱ ᱵᱟᱹᱦᱩ, ᱟᱡ ᱜᱚ ᱟᱡ ᱵᱟ ᱠᱤᱱ ᱤᱫᱤᱭᱮ ᱠᱟᱱᱟ, ᱦᱟᱱᱛᱮᱱᱤᱡ ᱢᱟᱹᱡᱷᱤ ᱵᱟᱵᱟ ᱟᱨ ᱱᱚᱰᱮᱱᱤᱡ ᱢᱟᱹᱡᱷᱤ ᱵᱟᱵᱟ ᱡᱟᱦᱟᱸ ᱵᱟᱯᱞᱟ ᱥᱚᱢᱚᱭ ᱠᱤᱱ ᱮᱯᱮᱢ ᱪᱟᱯᱟᱞ ᱞᱮᱱ, ᱵᱟᱱᱟᱨ ᱟᱹᱛᱩ ᱨᱮᱱᱟᱜ ᱡᱟᱦᱟᱸ ᱢᱤᱫᱴᱮᱱ ᱥᱟᱹᱜᱟᱹᱭ ᱛᱚᱞ ᱞᱮᱱ, ᱥᱮ ᱤᱫᱤ ᱠᱮᱫᱮᱭᱟ, ᱦᱚᱸᱜᱼᱚ ᱱᱟ ᱠᱚ ᱡᱟᱦᱟᱸ ᱢᱟᱢᱞᱟ ᱨᱮ ᱦᱟᱱᱛᱮᱱᱤᱡ ᱢᱟᱹᱡᱷᱤ ᱵᱟᱵᱟᱭ ᱡᱟᱱᱟᱣ ᱟᱠᱟᱫ ᱯᱮᱭᱟ ᱡᱟᱦᱟᱱᱟᱜ ᱡᱮ ᱱᱚᱣᱟ ᱟᱹᱛᱩ ᱨᱮᱱ ᱡᱟᱦᱟᱸᱭ ᱩᱱᱤ ᱵᱟᱹᱦᱩ ᱠᱟᱱᱟᱭ, ᱢᱟᱱᱮ ᱱᱚᱰᱮ ᱡᱟᱦᱟᱸᱭ ᱞᱚᱵᱚᱨᱮᱱ ᱵᱟᱹᱦᱩ ᱠᱟᱱᱟᱭ, ᱦᱟᱱᱟ ᱟᱹᱛᱩ ᱨᱮᱱ ᱡᱟᱦᱟᱸᱭ ᱠᱩᱲᱤ ᱜᱤᱫᱽᱨᱟᱹ ᱠᱟᱱᱟᱭ, ᱚᱱᱛᱮ ᱠᱷᱚᱱ ᱢᱟᱹᱡᱷᱤ ᱵᱟᱵᱟᱭ ᱡᱟᱱᱟᱣ ᱟᱠᱟᱫ ᱯᱮᱭᱟ ᱱᱚᱣᱟ ᱟᱹᱛᱩ ᱨᱮᱱ ᱢᱟᱹᱡᱷᱤ ᱵᱟᱵᱟ ᱡᱮ ᱱᱚᱝᱠᱟ ᱠᱚ ᱥᱚᱢᱚᱥᱥᱟᱜ ᱠᱟᱱᱟ ᱠᱚ, ᱡᱷᱟᱢᱮᱞᱟᱜ ᱠᱟᱱᱟ ᱠᱚ? ᱵᱟᱝᱟ, ᱵᱟᱭ ᱞᱟᱹᱭ ᱟᱠᱟᱫᱼᱟ᱾ ᱵᱟᱭ ᱞᱟᱹᱭ ᱟᱠᱟᱫᱼᱟ᱾ ᱱᱮᱜᱼᱮ ᱱᱤᱭᱟᱹ ᱫᱷᱟᱣ ᱱᱟᱦᱟᱜ ᱠᱚ ᱡᱟᱸᱪ ᱟᱠᱟᱫ ᱛᱮ ᱟᱞᱮ ᱱᱟᱦᱟᱜ ᱢᱟᱱᱮ ᱱᱮᱣᱛᱟ ᱟᱠᱟᱫ ᱞᱮᱭᱟ, ᱜᱟᱯᱟ ᱞᱮ ᱥᱮᱱᱚᱜᱼᱟ᱾ ᱛᱚ ᱫᱤᱥᱚᱢ ᱦᱚᱲ ᱠᱚ ᱟᱸᱡᱚᱢᱮᱜᱼᱟ ᱵᱚᱱ, ᱦᱟᱱᱛᱮᱱᱤᱡ ᱡᱟᱦᱟᱸᱭ ᱢᱟᱹᱡᱷᱤ ᱵᱟᱵᱟ, ᱩᱱᱤ ᱦᱚᱸ ᱵᱟᱭ ᱞᱟᱹᱭ ᱟᱠᱟᱫᱼᱟ, ᱱᱚᱰᱮᱱᱤᱡ ᱢᱟᱹᱡᱷᱤ ᱵᱟᱵᱟ ᱵᱟᱹᱠᱤᱱ ᱠᱷᱚᱵᱚᱨ ᱡᱚᱱ ᱟᱠᱟᱱᱟ ᱡᱮ ᱵᱟᱝᱢᱟ ᱞᱚᱵᱚ ᱛᱟᱹᱠᱤᱱᱟᱜ ᱱᱚᱝᱠᱟ ᱡᱷᱟᱢᱮᱞᱟ ᱦᱩᱭᱩᱜ ᱠᱟᱱᱟ᱾ ᱚᱱᱟ ᱫᱚ ᱢᱟᱹᱡᱷᱤ ᱦᱚᱸ ᱵᱟᱭ ᱞᱟᱹᱭᱮᱜᱼᱟ᱾ ᱡᱩᱫᱤ ᱦᱩᱱᱟᱹᱝ ᱡᱟᱦᱟᱸᱭ ᱵᱟᱹᱦᱩ ᱨᱮᱱ ᱢᱟᱹᱡᱷᱤ ᱢᱮᱱᱟᱭ ᱛᱟᱭᱟ ᱦᱟᱸᱰᱮ ᱜᱚ-ᱵᱟ ᱚᱲᱟᱜ ᱨᱮ, ᱟᱡ ᱜᱚ-ᱵᱟ ᱠᱤᱢᱵᱟ ᱡᱩᱫᱤ ᱩᱱᱠᱤᱱ ᱵᱟᱹᱦᱩ ᱜᱮ ᱡᱩᱫᱤ ᱞᱟᱹᱭ ᱠᱮᱭᱟ ᱢᱟᱹᱡᱷᱤ ᱴᱷᱮᱡ, ᱱᱤᱥᱪᱳᱭ ᱩᱱᱤ ᱢᱟᱹᱡᱷᱤ ᱱᱩᱭ ᱢᱟᱹᱡᱷᱤ ᱥᱟᱵ ᱠᱮᱭᱟ᱾ ᱛᱟᱦᱚᱞᱮ ᱱᱚᱰᱮ ᱵᱩᱡᱷᱟᱹᱜ ᱠᱟᱱᱟ ᱥᱮ ᱵᱟᱵᱟᱣᱟᱜ ᱛᱟᱞᱟᱛᱮ ᱵᱩᱡᱷᱟᱹᱜ ᱠᱟᱱᱟ ᱡᱮ ᱚᱸᱰᱮᱱᱤᱡ ᱡᱟᱦᱟᱸᱭ ᱢᱟᱹᱡᱷᱤ ᱵᱟᱵᱟ ᱠᱟᱱᱟᱭ, ᱩᱱᱤ ᱴᱷᱮᱡ ᱦᱚᱸ ᱡᱟᱹᱱᱤᱡ ᱵᱟᱠᱚ ᱨᱟᱜ ᱨᱚᱲ ᱟᱠᱟᱜᱼᱟ, ᱡᱟᱦᱟᱸ ᱠᱟᱨᱚᱱ ᱛᱮ ᱚᱸᱰᱮᱱ ᱠᱚ ᱢᱟᱹᱡᱷᱤ ᱛᱮᱦᱮᱧ ᱱᱚᱸᱰᱮᱱ ᱠᱚ ᱢᱟᱹᱡᱷᱤ ᱵᱟᱠᱚ ᱥᱟᱵ ᱫᱟᱲᱮ ᱟᱠᱟᱫ ᱠᱚᱣᱟ᱾ ᱦᱚᱸᱜᱼᱚᱭ ᱡᱟᱦᱟᱸ ᱥᱚᱢᱚᱥᱥᱟ ᱧᱮᱞᱚᱜ ᱠᱟᱱᱛᱮ ᱚᱸᱰᱮᱱ ᱠᱚ ᱢᱟᱹᱡᱷᱤ ᱠᱚ ᱯᱷᱳᱱ ᱮᱫᱟ ᱟᱨ ᱵᱟᱝᱢᱟ ᱜᱟᱯᱟ ᱠᱚ ᱫᱩᱲᱩᱵᱼᱟ ᱢᱮᱱᱛᱮ᱾ ᱦᱚᱸ, ᱜᱟᱯᱟ ᱞᱮ ᱫᱩᱲᱩᱵᱼᱟ᱾ ᱜᱟᱯᱟ ᱞᱮ ᱫᱩᱲᱩᱵᱼᱟ, ᱜᱟᱯᱟ ᱞᱮ ᱯᱷᱟᱭᱱᱟᱞ ᱟᱹᱜᱩᱭᱟ᱾ ᱟᱫᱚ ᱪᱮᱫ ᱵᱤᱥᱚᱭ ᱛᱮᱯᱮ ᱫᱩᱲᱩᱵᱼᱟ ᱢᱮᱱᱛᱮ ᱢᱚᱴᱟᱢᱩᱴᱤ ᱟᱞᱳᱪᱚᱱᱟ ᱦᱩᱭ ᱟᱠᱟᱱᱟ? ᱢᱚᱴᱟᱢᱩᱴᱤ ᱟᱞᱳᱪᱚᱱᱟ ᱫᱚ ᱱᱚᱜᱼᱚᱭ ᱱᱟᱦᱟᱜ ᱱᱚᱣᱟ ᱩᱱᱤ ᱵᱟᱹᱦᱩ ᱢᱟᱱᱮ ᱢᱮᱬᱦᱮᱫ ᱥᱟᱠᱟᱢ ᱠᱚ ᱵᱟᱭ ᱟᱹᱜᱩ ᱟᱠᱟᱫᱼᱟ, ᱢᱟᱱᱮ ᱵᱟᱭ ᱮᱢ ᱦᱚᱴᱚ ᱟᱠᱟᱫᱼᱟ, ᱢᱟᱱᱮ ᱥᱟᱠᱟᱢ ᱥᱤᱸᱫᱩᱨ ᱵᱟᱭ ᱪᱷᱤᱸᱰᱟᱹᱣ ᱟᱠᱟᱱᱟ ᱪᱮ, ᱮᱱᱠᱷᱟᱱ ᱚᱱᱟ ᱞᱟᱹᱜᱤᱫ ᱜᱮ ᱱᱟᱦᱟᱜ ᱜᱟᱯᱟ ᱞᱮ ᱫᱩᱲᱩᱵᱼᱟ᱾ ᱟᱨ ᱮᱸᱰᱮ ᱠᱷᱚᱱ ᱟᱨ ᱦᱩᱭᱩᱜ ᱠᱟᱱᱟ, ᱢᱟᱱᱮ ᱛᱤᱱᱟᱹᱜ ᱫᱤᱱ ᱚᱸᱰᱮ ᱟᱠᱚ ᱚᱲᱟᱜ ᱨᱮ ᱛᱟᱦᱮᱸᱭᱮᱱᱟᱭ, ᱮᱸᱰᱮ ᱠᱷᱚᱱ ᱛᱤᱱᱟᱹᱜ ᱫᱤᱱ ᱦᱩᱭᱩᱜ ᱠᱟᱱᱟ ᱵᱟᱡᱟᱨ ᱨᱮ ᱛᱟᱦᱮᱸᱭᱮᱱᱟᱭ, ᱚᱱᱟ ᱠᱚ ᱡᱮᱛᱮᱭᱟᱜ ᱱᱟᱦᱟᱜ ᱵᱟᱲᱟᱭᱚᱜ ᱜᱮᱫᱚ ᱥᱮᱱ ᱞᱮᱱᱠᱷᱟᱱ ᱞᱮ᱾ ᱟᱡ ᱦᱩᱱᱟᱹᱝ ᱱᱚᱰᱮ ᱟᱞᱮ ᱴᱷᱮᱱᱮ ᱨᱟᱜ ᱨᱚᱲ ᱞᱮᱫ ᱠᱤ ᱵᱟᱠᱷᱟᱱ ᱫᱚ ᱟᱹᱠᱤᱱ ᱟᱡ ᱟᱭᱳ ᱵᱟᱵᱟ ᱠᱤᱱ ᱞᱟᱹᱭ ᱞᱮᱫ, ᱮᱱᱠᱷᱟᱱ ᱫᱚ ᱦᱩᱱᱟᱹᱝ ᱱᱚᱰᱮ ᱜᱮᱞᱮ ᱯᱷᱟᱭᱱᱟᱞ ᱠᱮᱜᱼᱟ᱾ ᱟᱫᱚ ᱱᱚᱰᱮ ᱜᱮᱞᱮ ᱞᱟᱹᱭᱟᱫ ᱠᱚ ᱛᱟᱦᱮᱸᱫ, ᱟᱨ ᱱᱚᱰᱮ ᱫᱚ ᱵᱟᱠᱚ ᱦᱮᱡ ᱞᱮᱱᱟ᱾ ᱟᱫᱚ ᱠᱚ ᱢᱮᱱᱮᱫᱼᱟ, "ᱟᱯᱮ ᱜᱮ ᱦᱤᱡᱩᱜ ᱯᱮ, ᱱᱚᱰᱮ ᱜᱮᱵᱚ ᱯᱷᱟᱭᱱᱟᱞᱟ᱾" ᱦᱚᱸ, ᱛᱚᱵᱮ ᱴᱷᱤᱠ ᱜᱮᱭᱟ, ᱟᱫᱚᱞᱮ ᱯᱷᱟᱭᱱᱟᱞᱟ ᱱᱟᱦᱟᱜ ᱜᱟᱯᱟ ᱫᱚ᱾ ᱴᱷᱤᱠ᱾ ᱛᱚ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ, ᱱᱚᱰᱮᱱᱤᱡ ᱢᱟᱹᱡᱷᱤ ᱦᱚᱸ ᱡᱟᱦᱟᱸ ᱨᱚᱜᱚᱲ ᱡᱷᱚᱜᱚᱲ ᱠᱟᱱ ᱛᱟᱠᱚ ᱚᱱᱟ ᱱᱤᱭᱮ ᱵᱟᱠᱚ ᱵᱟᱲᱟᱭᱟ, ᱟᱨ ᱦᱟᱸᱰᱮᱱ ᱠᱚᱦᱚᱸ ᱡᱟᱹᱱᱤᱡ ᱵᱟᱠᱚ ᱵᱟᱲᱟᱭᱟ᱾ ᱠᱟᱨᱚᱱ ᱡᱩᱫᱤ ᱠᱚ ᱵᱟᱲᱟᱭ ᱞᱮᱠᱷᱟᱱ ᱱᱤᱥᱪᱚᱭ ᱱᱚᱰᱮᱱᱤᱡ ᱢᱟᱹᱡᱷᱤ ᱠᱚ ᱥᱟᱵ ᱠᱮᱭᱟ ᱟᱨ ᱠᱤᱱ ᱫᱩᱲᱩᱵ ᱠᱚᱜᱼᱟ ᱩᱱ ᱫᱤᱱ ᱨᱮᱜᱮ᱾ ᱢᱟᱱᱮ ᱱᱚᱣᱟ ᱡᱟᱦᱟᱸ ᱢᱟᱢᱞᱟᱴᱟᱜ ᱪᱟᱞᱟᱣ ᱟᱠᱟᱱᱟ, ᱱᱚᱣᱟ ᱫᱚ ᱩᱱᱤ ᱵᱟᱹᱦᱩ ᱠᱩᱲᱤ ᱟᱨ ᱟᱡ ᱜᱚ ᱟᱡ ᱵᱟᱵᱟ ᱡᱟᱦᱟᱸ ᱵᱤᱥᱚᱭ ᱠᱟᱱᱟ, ᱱᱚᱣᱟ ᱫᱚ ᱚᱠᱚᱭ ᱦᱟᱱᱟ ᱯᱟᱦᱴᱟ ᱢᱟᱹᱡᱷᱤ ᱥᱮ ᱱᱚᱣᱟ ᱯᱟᱦᱴᱟ ᱢᱟᱹᱡᱷᱤ ᱚᱠᱚᱭ ᱥᱟᱞᱟᱜ ᱦᱚᱸ ᱱᱚᱣᱟ ᱫᱩᱠ ᱠᱟᱛᱷᱟ ᱵᱟᱠᱚ ᱥᱚᱫᱚᱨ ᱟᱠᱟᱫᱼᱟ, ᱡᱟᱦᱟᱸ ᱠᱟᱨᱚᱱ ᱛᱮ ᱱᱤᱛ ᱦᱟᱹᱵᱤᱡ ᱡᱷᱩᱞᱟᱹᱣ ᱢᱮᱱᱟᱜᱼᱟ ᱟᱨ ᱜᱟᱯᱟ ᱠᱚ ᱫᱩᱲᱩᱵ ᱞᱟᱹᱜᱤᱫ ᱜᱚᱢᱠᱮᱭ ᱞᱟᱹᱭᱮᱜᱼᱟ᱾ ᱟᱪᱪᱷᱟ ᱜᱚᱢᱠᱮ, ᱦᱟᱸᱜ ᱱᱚᱰᱮ ᱟᱢᱤᱧ ᱠᱩᱞᱤ ᱢᱮᱭᱟ, ᱠᱟᱹᱴᱤᱡ ᱟᱢ ᱥᱟᱞᱟᱜ ᱨᱚᱲ ᱛᱮ ᱤᱧᱟᱹᱜ ᱥᱚᱢᱚᱥᱥᱟ ᱦᱩᱭᱩᱜ ᱠᱟᱱ ᱛᱤᱧᱟᱹ, ᱢᱟᱱᱮ ᱟᱢ ᱠᱤ ᱯᱟᱹᱣᱨᱟᱹᱢ ᱧᱩ ᱟᱠᱟᱫᱟ? ᱦᱳᱭ, ᱧᱩ ᱠᱟᱹᱡ ᱵᱟᱹᱧ ᱧᱩ ᱞᱮᱠᱷᱟᱱ ᱵᱟᱹᱧ ᱛᱟᱦᱮᱸ ᱫᱟᱲᱮᱭᱟᱜᱼᱟ᱾ ᱟᱫᱚ ᱯᱨᱚᱛᱤᱫᱤᱱ ᱜᱮ ᱱᱚᱝᱠᱟᱢ ᱧᱩᱭ ᱛᱟᱦᱮᱱ ᱜᱮ? ᱦᱚᱸ, ᱫᱤᱱ ᱜᱮ᱾ ᱢᱟᱱᱮ ᱟᱸᱜᱟᱭᱮᱱ ᱠᱷᱟᱱ 40 ᱴᱟᱠᱟ, ᱛᱟᱨᱯᱚᱨᱮ ᱟᱹᱭᱩᱵ ᱮᱱ ᱠᱷᱟᱱ 40 ᱴᱟᱠᱟ᱾ ᱢᱟᱱᱮ ᱟᱸᱜᱟ ᱛᱚᱨᱟ ᱨᱮ 40 ᱴᱟᱠᱟᱢ ᱧᱩᱭᱟ ᱟᱨ ᱟᱹᱭᱩᱵ ᱛᱚᱨᱟ ᱨᱮ 40 ᱴᱟᱠᱟ? ᱦᱳᱭ, ᱤᱱᱟᱹᱜ ᱫᱚᱧ ᱧᱩ ᱞᱮᱫ, ᱟᱨ ᱵᱟᱠᱷᱟᱱ ᱵᱟᱹᱧ ᱛᱟᱦᱮᱸ ᱫᱟᱲᱮᱭᱟᱜᱼᱟ᱾ ᱛᱤ ᱛᱤᱧ ᱱᱚᱝᱠᱟ᱾ ᱛᱤ ᱛᱟᱢ ᱛᱷᱟᱨ ᱛᱷᱟᱨᱟᱜ ᱛᱟᱢᱟ? ᱦᱳᱭ᱾ ᱟᱪᱪᱷᱟ, ᱦᱚᱸᱜᱼᱚ ᱱᱟ ᱡᱟᱦᱟᱸ ᱡᱟᱭᱜᱟ ᱠᱟᱱᱟ, ᱱᱚᱣᱟ ᱵᱷᱚᱫᱨᱚᱠ ᱵᱟᱡᱟᱨ ᱛᱟᱞᱟᱨᱮ ᱠᱟᱱᱟ᱾ ᱟᱫᱚ ᱤᱧ ᱱᱚᱣᱟ ᱵᱟᱹᱧ ᱵᱩᱡᱽ ᱫᱟᱲᱮᱭᱟᱜ ᱠᱟᱱᱟ, ᱱᱚᱣᱟ ᱮᱰᱨᱮᱥ ᱯᱷᱮᱰᱨᱮᱥ ᱠᱚ, ᱱᱚᱰᱮᱱᱟᱜ ᱡᱟᱦᱟᱸ ᱟᱯᱮᱭᱟᱜ ᱮᱰᱨᱮᱥ ᱠᱟᱱᱟ, ᱟᱢ ᱛᱚ ᱢᱟᱹᱡᱷᱤ ᱵᱟᱵᱟ ᱠᱟᱱᱟᱢ, ᱱᱚᱣᱟ ᱟᱹᱛᱩ ᱨᱮᱱ ᱢᱟᱹᱡᱷᱤ ᱠᱟᱱᱟᱢ, ᱟᱫᱚ ᱡᱟᱦᱟᱸ ᱱᱚᱰᱮᱱᱟᱜ ᱠᱟᱨᱮᱱᱴ ᱮᱰᱨᱮᱥ, ᱡᱟᱦᱟᱸ ᱚᱠᱟ ᱞᱮᱠᱟ ᱵᱷᱟᱵᱮ ᱱᱚᱰᱮ ᱢᱮᱱᱟᱜ ᱯᱮᱭᱟ, ᱠᱟᱹᱢᱤ ᱱᱟᱞᱦᱟ ᱛᱩᱢᱟᱹᱞ ᱚᱠᱛᱚ ᱱᱚᱰᱮ ᱫᱚᱯᱮ ᱦᱮᱡ ᱟᱠᱟᱱᱟ? ᱱᱟᱞᱦᱟ ᱛᱩᱢᱟᱹᱞ ᱜᱮ᱾ ᱱᱟᱞᱦᱟ ᱛᱩᱢᱟᱹᱞ᱾ ᱦᱳᱭ᱾ ᱢᱟᱱᱮ ᱞᱚᱵᱚ ᱛᱟᱠᱚ ᱦᱚᱸ ᱱᱟᱞᱦᱟ ᱛᱩᱢᱟᱹᱞ ᱞᱮᱠᱟ ᱛᱮᱠᱚ ᱦᱮᱡ ᱟᱠᱟᱱᱟ ᱱᱚᱰᱮ? ᱦᱳᱭ, ᱱᱟᱞᱦᱟ ᱛᱩᱢᱟᱹᱞ ᱵᱟᱲᱟ ᱠᱟᱛᱮ ᱜᱮ ᱱᱚᱣᱟ ᱡᱟᱭᱜᱟ ᱫᱚᱠᱚ ᱠᱤᱨᱤᱧ ᱟᱠᱟᱫ᱾ ᱟᱪᱪᱷᱟ᱾ ᱟᱪᱪᱷᱟ, ᱢᱟᱹᱡᱷᱤ ᱵᱟᱵᱟ, ᱱᱚᱰᱮ ᱡᱟᱦᱟᱸ ᱱᱟᱞᱦᱟ ᱛᱩᱢᱟᱹᱞ ᱠᱟᱛᱮ ᱯᱮ ᱦᱮᱡ ᱟᱠᱟᱱᱟ, ᱱᱚᱣᱟ ᱡᱟᱦᱟᱸ ᱠᱟᱨᱮᱱᱴ ᱮᱰᱨᱮᱥ ᱨᱮᱱᱟᱜ ᱡᱟᱦᱟᱸ ᱟᱫᱷᱟᱨ ᱠᱟᱨᱰ ᱠᱚ, ᱵᱷᱳᱴᱟᱨ ᱠᱟᱨᱰ ᱠᱚ, ᱱᱚᱣᱟ ᱠᱚ ᱢᱮᱱᱟᱜ ᱛᱟᱢᱟ? ᱤᱧᱟᱹᱜ ᱫᱚ ᱵᱟᱹᱱᱩᱜᱼᱟ᱾ ᱵᱟᱹᱱᱩᱜ ᱨᱮᱦᱚᱸ ᱤᱧ ᱫᱚ ᱪᱟᱣᱞᱮ ᱠᱚᱧ ᱧᱟᱢᱮᱫ ᱜᱮᱭᱟ, ᱡᱮᱛᱮᱭᱟᱜ ᱜᱤᱧ ᱧᱟᱢᱮᱫ᱾ ᱟᱫᱷᱟᱨ ᱠᱟᱨᱰ ᱵᱟᱹᱱᱩᱜ ᱛᱟᱢᱟ? ᱵᱟᱹᱱᱩᱜᱼᱟ᱾ ᱵᱷᱳᱴᱟᱨ ᱠᱟᱨᱰ ᱵᱟᱹᱱᱩᱜ ᱛᱟᱢᱟ? ᱵᱟᱹᱱᱩᱜᱼᱟ᱾ ᱵᱷᱳᱴ ᱵᱟᱢ ᱜᱤᱰᱤᱭᱟ? ᱵᱷᱳᱴ ᱫᱚ ᱰᱚᱵᱚᱞ ᱰᱚᱵᱚᱞᱤᱧ ᱮᱢᱮᱜᱼᱟ᱾ ᱫᱤᱥᱚᱢ ᱨᱮᱦᱚᱸᱧ ᱮᱢᱮᱜᱼᱟ, ᱱᱚᱰᱮ ᱦᱚᱸᱧ ᱮᱢᱮᱜᱼᱟ᱾ ᱫᱤᱥᱚᱢ ᱨᱮᱭᱟᱜ ᱫᱚ ᱢᱮᱱᱟᱜᱼᱟ᱾ ᱫᱤᱥᱚᱢ ᱨᱮᱭᱟᱜ ᱫᱚ ᱢᱮᱱᱟᱜ ᱛᱟᱢᱟ? ᱦᱮᱸ᱾ ᱢᱮᱱᱠᱷᱟᱱ ᱱᱚᱰᱮᱱᱟᱜ ᱫᱚ ᱵᱟᱹᱱᱩᱜ ᱛᱟᱢᱟ? ᱱᱚᱰᱮᱱᱟᱜ ᱫᱚ ᱵᱟᱹᱱᱩᱜᱼᱟ᱾ ᱱᱚᱰᱮ ᱦᱚᱸ ᱰᱚᱵᱚᱞ ᱰᱚᱵᱚᱞᱤᱧ ᱮᱢᱮᱜᱼᱟ, ᱦᱟᱸᱰᱮ ᱫᱤᱥᱚᱢ ᱨᱮᱦᱚᱸᱧ ᱮᱢᱮᱜᱼᱟ᱾ ᱟᱪᱪᱷᱟ᱾ ᱢᱟᱱᱮ ᱱᱚᱰᱮ ᱡᱟᱦᱟᱸ ᱠᱟᱨᱮᱱᱴ ᱢᱮᱱᱟᱜ ᱢᱮᱭᱟ, ᱟᱫᱷᱟᱨ ᱠᱟᱨᱰ ᱦᱚᱸ ᱵᱟᱹᱱᱩᱜ ᱛᱟᱢᱟ, ᱵᱷᱳᱴᱟᱨ ᱠᱟᱨᱰ ᱦᱚᱸ ᱵᱟᱹᱱᱩᱜ ᱛᱟᱢᱟ, ᱢᱮᱱᱠᱷᱟᱱ ᱵᱷᱳᱴ ᱫᱚ ᱰᱚᱵᱚᱞ ᱰᱚᱵᱚᱞ ᱮᱢ ᱮᱢᱮᱜᱼᱟ᱾ ᱦᱳᱭ᱾ ᱟᱨ ᱧᱟᱢ ᱦᱚᱸᱢ ᱧᱟᱢᱮᱜᱼᱟ᱾ ᱧᱟᱢᱮᱜᱼᱟᱹᱧ᱾ ᱟᱨ ᱥᱮᱛᱟᱜ ᱨᱮ 40 ᱴᱟᱠᱟ ᱟᱨ ᱟᱹᱭᱩᱵ ᱨᱮ 40 ᱴᱟᱠᱟ᱾ ᱚ, ᱤᱱᱟᱹᱜ ᱫᱚ ᱢᱮᱱᱟᱜ ᱴᱷᱤᱠᱟ᱾ ᱤᱱᱟᱹᱜ ᱫᱚ ᱢᱮᱱᱟᱜᱼᱟ᱾ ᱟᱨ ᱵᱟᱠᱷᱟᱱ ᱫᱚ ᱚᱱᱮ ᱯᱨᱟᱭ ᱱᱚᱜᱼᱚ ᱱᱟ ᱱᱚᱰᱤᱭᱟᱹ ᱠᱚᱫᱚᱧ ᱨᱩᱠᱩ ᱧᱩᱨ ᱪᱟᱵᱟ ᱵᱟᱲᱟ ᱠᱟᱫᱟ, ᱵᱟᱹᱧ ᱧᱩ ᱟᱠᱟᱫ᱾ ᱚ, ᱡᱩᱫᱤ ᱟᱢ ᱧᱩ ᱵᱟᱢ ᱧᱟᱢᱟ, ᱱᱚᱣᱟ ᱱᱚᱰᱤᱭᱟᱹ ᱠᱚ ᱯᱩᱨᱟᱹᱢ ᱜᱩᱛᱩ ᱧᱩᱨᱟ? ᱨᱩᱠᱩ ᱧᱩᱨᱟᱹᱧ᱾ ᱨᱩᱠᱩ ᱧᱩᱨᱟᱢ᱾ ᱚ᱾ ᱟᱨ ᱟᱹᱠᱷᱨᱤᱧᱮᱢ ᱤᱫᱤᱭᱟ? ᱵᱟᱝ ᱜᱮ᱾ ᱛᱟᱦᱚᱞᱮ? ᱟᱫᱚᱧ ᱦᱤᱞᱟᱹᱜ ᱟᱫᱟ, ᱫᱮᱡᱚᱜ ᱠᱷᱟᱱ ᱢᱟᱹᱧ᱾ ᱮᱱᱠᱷᱟᱱ ᱫᱚ ᱨᱩᱠᱩ ᱛᱮ ᱵᱟᱹᱧ ᱧᱩᱨᱟ ᱟᱫᱟ᱾ ᱚ, ᱟᱪᱪᱷᱟ, ᱟᱪᱪᱷᱟ, ᱵᱩᱡᱷᱟᱹᱣ ᱮᱱᱟ᱾ ᱡᱩᱫᱤ ᱵᱟᱭ ᱧᱩᱭᱟ, ᱱᱩᱭ ᱢᱟᱹᱡᱷᱤ ᱵᱟᱵᱟ ᱡᱩᱫᱤ ᱵᱟᱭ ᱧᱩᱭᱟ, ᱮᱢᱚᱱ ᱟᱭᱟᱜ ᱦᱚᱲᱢᱚ ᱠᱟᱯᱟᱜ ᱛᱟᱭᱟ᱾ ᱡᱩᱫᱤᱧ ᱫᱮᱡᱚᱜᱼᱟ, ᱮᱱᱠᱷᱟᱱ ᱢᱟ ᱚᱱᱟ ᱱᱤᱦᱟᱹᱛ ᱨᱩᱠᱩ ᱛᱤᱧ ᱧᱩᱨᱟ ᱪᱮ᱾ ᱱᱚᱜᱼᱚ ᱱᱟ ᱰᱟᱹᱨ ᱠᱚ ᱡᱩᱫᱤ ᱨᱩᱠᱩ ᱛᱤᱧ ᱨᱟᱹᱯᱩᱫ ᱪᱟᱵᱟᱭᱟ᱾ ᱡᱩᱫᱤ ᱵᱟᱢ ᱧᱩᱭᱟ᱾ ᱵᱩᱲᱤ ᱵᱟᱭ ᱞᱟᱹᱠᱛᱤᱭᱟ᱾ ᱟᱫᱚ ᱤᱧ ᱦᱚᱸ ᱞᱟᱛᱟᱨᱤᱧ ᱟᱬᱜᱚᱱᱟ᱾ ᱧᱩᱨᱩᱜᱼᱟᱹᱧ᱾ ᱟᱨ ᱧᱩ ᱞᱮᱠᱷᱟᱱᱤᱧ, ᱦᱟᱱᱟ ᱥᱟᱠᱟᱢ ᱨᱮ ᱥᱤᱨ ᱥᱤᱨ ᱛᱮ ᱜᱚᱴᱟᱧ ᱫᱮᱡᱚᱜᱼᱟ᱾ ᱧᱩ ᱟᱠᱟᱫ ᱠᱷᱟᱱᱤᱧ᱾ ᱟᱪᱪᱷᱟ, ᱢᱟᱹᱡᱷᱤ ᱵᱟᱵᱟ, ᱱᱚᱰᱮ ᱟᱹᱰᱤ ᱢᱟᱨᱟᱝ ᱱᱚᱣᱟ ᱢᱩᱫᱽᱫᱟ ᱠᱟᱱᱟ ᱞᱚᱵᱚ ᱫᱟᱣᱟᱜ ᱵᱤᱥᱚᱭ ᱨᱮ᱾ ᱠᱟᱹᱴᱤᱡ ᱡᱩᱫᱤᱢ ᱞᱟᱹᱭ ᱛᱟᱵᱚᱱᱟ ᱡᱮ ᱢᱟᱹᱡᱷᱤ ᱦᱚᱲᱟᱜ ᱥᱟᱶᱛᱟ ᱨᱮ ᱢᱟᱹᱡᱷᱤ ᱦᱚᱲᱟᱜ ᱠᱟᱹᱢᱤ ᱫᱚ ᱪᱮᱫ ᱠᱟᱱᱟ? ᱢᱟᱹᱡᱷᱤ ᱦᱚᱲᱟᱜ ᱠᱟᱹᱢᱤ ᱫᱚ ᱦᱩᱭᱩᱜ ᱠᱟᱱᱟ ᱥᱟᱶᱛᱟ ᱥᱩᱥᱟᱹᱨ, ᱢᱟᱱᱮ ᱟᱡᱨᱮᱱ ᱦᱚᱲ ᱟᱡ ᱮ ᱥᱟᱢᱴᱟᱣ ᱠᱚᱣᱟ᱾ ᱟᱡᱨᱮᱱ ᱦᱚᱲ ᱟᱡ ᱮ ᱥᱟᱢᱴᱟᱣ ᱠᱚᱣᱟ᱾ ᱟᱨ ᱫᱤᱥᱚᱢ ᱨᱮᱱ ᱦᱚᱲ ᱦᱚᱸᱭ ᱵᱩᱡᱷᱟᱹᱣ ᱫᱟᱲᱮᱭᱟᱠᱚᱣᱟ᱾ ᱤᱱᱟᱹᱜ ᱠᱟᱛᱷᱟ᱾ ᱟᱫᱚ ᱟᱢ ᱢᱟ ᱥᱮᱛᱟᱜ ᱦᱚᱸᱢ ᱧᱩᱭᱟ ᱟᱨ ᱟᱹᱭᱩᱵ ᱦᱚᱸ 40 ᱴᱟᱠᱟ, ᱥᱮᱛᱟᱜ ᱦᱚᱸ 40 ᱴᱟᱠᱟ, ᱟᱫᱚ ᱚᱠᱟ ᱞᱮᱠᱟᱨᱮ ᱟᱢ ᱫᱚᱢ, ᱟᱢ ᱢᱟᱪᱟᱢ ᱜᱩᱲᱫᱟᱹᱝ ᱠᱚᱜ? ᱪᱮᱫᱟᱜ ᱤᱧ ᱜᱩᱲᱫᱟᱹᱣ ᱠᱚᱣᱟ? ᱤᱧ ᱵᱩᱡᱷᱟᱹᱣ ᱠᱚᱣᱟᱹᱧ, ᱢᱟᱱᱮ ᱤᱧ ᱵᱩᱡᱷᱟᱹᱣ ᱠᱚᱣᱟᱹᱧ, ᱟᱨ ᱡᱮᱛᱮᱭᱟᱜ ᱤᱧ ᱵᱩᱡᱷᱟᱹᱣᱟ᱾ ᱢᱟᱱᱮ ᱦᱟᱺᱰᱤ ᱧᱩ ᱠᱟᱛᱮ ᱨᱮᱦᱚᱸ ᱟᱢ ᱫᱚᱢ ᱵᱩᱡᱷᱟᱹᱣ ᱫᱟᱲᱮᱭᱟᱠᱚᱣᱟ? ᱦᱚᱸ᱾ ᱛᱟᱦᱚᱞᱮ ᱞᱟᱦᱟ ᱵᱟᱨ ᱡᱟᱦᱟᱸ ᱥᱴᱮᱴᱢᱮᱱᱴ ᱮᱢ ᱮᱢ ᱞᱮᱜᱼᱟ, ᱱᱚᱣᱟ ᱦᱚᱸ ᱠᱤ ᱦᱟᱺᱰᱤ ᱧᱩ ᱠᱟᱛᱮᱢ ᱮᱢ ᱞᱮᱫᱟ? ᱦᱚᱸ, ᱦᱟᱺᱰᱤ ᱧᱩ ᱠᱟᱛᱮ ᱜᱮ᱾ ᱢᱟᱱᱮ ᱦᱟᱺᱰᱤ ᱵᱟᱢ ᱧᱩ ᱞᱮᱠᱷᱟᱡ ᱫᱚ ᱵᱟᱢ ᱮᱢ ᱫᱟᱲᱮᱭᱟᱜᱼᱟ ᱥᱴᱮᱴᱢᱮᱱᱴ? ᱵᱟᱝᱟ, ᱦᱟᱺᱰᱤ ᱫᱚ ᱵᱟᱝ᱾ ᱯᱟᱹᱣᱨᱟᱹ? ᱯᱟᱹᱣᱨᱟᱹ, ᱯᱟᱹᱣᱨᱟᱹ᱾ ᱟᱪᱪᱷᱟ, ᱟᱪᱪᱷᱟ᱾ ᱵᱟᱹᱧ ᱧᱩ ᱞᱮᱠᱷᱟᱱ ᱫᱚ ᱱᱚᱣᱟ ᱵᱟᱹᱧ ᱮᱢ ᱫᱟᱲᱮᱭᱟᱜᱼᱟ᱾ ᱟᱫᱚ ᱚᱱᱟ ᱥᱴᱮᱴᱢᱮᱱᱴ ᱥᱟᱹᱦᱤ ᱦᱩᱭ ᱠᱟᱱᱟ, ᱠᱟᱨᱚᱱ ᱵᱟᱲᱟᱭᱟᱵᱚᱱ ᱢᱤᱫᱴᱮᱱ ᱦᱟᱺᱰᱤ ᱦᱩᱭᱩᱜ, ᱯᱟᱹᱣᱨᱟᱹ ᱦᱩᱭᱩᱜ, ᱚᱱᱟ ᱫᱚ ᱮᱞᱠᱳᱦᱚᱞ ᱠᱟᱱᱟ᱾ ᱡᱟᱦᱟᱸ ᱛᱤᱱᱟᱹᱜ ᱜᱮᱢ ᱧᱩᱭᱟ, ᱢᱮᱱᱠᱷᱟᱱ ᱚᱱᱟ ᱫᱚ ᱮᱞᱠᱳᱦᱚᱞ ᱠᱟᱱᱟ᱾ ᱟᱢᱟᱜ ᱥᱮᱱᱥ ᱵᱟᱭ ᱠᱟᱡᱽ ᱛᱟᱢᱟ, ᱟᱢᱟᱜ ᱥᱢᱨᱤᱛᱤ ᱥᱚᱠᱛᱤ ᱴᱷᱤᱠ ᱴᱷᱟᱠ ᱵᱟᱝ ᱛᱟᱦᱮᱱ ᱛᱟᱢᱟ᱾ ᱟᱢ ᱠᱤ ᱴᱷᱤᱠᱮᱢ ᱵᱤᱪᱟᱹᱨ ᱫᱟᱲᱮᱭᱟᱜ ᱠᱟᱱᱟ ᱦᱟᱺᱰᱤ ᱯᱟᱹᱣᱨᱟᱹ ᱧᱩ ᱠᱟᱛᱮᱫ? ᱪᱮᱫ ᱮᱢ ᱢᱚᱱᱮᱭᱟ, ᱦᱟᱺᱰᱤ ᱯᱟᱹᱣᱨᱟᱹ ᱧᱩ ᱠᱟᱛᱮᱫ ᱴᱷᱤᱠ ᱵᱤᱪᱟᱹᱨᱚᱜᱼᱟ, ᱴᱷᱤᱠ ᱠᱟᱛᱷᱟ ᱨᱚᱲᱚᱜᱼᱟ? ᱟᱨ ᱵᱟᱠᱷᱟᱱ ᱢᱟ ᱵᱟᱹᱧ ᱨᱚᱲ ᱫᱟᱲᱮᱭᱟᱜᱼᱟ᱾ ᱚᱱᱟ ᱧᱩ ᱞᱮᱠᱷᱟᱱ ᱡᱮᱛᱮᱭᱟᱜ ᱥᱟᱯᱷᱟ ᱥᱟᱯᱷᱟᱧ ᱞᱟᱹᱭ ᱠᱟᱜᱼᱟ᱾ ᱟᱪᱪᱷᱟ, ᱢᱟᱱᱮ ᱡᱮᱢᱚᱱ ᱡᱟᱦᱟᱸᱭ ᱯᱨᱟᱭᱵᱷᱮᱴ ᱢᱟᱥᱴᱟᱨ ᱦᱚᱲ ᱦᱚᱸᱧ ᱵᱩᱡᱷᱟᱹᱣ ᱫᱟᱲᱮᱭᱟᱭᱟ ᱡᱮ ᱴᱷᱤᱠᱤᱧ ᱢᱮᱱᱮᱫᱼᱟ ᱪᱮ ᱵᱷᱩᱞᱤᱧ ᱢᱮᱱᱮᱫᱼᱟ᱾ ᱟᱪᱪᱷᱟ᱾ ᱡᱮᱛᱮ ᱦᱚᱲ ᱠᱚ ᱢᱤᱛᱟᱹᱧ ᱠᱟᱱᱟ ᱡᱮ ᱡᱟᱦᱟᱸᱢ ᱞᱟᱹᱭ ᱠᱟᱜ ᱴᱷᱤᱠᱮᱢ ᱞᱟᱹᱭ ᱠᱟᱜ᱾ ᱦᱟᱺᱰᱤ ᱧᱩ ᱠᱟᱛᱮᱫ ᱡᱟᱦᱟᱸᱢ ᱞᱟᱹᱭ ᱠᱟᱜ ᱵᱷᱟᱹᱜᱤ ᱜᱮᱢ ᱞᱟᱹᱭ ᱠᱟᱜ᱾ ᱵᱷᱟᱹᱜᱤᱧ ᱞᱟᱹᱭ ᱠᱟᱜ᱾ ᱦᱟᱺᱰᱤ ᱡᱩᱫᱤ ᱵᱟᱢ ᱧᱩ ᱠᱮᱭᱟ ᱛᱚ ᱦᱚᱭᱛᱳ ᱵᱷᱩᱞ ᱵᱷᱟᱞᱮᱢ ᱞᱟᱹᱭ ᱠᱮᱭᱟ᱾ ᱵᱷᱩᱞ ᱵᱷᱟᱞᱤᱧ ᱞᱟᱹᱭ ᱠᱮᱭᱟ᱾ ᱢᱟᱱᱮ ᱛᱷᱟᱫ ᱛᱷᱚᱫ ᱛᱷᱟᱫ ᱛᱷᱚᱫ ᱱᱚᱜᱼᱚ ᱱᱚᱝᱠᱟᱭᱤᱧ᱾ ᱛᱚ ᱫᱤᱥᱚᱢ ᱦᱚᱲ ᱟᱸᱡᱚᱢᱮᱫᱼᱟ ᱵᱚᱱ, ᱡᱟᱦᱟᱸᱭ ᱢᱤᱫᱴᱮᱱ ᱵᱷᱟᱜᱮ ᱮᱠᱡᱟᱢᱮ ᱯᱟᱥ ᱫᱟᱲᱮᱭᱟᱜ ᱢᱟ, ᱵᱷᱟᱜᱮ ᱯᱚᱨᱤᱠᱠᱷᱟᱭ ᱮᱢ ᱫᱟᱲᱮᱭᱟᱜ ᱢᱟ, ᱚᱱᱟ ᱞᱟᱹᱜᱤᱫ ᱯᱨᱟᱭᱵᱷᱮᱴ ᱢᱟᱥᱴᱟᱨ ᱫᱚᱨᱠᱟᱨ᱾ ᱟᱫᱚ ᱜᱚᱢᱠᱮ ᱚᱱᱠᱟᱜᱮ ᱵᱷᱟᱜᱮ ᱤᱱᱴᱟᱨᱵᱷᱤᱭᱩ ᱮᱢ ᱫᱟᱲᱮᱭᱟᱜ ᱢᱟ, ᱚᱱᱟ ᱞᱟᱹᱜᱤᱫ ᱦᱟᱺᱰᱤ ᱫᱚᱨᱠᱟᱨ, ᱵᱟᱠᱷᱟᱡ ᱯᱟᱹᱣᱨᱟᱹ ᱫᱚᱨᱠᱟᱨ, ᱵᱟᱠᱷᱟᱡ ᱟᱡ ᱵᱟᱭ ᱮᱢ ᱫᱟᱲᱮᱭᱟᱜᱼᱟ᱾ ᱱᱚᱝᱠᱟᱱ ᱢᱟᱹᱡᱷᱤ ᱟᱵᱚ ᱱᱚᱰᱮ ᱞᱚᱵᱚ ᱦᱟᱸᱥᱫᱟ ᱨᱮᱱ ᱢᱟᱹᱡᱷᱤ ᱵᱚᱱ ᱧᱟᱢ ᱟᱠᱟᱫᱮᱭᱟ᱾ ᱦᱮᱸ᱾ ᱟᱫᱚ ᱜᱚᱢᱠᱮ, ᱴᱷᱤᱠ ᱜᱮᱭᱟ, ᱢᱟ, ᱟᱢᱟᱜ ᱠᱟᱛᱷᱟ ᱢᱟᱧ ᱟᱸᱡᱚᱢ ᱠᱮᱜᱼᱟ, ᱡᱟᱦᱟᱸ ᱠᱚᱢ ᱢᱮᱱ ᱠᱮᱜᱼᱟ, ᱱᱚᱣᱟ ᱠᱚ ᱛᱚ ᱦᱟᱺᱰᱤ ᱯᱟᱹᱣᱨᱟᱹᱢ ᱧᱩ ᱟᱠᱟᱫ ᱛᱮᱦᱮᱧ, ᱢᱟᱱᱮ ᱴᱷᱤᱠ ᱜᱮᱢ ᱨᱚᱲᱮᱜᱼᱟ ᱛᱚ? ᱦᱚᱸ, ᱴᱷᱤᱠ ᱜᱤᱧ ᱨᱚᱲᱮᱜᱼᱟ᱾ ᱟᱨ ᱡᱮᱛᱮᱭᱟᱜ ᱴᱷᱤᱠ ᱜᱤᱧ ᱞᱟᱹᱭ ᱟᱠᱟᱫᱼᱟ, ᱥᱚᱛᱚ ᱜᱤᱧ ᱞᱟᱹᱭ ᱟᱠᱟᱫᱼᱟ, ᱮᱲᱮ ᱠᱟᱛᱷᱟ ᱫᱚ ᱵᱟᱹᱧ ᱞᱟᱹᱭ ᱟᱠᱟᱫᱼᱟ᱾ ᱟᱨ ᱡᱟᱦᱟᱸ ᱠᱚᱢ ᱞᱟᱹᱭ ᱠᱟᱜᱼᱟ ᱡᱮ ᱞᱚᱵᱚ ᱦᱟᱸᱥᱫᱟ ᱫᱚ ᱠᱳᱱᱳ ᱫᱳᱥ ᱵᱟᱹᱱᱩᱜ ᱛᱟᱭᱟ, ᱡᱟᱦᱟᱸᱭ ᱫᱳᱥᱤ ᱞᱟᱹᱜᱤᱫ ᱠᱚ ᱪᱮᱥᱴᱟᱭᱮᱫᱼᱟ, ᱱᱚᱣᱟ ᱫᱚ ᱫᱤᱥᱚᱢ ᱦᱚᱲ ᱠᱚ ᱪᱮᱥᱴᱟᱭᱮᱫᱼᱟ᱾ ᱱᱚᱣᱟ ᱫᱚ ᱫᱤᱥᱚᱢ ᱦᱚᱲ ᱠᱚ ᱪᱮᱥᱴᱟᱭᱮᱫᱼᱟ᱾ ᱠᱟᱨᱚᱱ ᱵᱟᱝᱢᱟ ᱩᱱᱤ ᱫᱚ ᱤᱱᱴᱟᱨᱱᱮᱥᱱᱟᱞ ᱵᱞᱚᱜᱟᱨ ᱠᱟᱱᱟᱭ, ᱩᱱᱤ ᱫᱚ ᱟᱹᱰᱤ ᱪᱮᱛᱟᱱᱮ ᱨᱟᱠᱟᱵ ᱟᱠᱟᱱᱟ, ᱡᱟᱸᱜᱟ ᱨᱮ ᱚᱨ ᱟᱹᱜᱩ ᱨᱮᱱᱟᱜ ᱠᱚ ᱪᱮᱥᱴᱟᱭᱮᱫᱼᱟ᱾ ᱪᱮᱥᱴᱟ ᱟᱠᱟᱫ ᱠᱚ, ᱚᱱᱟᱜᱮ ᱱᱤᱦᱟᱹᱛᱤ᱾ ᱚᱱᱟ ᱜᱮᱠᱚ ᱪᱮᱥᱴᱟ ᱟᱠᱟᱫᱼᱟ, ᱟᱨ ᱵᱟᱠᱷᱟᱱ ᱫᱚ ᱩᱱᱤ ᱫᱚ ᱱᱤᱨᱫᱳᱥ ᱜᱮᱭᱟ᱾ ᱟᱪᱪᱷᱟ, ᱞᱚᱵᱚ ᱦᱟᱸᱥᱫᱟ ᱥᱟᱞᱟᱜ ᱟᱢᱟᱜ ᱨᱟᱹᱜᱤ ᱟᱹᱲᱤᱥ ᱢᱮᱱᱟᱜ ᱛᱟᱢᱟ ᱥᱮ ᱟᱢ ᱫᱚ ᱢᱚᱡᱽ ᱜᱮᱭᱟᱢ? ᱤᱧ ᱫᱚ ᱨᱟᱹᱜᱤ ᱟᱹᱲᱤᱥ ᱠᱚ ᱵᱟᱹᱱᱩᱜ ᱛᱤᱧᱟᱹ᱾ ᱠᱟᱨᱚᱱ ᱟᱢ ᱢᱟᱭ ᱛᱮᱭᱟᱝ ᱟᱢ᱾ ᱦᱳᱭ, ᱛᱮᱧᱟᱝ ᱟᱹᱧᱟᱢ, ᱢᱟᱱᱮ, ᱠᱟᱛᱷᱟ ᱨᱮᱢ ᱢᱮᱱ ᱞᱮᱠᱷᱟᱱ ᱫᱚ ᱟᱡ ᱵᱟᱵᱟ ᱞᱮᱠᱟ᱾ ᱟᱪᱪᱷᱟ᱾ ᱵᱩᱡᱷᱟᱹᱣ? ᱛᱚ ᱫᱤᱥᱚᱢ ᱡᱟᱜᱽᱨᱮᱱ ᱥᱟᱱᱟᱢ ᱠᱷᱮᱨᱣᱟᱞ ᱵᱚᱭᱦᱟ ᱢᱤᱥᱤ ᱠᱚ, ᱟᱸᱡᱚᱢᱮᱫᱼᱟ ᱵᱚᱱ, ᱡᱟᱦᱟᱸ ᱜᱩᱨᱞᱟᱹᱜ ᱠᱟᱱ, ᱢᱟᱸᱰᱨᱟᱜ ᱠᱟᱱ ᱯᱩᱨᱟᱹ ᱟᱹᱫᱤᱵᱟᱹᱥᱤ ᱴᱨᱟᱭᱵᱮᱞ ᱥᱳᱥᱟᱭᱴᱤ ᱨᱮ ᱱᱟᱢᱵᱟᱨ 1 ᱵᱞᱚᱜᱟᱨ ᱞᱚᱵᱚ ᱦᱟᱸᱥᱫᱟ, ᱡᱟᱦᱟᱸᱭ ᱢᱤᱫ ᱫᱤᱱ ᱦᱤᱞᱳᱜ ᱱᱚᱣᱟ ᱠᱚᱨᱮ ᱪᱟᱪᱳ ᱰᱤᱰᱤ ᱠᱟᱛᱮᱫ, ᱥᱮ ᱱᱚᱣᱟ ᱠᱚᱨᱮ ᱟᱡ ᱦᱟᱨᱟ ᱵᱩᱨᱩ ᱮᱱᱟᱭ, ᱚᱱᱠᱟ ᱠᱟᱛᱮᱫ ᱩᱱᱤ ᱚᱱᱟ ᱡᱟᱭᱜᱟ ᱨᱮᱭ ᱪᱟᱞᱟᱣ ᱞᱮᱱᱟ ᱟᱨ ᱵᱟᱯᱞᱟ ᱦᱚᱸᱭ ᱵᱟᱯᱞᱟ ᱞᱮᱱᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱜᱤᱫᱽᱨᱟᱹ ᱦᱚᱸ ᱟᱡ ᱵᱚᱭᱟᱱ ᱫᱚᱭ ᱮᱢ ᱠᱮᱫᱟ ᱡᱮ ᱵᱟᱝᱢᱟ ᱡᱮᱦᱮᱛᱩ ᱞᱚᱵᱚ ᱨᱮᱱ ᱵᱟᱹᱦᱩ ᱠᱟᱱᱟᱭ, ᱜᱤᱫᱽᱨᱟᱹ ᱫᱚ ᱟᱡ ᱨᱮᱱ ᱠᱟᱱ ᱜᱮᱭᱟᱭ᱾ ᱚᱱᱟ ᱢᱟ ᱵᱟᱵᱚᱱ ᱵᱟᱲᱟᱭᱟ ᱵᱷᱤᱛᱤᱨ ᱠᱟᱛᱷᱟ, ᱞᱚᱵᱚᱭ ᱵᱟᱲᱟᱭᱟ ᱚᱠᱚᱭ ᱨᱮᱱ ᱜᱤᱫᱽᱨᱟᱹ ᱠᱟᱱᱟᱭ᱾ ᱱᱚᱣᱟ ᱦᱚᱸ ᱚᱲᱟᱜ ᱨᱮᱱ ᱦᱚᱲ ᱠᱚ ᱢᱮᱱᱮᱫᱼᱟ ᱡᱮ ᱵᱟᱝᱢᱟ ᱵᱟᱹᱦᱩ ᱫᱚ ᱠᱟᱱ ᱛᱟᱞᱮᱭᱟ, ᱢᱮᱱᱠᱷᱟᱱ ᱜᱤᱫᱽᱨᱟᱹ ᱵᱟᱝ ᱠᱟᱱᱟᱭ᱾ ᱚᱲᱟᱜ ᱦᱚᱲ ᱦᱚᱸᱵᱚᱱ ᱥᱟᱵ ᱠᱚᱣᱟ, ᱩᱱᱠᱩ ᱦᱚᱸᱵᱚᱱ ᱠᱩᱞᱤ ᱠᱚᱣᱟ᱾ ᱢᱮᱱᱠᱷᱟᱱ ᱢᱟᱹᱡᱷᱤ ᱵᱟᱵᱟ ᱦᱚᱸ ᱚᱱᱟᱜᱮ ᱢᱮᱱᱮᱫᱼᱟ, ᱞᱚᱵᱚ ᱨᱮᱱ ᱵᱟᱹᱦᱩ ᱡᱮᱦᱮᱛᱩ ᱠᱟᱱᱟᱭ, ᱜᱤᱫᱽᱨᱟᱹ ᱦᱚᱸ ᱠᱟᱱᱟᱭ᱾ ᱢᱮᱱᱠᱷᱟᱱ ᱦᱚᱸᱜᱼᱚ ᱱᱟ ᱡᱟᱦᱟᱸ ᱢᱟᱢᱞᱟ ᱠᱟᱱᱟ ᱡᱮ ᱵᱟᱹᱦᱩ ᱠᱩᱲᱤ ᱜᱮ ᱫᱟᱹᱲᱮᱫ ᱛᱟᱦᱮᱸ ᱠᱟᱱᱟᱭ, ᱟᱨ ᱡᱟᱦᱟᱸᱭ ᱟᱡ ᱵᱟᱵᱟ ᱛᱟᱹᱠᱤᱱ ᱠᱤᱱ ᱤᱫᱤᱭᱮ ᱠᱟᱱ ᱛᱟᱦᱮᱸ ᱠᱟᱱᱟ, ᱱᱚᱣᱟ ᱤᱫᱤ ᱠᱟᱛᱮᱫ ᱠᱳᱱᱳ ᱢᱟᱹᱡᱷᱤ ᱠᱚ ᱡᱟᱱᱠᱟᱨᱤ ᱵᱟᱹᱱᱩᱜ ᱛᱟᱠᱚᱣᱟ᱾ ᱠᱟᱨᱚᱱ ᱯᱟᱥᱮᱫ ᱱᱩᱠᱩ ᱠᱚ ᱢᱚᱱᱮᱭᱮᱫᱼᱟ ᱵᱟᱹᱦᱩ ᱠᱩᱲᱤᱭᱟᱜ ᱜᱮ ᱫᱳᱥ ᱠᱟᱱᱟ ᱢᱮᱱᱛᱮ᱾ ᱟᱨ ᱱᱤᱛᱚᱜ ᱡᱟᱦᱟᱸ ᱦᱩᱭᱩᱜ ᱠᱟᱱᱟ, ᱱᱚᱣᱟ ᱞᱟᱹᱜᱤᱫ ᱫᱚ ᱫᱤᱥᱚᱢ ᱦᱚᱲ ᱜᱮ ᱟᱥᱟᱢᱤ, ᱫᱤᱥᱚᱢ ᱦᱚᱲ ᱜᱮ ᱫᱳᱥᱤ᱾ ᱞᱚᱵᱚ ᱫᱳᱥᱮ ᱨᱮᱱᱟᱜ ᱱᱚᱣᱟᱭ ᱞᱟᱹᱭ ᱠᱮᱜᱼᱟ ᱟᱵᱚᱨᱮᱱ ᱥᱟᱶᱛᱟ ᱨᱮᱱ ᱠᱷᱟᱢ ᱠᱷᱩᱱᱴᱤ, ᱥᱟᱶᱛᱟ ᱨᱮᱱ ᱢᱟᱹᱡᱷᱤ ᱵᱟᱵᱟ, ᱠᱷᱚᱸᱰᱟ ᱜᱟᱹᱰᱭᱟᱹ ᱜᱨᱟᱢ ᱨᱮᱱ ᱜᱷᱟᱥᱤᱨᱟᱢ ᱦᱮᱢᱵᱨᱚᱢ ᱜᱚᱢᱠᱮᱭ ᱞᱟᱹᱭ ᱠᱮᱜᱼᱟ, ᱞᱚᱵᱚ ᱦᱟᱸᱥᱫᱟ ᱤᱫᱤ ᱠᱟᱛᱮ ᱡᱟᱦᱟᱸ ᱛᱤᱱᱟᱹᱜ ᱵᱷᱤᱰᱤᱭᱳ ᱠᱚ ᱵᱮᱱᱟᱣᱮᱜᱼᱟ, ᱡᱟᱦᱟᱸ ᱛᱤᱱᱟᱹᱜ ᱱᱚᱝᱠᱟᱱᱟᱜ ᱧᱮᱞᱚᱜ ᱠᱟᱱᱟ, ᱱᱚᱣᱟ ᱫᱚ ᱞᱚᱵᱚ ᱦᱟᱸᱥᱫᱟ ᱫᱳᱥᱮ ᱠᱟᱱᱟ ᱠᱚ, ᱠᱟᱨᱚᱱ ᱩᱱᱤᱭᱟᱜ ᱡᱟᱦᱟᱸ ᱩᱱᱱᱚᱛᱤ ᱠᱟᱱᱟ, ᱱᱚᱣᱟ ᱵᱟᱠᱚ ᱧᱮᱞ ᱥᱟᱦᱟᱣ ᱫᱟᱲᱮᱭᱟᱜ ᱠᱟᱱᱟ᱾ ᱱᱚᱣᱟ ᱜᱮᱛᱚ ᱢᱟᱹᱡᱷᱤ ᱵᱟᱵᱟᱢ ᱞᱟᱹᱭ ᱦᱚᱪᱚᱭᱮᱫᱼᱟ? ᱦᱳᱭ, ᱚᱱᱟᱜᱮ᱾ ᱚᱱᱟᱜᱮ ᱤᱧ ᱫᱩᱧ ᱢᱮᱱ ᱦᱚᱪᱚᱭᱮᱫᱼᱟ᱾ ᱟᱨᱚ ᱵᱷᱟᱜᱮ ᱞᱮᱠᱟ ᱞᱟᱹᱭ ᱢᱮ, ᱡᱮᱦᱮᱛᱩ ᱟᱢ ᱦᱟᱺᱰᱤ ᱯᱟᱹᱣᱨᱟᱹᱢ ᱧᱩ ᱟᱠᱟᱫᱟ, ᱵᱷᱟᱜᱮ ᱞᱮᱠᱟ ᱞᱟᱹᱭ ᱢᱮ, ᱴᱷᱤᱠᱮᱢ ᱢᱮᱱ ᱫᱟ ᱛᱚ? ᱦᱚᱸ, ᱴᱷᱤᱠ ᱜᱮ, ᱤᱧ ᱫᱚ ᱡᱟᱦᱟᱸᱧ ᱢᱮᱱ ᱟᱠᱟᱫ, ᱴᱷᱤᱠᱤᱧ ᱢᱮᱱ ᱟᱠᱟᱫ᱾ ᱚᱸᱰᱮ ᱠᱷᱚᱱ ᱫᱚ ᱮᱲᱮ ᱠᱟᱛᱷᱟ ᱫᱚ ᱵᱟᱹᱧ ᱞᱟᱹᱭ ᱟᱠᱟᱫᱼᱟ᱾ ᱟᱨ ᱜᱟᱯᱟᱧ ᱥᱮᱱᱚᱜᱼᱟ, ᱟᱨᱦᱚᱸ ᱚᱱᱟ ᱠᱟᱛᱷᱟ ᱜᱮ ᱱᱟᱦᱟᱜ ᱦᱟᱸᱰᱮ ᱦᱚᱸᱧ ᱢᱮᱛᱟ ᱠᱚᱣᱟ᱾ ᱢᱟᱱᱮ, ᱩᱱᱤ ᱠᱩᱲᱤ ᱚᱲᱟᱜ ᱤᱧ ᱪᱟᱞᱟᱜᱼᱟ ᱜᱟᱯᱟ ᱱᱟᱦᱟᱜ, ᱚᱱᱟᱜᱮ ᱱᱟᱦᱟᱜ ᱚᱸᱰᱮᱧ ᱥᱮᱱᱚᱜ ᱛᱮ ᱟᱨᱦᱚᱸ ᱚᱱᱟᱜᱮ ᱱᱟᱦᱟᱜ ᱤᱧ ᱞᱟᱹᱭᱟ, ᱤᱱᱟᱹᱜᱮ᱾ ᱚᱸᱰᱮ ᱠᱷᱚᱱ ᱮᱴᱟᱜᱟᱜ ᱫᱚ ᱵᱟᱹᱧ ᱞᱟᱹᱭᱟ᱾ ᱛᱚ ᱟᱸᱡᱚᱢ ᱠᱮᱜᱼᱟ ᱵᱚᱱ ᱫᱤᱥᱚᱢ ᱡᱟᱠ ᱨᱮᱱ ᱥᱟᱱᱟᱢ ᱠᱷᱮᱨᱣᱟᱞ ᱵᱚᱭᱦᱟ ᱢᱤᱥᱤ ᱠᱚ, ᱞᱚᱵᱚ ᱦᱟᱸᱥᱫᱟ ᱨᱮᱱ ᱵᱟᱹᱦᱩᱣᱟᱜ ᱤᱫᱤ ᱠᱟᱛᱮᱫ, ᱡᱟᱦᱟᱸᱭ ᱠᱩᱲᱤ ᱠᱚᱭ ᱤᱫᱤ ᱠᱚᱣᱟᱭ, ᱟᱹᱜᱩ ᱠᱚᱣᱟᱭ, ᱱᱟᱣᱟ ᱱᱟᱣᱟ ᱠᱩᱲᱤ ᱤᱫᱤ ᱠᱚᱣᱟᱭ, ᱮᱥᱮᱞ ᱩᱥᱩᱞ ᱠᱩᱲᱤ ᱤᱫᱤ ᱠᱚᱣᱟᱭ, ᱟᱹᱜᱩ ᱠᱚᱣᱟᱭ, ᱱᱚᱣᱟ ᱢᱟᱢᱞᱟ ᱪᱮᱫ ᱦᱚᱸ ᱵᱟᱝ ᱠᱟᱱᱟ᱾ ᱡᱟᱦᱟᱸᱭ ᱩᱨᱢᱤᱞᱟᱣᱟᱜ ᱡᱟᱦᱟᱸ ᱢᱮᱴᱟᱨ ᱠᱟᱱᱟ, ᱱᱤᱡᱮᱭ ᱢᱮᱱᱟ ᱤᱧᱮ ᱛᱮᱭᱟᱝ ᱟᱹᱧᱟᱹ, ᱢᱟᱱᱮ ᱞᱚᱵᱚ ᱛᱟᱹᱠᱤᱱ ᱫᱚ ᱵᱚᱭᱦᱟ ᱠᱟᱱᱟ ᱠᱤᱱ, ᱱᱚᱝᱠᱟᱱᱟᱜ ᱠᱟᱛᱷᱟᱭ ᱞᱟᱹᱭ ᱠᱮᱜᱼᱟ᱾ ᱢᱟᱱᱮ ᱞᱚᱵᱚᱣᱟᱜ ᱫᱚ ᱠᱳᱱᱳ ᱠᱩᱲᱤ ᱪᱚᱠᱠᱚᱨ ᱨᱮ ᱵᱟᱹᱱᱩᱭᱟ, ᱡᱟᱦᱟᱸ ᱠᱟᱛᱷᱟ ᱯᱨᱚᱢᱟᱱᱚᱜ ᱠᱟᱱᱟ ᱢᱟᱹᱡᱷᱤ ᱵᱟᱵᱟᱣᱟᱜ ᱠᱟᱛᱷᱟ ᱛᱟᱞᱟᱛᱮ᱾ ᱱᱚᱣᱟ ᱡᱟᱦᱟᱸ ᱫᱳᱥ ᱠᱚ ᱢᱮᱱᱮᱜᱼᱟ, ᱡᱟᱦᱟᱸ ᱟᱹᱰᱤᱜᱟᱱ ᱠᱚ ᱚᱯᱚᱢᱟᱱᱮ ᱠᱟᱱᱟ ᱠᱩᱲᱤ ᱢᱟᱢᱞᱟ ᱨᱮ, ᱱᱚᱣᱟ ᱫᱚ ᱠᱤᱱᱛᱩ ᱩᱱᱠᱩ ᱡᱟᱦᱟᱸᱭ ᱵᱟᱠᱚ ᱥᱟᱦᱟᱣ ᱫᱟᱲᱮᱭᱟᱜ ᱠᱟᱱᱟ ᱞᱚᱵᱚ ᱦᱟᱸᱥᱫᱟ ᱩᱱᱱᱚᱛᱤ, ᱡᱟᱦᱟᱸᱭ ᱫᱤᱥᱚᱢ ᱦᱚᱲ ᱡᱟᱦᱟᱸᱭ ᱠᱚ ᱥᱚᱫᱚᱨᱮᱫ ᱫᱚ, ᱱᱚᱝᱠᱟᱱ ᱵᱷᱤᱰᱤᱭᱳ ᱠᱚ ᱵᱮᱱᱟᱣᱮᱫ ᱫᱚ, ᱩᱱᱠᱩ ᱜᱮ ᱟᱥᱟᱢᱤ ᱠᱟᱱᱟ ᱠᱚ ᱢᱮᱱᱛᱮ ᱢᱟᱹᱡᱷᱤ ᱵᱟᱵᱟᱭ ᱞᱟᱹᱭ ᱠᱮᱜᱼᱟ᱾ ᱛᱚ ᱢᱟᱹᱡᱷᱤ ᱵᱟᱵᱟ, ᱤᱧ ᱠᱟᱹᱴᱤᱡ ᱤᱧ ᱠᱩᱞᱤ ᱢᱮᱭᱟ, ᱡᱟᱦᱟᱸ ᱟᱥᱚᱞ ᱢᱩᱫᱽᱫᱟ ᱠᱟᱱᱟ, ᱞᱚᱵᱚ ᱦᱟᱸᱥᱫᱟ ᱨᱮᱱ ᱜᱟᱨᱞᱯᱷᱨᱮᱱᱰ ᱥᱚᱞᱚᱢᱤ ᱢᱩᱨᱢᱩ ᱵᱚᱸᱜᱟ ᱛᱟᱞᱟᱭᱮᱱᱟᱭ, ᱱᱚᱣᱟ ᱟᱢᱮᱢ ᱵᱟᱲᱟᱭᱟ ᱥᱮ ᱵᱟᱝ? ᱵᱟᱝᱟ, ᱵᱟᱹᱧ ᱵᱟᱲᱟᱭᱟ᱾ ᱱᱮᱜᱼᱮ ᱢᱤᱰᱤᱭᱟ ᱵᱟᱞᱟ ᱦᱮᱡ ᱠᱟᱛᱮ ᱤᱧ ᱫᱩᱧ ᱵᱟᱲᱟᱭᱟ᱾ ᱱᱮ ᱠᱚ ᱦᱮᱡ ᱞᱮᱱᱟ ᱛᱟᱞᱟᱨᱮ, ᱩᱱ ᱡᱚᱦᱚᱜ ᱤᱧ ᱵᱟᱲᱟᱭᱟ᱾ ᱩᱱ ᱡᱚᱦᱚᱜ ᱠᱚ ᱠᱩᱞᱤᱭᱤᱧ ᱠᱟᱱᱟ, ᱟᱫᱚ ᱢᱮᱛᱟᱣ ᱠᱟᱱᱟ, ᱩᱠᱩᱨ ᱱᱚᱛᱮ ᱢᱟᱛᱚ ᱚᱱᱠᱟ ᱵᱟᱠᱚ ᱦᱤᱡᱩᱜᱼᱟ᱾ ᱟᱨ ᱡᱩᱫᱤ ᱠᱚ ᱦᱤᱡᱩᱜᱼᱟ, ᱢᱤᱫ ᱦᱚᱲ ᱢᱟ ᱵᱟᱭ ᱦᱤᱡᱩᱜᱼᱟ, ᱡᱮ ᱦᱤᱡᱩᱜ ᱠᱷᱟᱱ ᱠᱚ, ᱡᱟᱦᱟᱸ ᱢᱚᱬᱮ ᱛᱩᱨᱩᱭ ᱦᱚᱲ ᱠᱚ ᱦᱤᱡᱩᱜᱼᱟ, ᱠᱚᱲᱟ ᱠᱚ ᱠᱩᱲᱤ ᱠᱚ ᱦᱤᱡᱩᱜ ᱟᱠᱚ, ᱡᱚᱢᱟ ᱠᱚ, ᱧᱩᱭᱟ ᱠᱚ, ᱥᱮᱱᱚᱜ ᱟᱠᱚ, ᱠᱩᱥᱤᱭᱟᱜ ᱟᱠᱚ᱾ ᱟᱪᱪᱷᱟ, ᱟᱢ ᱢᱟ ᱥᱚᱵ ᱥᱚᱢᱚᱭᱮᱢ ᱧᱮᱞᱮ ᱠᱟᱱᱟ, ᱟᱢ ᱚᱱᱠᱟᱢ ᱢᱚᱱᱮᱭᱮᱜᱼᱟ? ᱠᱟᱨᱚᱱ ᱫᱤᱥᱚᱢ ᱦᱚᱲ ᱯᱩᱭᱞᱩ ᱨᱮᱜᱮᱧ ᱞᱟᱹᱭ ᱠᱟᱜᱼᱟ, ᱱᱚᱣᱟ ᱨᱮ ᱡᱟᱦᱟᱸᱭ ᱟᱥᱟᱢᱤ ᱠᱟᱱᱟᱭ, ᱩᱱᱤ ᱫᱚ ᱯᱩᱨᱟᱹ ᱱᱤᱨᱜᱷᱟᱹᱛ ᱥᱟᱡᱟ ᱮᱢ ᱫᱚᱨᱠᱟᱨ, ᱡᱟᱥᱴᱤᱥ ᱫᱚᱨᱠᱟᱨ᱾ ᱚᱱᱟ ᱞᱟᱹᱜᱤᱫ ᱟᱵᱚ ᱫᱤᱥᱚᱢ ᱦᱚᱲ ᱪᱮᱥᱴᱟ ᱞᱟᱜᱟᱣ ᱵᱚᱱᱟ ᱡᱮ ᱩᱱᱤ ᱚᱠᱟ ᱞᱮᱠᱟᱨᱮ ᱱᱮᱭᱟᱭ ᱵᱚᱱ ᱮᱢᱟ ᱠᱚᱣᱟ᱾ ᱠᱟᱨᱚᱱ ᱟᱵᱚ ᱱᱚᱰᱮ ᱵᱟᱵᱚᱱ ᱵᱟᱪᱷᱟᱣᱟ, ᱠᱨᱟᱭᱤᱢ ᱫᱚ ᱠᱨᱟᱭᱤᱢ ᱠᱟᱱ ᱜᱮᱭᱟ, ᱡᱟᱦᱟᱸᱭ ᱜᱮ ᱦᱩᱭᱩᱜ᱾ ᱡᱟᱦᱟᱸᱭ ᱟᱡ ᱵᱟᱵᱟᱭ ᱛᱟᱦᱮᱸ ᱠᱟᱱᱟ ᱤᱱᱰᱤᱭᱟᱱ ᱟᱨᱢᱤ, ᱱᱩᱭ ᱫᱚ ᱵᱟᱭ ᱵᱟᱪᱷᱟᱣ ᱞᱮᱭᱟ ᱚᱠᱚᱭᱤᱧ ᱵᱟᱧᱪᱟᱣᱮᱭᱟ, ᱚᱠᱚᱭ ᱵᱟᱹᱧ ᱵᱟᱧᱪᱟᱣᱮᱭᱟ᱾ ᱵᱷᱟᱨᱚᱛ ᱫᱤᱥᱚᱢ ᱞᱟᱹᱜᱤᱫ ᱟᱡ ᱡᱤᱣᱤ ᱟᱞᱟᱭ ᱞᱟᱹᱜᱤᱫ ᱦᱚᱸ ᱚᱸᱰᱮ ᱟᱠᱚ ᱠᱚ ᱨᱚᱲ ᱦᱚᱪᱚ ᱠᱚᱣᱟ, ᱟᱠᱚ ᱠᱚ ᱞᱟᱹᱭ ᱦᱚᱪᱚ ᱠᱚᱣᱟ ᱡᱮ ᱵᱷᱟᱨᱚᱛ ᱫᱤᱥᱚᱢ ᱵᱟᱧᱪᱟᱣ ᱞᱟᱹᱜᱤᱫ ᱤᱧ ᱡᱤᱣᱤ ᱦᱚᱸᱧ ᱟᱞᱟᱭᱟ᱾ ᱚᱱᱟ ᱠᱷᱟᱹᱛᱤᱨ ᱵᱟᱝ ᱠᱚᱱᱴᱨᱳᱵᱷᱟᱨᱥᱤ ᱠᱟᱛᱮᱫ ᱱᱮᱭᱟᱭ ᱫᱚ ᱱᱮᱭᱟᱭ ᱜᱮ᱾ ᱡᱩᱫᱤ ᱞᱚᱵᱚ ᱦᱟᱸᱥᱫᱟ ᱟᱥᱟᱢᱤ ᱠᱟᱱᱟᱭ, ᱚᱱᱟ ᱫᱚ ᱢᱟᱱᱱᱚᱵᱚᱨ ᱟᱫᱟᱞᱚᱛ ᱛᱟᱞᱟᱛᱮ ᱥᱮ ᱯᱨᱚᱥᱟᱥᱚᱱᱟᱜ ᱡᱟᱦᱟᱸ ᱡᱟᱡᱽᱢᱮᱱᱴ, ᱡᱟᱦᱟᱸ ᱨᱤᱥᱟᱨᱪ ᱠᱟᱱ ᱛᱟᱠᱚᱣᱟ ᱱᱤᱛᱚᱜ, ᱚᱱᱟ ᱛᱟᱞᱟᱛᱮ ᱩᱱᱤ ᱡᱩᱫᱤ ᱟᱥᱟᱢᱤ ᱠᱟᱱᱟᱭ, ᱥᱟᱡᱟᱭ ᱧᱟᱢ ᱫᱚᱨᱠᱟᱨ᱾ ᱠᱤᱱᱛᱩ ᱟᱢ ᱢᱟᱹᱡᱷᱤ ᱵᱟᱵᱟᱧ ᱠᱩᱞᱤᱭᱮᱫ ᱢᱮᱭᱟ, ᱥᱟᱹᱨᱤᱜᱮ ᱞᱚᱵᱚ ᱦᱟᱸᱥᱫᱟ ᱚᱱᱠᱟᱱᱤᱡ ᱟᱥᱟᱢᱤ ᱦᱩᱭ ᱫᱟᱲᱮᱭᱟᱜᱼᱟ, ᱠᱨᱟᱭᱤᱢ ᱫᱟᱲᱮᱭᱟᱜᱼᱟᱭ ᱢᱤᱫᱴᱮᱱ, ᱟᱡ ᱩᱱᱤ ᱠᱩᱲᱤ ᱜᱤᱫᱽᱨᱟᱹ ᱴᱚᱨᱪᱟᱨ ᱠᱟᱛᱮ ᱮ ᱜᱚᱡ ᱦᱚᱪᱚ ᱫᱟᱲᱮᱭᱟᱭᱟ? ᱵᱟᱝᱟ, ᱚᱱᱟ ᱠᱚᱫᱚ ᱵᱟᱭ ᱦᱩᱭᱩᱜᱼᱟ᱾ ᱚᱱᱠᱟ ᱟᱢᱟᱜ ᱯᱟᱹᱛᱭᱟᱹᱣ ᱢᱮᱱᱟᱜᱼᱟ ᱞᱚᱵᱚᱭ ᱚᱱᱠᱟ ᱫᱟᱲᱮᱭᱟᱜᱼᱟ? ᱵᱟᱝᱟ, ᱵᱟᱝᱟ, ᱩᱱᱤ ᱚᱱᱠᱟᱱ ᱦᱚᱲ ᱜᱮ ᱵᱟᱝ ᱠᱟᱱᱟᱭ᱾ ᱚᱱᱠᱟ ᱠᱷᱟᱱ ᱫᱚ ᱛᱤᱱᱟᱹᱜ ᱠᱩᱲᱤ ᱦᱩᱱᱟᱹᱝ ᱟᱹᱜᱩ ᱦᱩᱭ ᱠᱮᱠᱚᱣᱟ᱾ ᱠᱮᱵᱚᱞ ᱱᱚᱜᱼᱚᱭ ᱵᱟᱨᱭᱟ ᱫᱚᱭ ᱟᱹᱜᱩ ᱞᱮᱫ ᱠᱤᱱ ᱜᱮᱭᱟ, ᱢᱤᱫᱴᱟᱝ ᱫᱚ ᱟᱡᱛᱮ ᱟᱹᱜᱩ ᱞᱮᱫᱮᱭᱟᱭ᱾ ᱩᱱᱤ ᱫᱚ ᱚᱱᱮ ᱵᱟᱹᱦᱩ ᱡᱟᱦᱟᱸᱢ ᱞᱟᱹᱭ ᱠᱮᱫ᱾ ᱦᱳᱭ, ᱩᱱᱤ ᱫᱚ ᱡᱟᱶᱟᱭ ᱩᱪᱟᱹᱲ ᱮᱱᱟ, ᱜᱤᱫᱽᱨᱟᱹ ᱦᱚᱸᱭ ᱤᱫᱤ ᱟᱠᱟᱫᱮ ᱜᱮᱭᱟ᱾ ᱟᱨ ᱱᱩᱭ ᱟᱨ ᱢᱤᱫᱴᱟᱝ ᱫᱚ ᱩᱱᱤ ᱫᱚ ᱢᱮᱱᱟᱭ ᱜᱮᱭᱟ᱾ ᱩᱱᱤᱭᱟᱜ ᱦᱚᱸ ᱤᱧ ᱢᱮᱛᱟᱫᱮ ᱛᱟᱦᱮᱸᱫ, "ᱭᱟ, ᱠᱟᱛᱷᱟ ᱪᱷᱤᱸᱰᱟᱹᱣ ᱠᱟᱜ ᱢᱮ", ᱪᱟᱵᱟᱭᱮᱱᱟ᱾ ᱢᱟᱱᱮ ᱩᱱᱤ ᱫᱚ ᱟᱹᱠᱤᱞ ᱞᱮᱠᱟᱛᱮ ᱡᱟᱦᱟᱸᱭ ᱟᱹᱜᱩ ᱞᱮᱫᱮᱭᱟ, ᱚᱱᱟ ᱫᱚ ᱩᱱᱤ ᱦᱚᱸᱭ ᱪᱟᱞᱟᱣ ᱟᱠᱟᱱᱟ ᱟᱡ ᱛᱮᱜᱮ? ᱟᱡ, ᱢᱟᱱᱮ ᱟᱡ ᱵᱟᱵᱟ, ᱟᱡ ᱟᱭᱳ ᱠᱤᱱ ᱤᱫᱤ ᱟᱠᱟᱫᱮᱭᱟ᱾ ᱚᱱᱟ ᱢᱟ ᱞᱟᱹᱴᱩᱭᱤᱡ ᱵᱟᱹᱦᱩᱢ ᱞᱟᱹᱭ ᱠᱮᱫ᱾ ᱦᱳᱭ, ᱢᱟᱨᱟᱝᱤᱡ᱾ ᱟᱨ ᱱᱟᱹᱭ ᱫᱚ ᱩᱱᱤ ᱫᱚ ᱟᱡ ᱛᱮᱜᱮ ᱧᱤᱨ ᱟᱠᱟᱱᱟᱭ᱾ ᱦᱳᱭ, ᱢᱟᱱᱮ ᱱᱩᱭ ᱥᱟᱞᱟᱜ ᱫᱚ ᱠᱳᱱᱳ ᱢᱟᱢᱞᱟ ᱚᱱᱠᱟᱱᱟᱜ ᱵᱟᱹᱱᱩᱜ ᱛᱟᱭᱟ ᱢᱮᱱᱛᱮ, ᱡᱟᱦᱟᱸ ᱢᱟᱹᱡᱷᱤ ᱵᱟᱵᱟ ᱛᱟᱠᱚ ᱠᱳᱱᱳ ᱟᱺᱜᱤᱵᱷᱟᱨ ᱵᱟᱠᱚ ᱦᱟᱛᱟᱣᱮᱫᱼᱟ, ᱠᱟᱨᱚᱱ ᱩᱱᱠᱩ ᱫᱚ ᱵᱟᱠᱚ ᱵᱟᱯᱞᱟ ᱟᱹᱜᱩ ᱟᱠᱟᱫᱮᱭᱟ᱾ ᱵᱟᱝᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ ᱛᱮᱦᱮᱧ ᱡᱟᱦᱟᱸ ᱱᱚᱣᱟ ᱥᱟᱶᱛᱟ ᱮᱵᱷᱮᱱ ᱡᱟᱦᱟᱸ ᱫᱚ ᱵᱮᱝᱜᱚᱞ ᱯᱚᱱᱚᱛ ᱠᱷᱚᱱ ᱥᱚᱦᱚᱨ ᱥᱮᱴᱮᱨ ᱟᱠᱟᱱ ᱱᱚᱣᱟ ᱡᱟᱦᱟᱸ ᱩᱲᱤᱥᱥᱟ ᱯᱚᱱᱚᱛ, ᱱᱚᱣᱟ ᱵᱷᱚᱫᱨᱚᱠ ᱵᱟᱡᱟᱨ ᱡᱟᱯᱟᱜ ᱨᱮᱜᱮ ᱱᱚᱣᱟ ᱡᱟᱦᱟᱸ ᱟᱛᱳ ᱠᱟᱱ ᱛᱟᱠᱚᱣᱟ, ᱞᱚᱵᱚ ᱦᱟᱸᱥᱫᱟ ᱛᱟᱠᱚᱣᱟᱜ ᱱᱚᱣᱟ ᱵᱟᱠᱷᱳᱞ ᱨᱮᱜᱮ ᱢᱟᱹᱡᱷᱤ ᱵᱟᱵᱟ ᱱᱚᱰᱮ ᱢᱮᱱᱟᱭᱟ, ᱩᱱᱤᱭᱟᱜ ᱵᱚᱭᱟᱱ ᱵᱚᱱ ᱟᱸᱡᱚᱢ ᱠᱮᱜᱼᱟ᱾ ᱟᱨ ᱡᱟᱦᱟᱸ ᱠᱟᱛᱷᱟᱭ ᱞᱟᱹᱭ ᱠᱮᱜᱼᱟ ᱥᱟᱶᱛᱟ ᱮᱵᱷᱮᱱ ᱡᱟᱦᱟᱸᱭ ᱠᱩᱞᱤ ᱠᱮᱫᱮᱭᱟ ᱡᱮ ᱵᱟᱝᱢᱟ ᱡᱟᱦᱟᱸ ᱠᱚ ᱵᱚᱭᱟᱱᱮ ᱮᱢ ᱟᱠᱟᱫᱼᱟ ᱚᱱᱟ ᱠᱚ ᱦᱟᱺᱰᱤ ᱧᱩ ᱠᱟᱛᱮᱫ ᱜᱮ, ᱟᱨ ᱱᱤᱛᱚᱜ ᱡᱟᱦᱟᱸ ᱵᱚᱭᱟᱱᱮ ᱮᱢᱮᱜᱼᱟ ᱱᱚᱣᱟ ᱦᱚᱸ ᱦᱟᱺᱰᱤ ᱧᱩ ᱠᱟᱛᱮᱫ ᱜᱮ, ᱟᱨ ᱱᱚᱣᱟ ᱜᱮ ᱴᱷᱤᱠ ᱜᱮᱭᱟ ᱢᱮᱱᱛᱮ ᱟᱡ ᱮ ᱞᱟᱹᱭᱮᱜᱼᱟ᱾ ᱟᱨ ᱡᱟᱦᱟᱸ ᱛᱤᱱᱟᱹᱜ ᱞᱚᱵᱚ ᱦᱟᱸᱥᱫᱟ ᱤᱫᱤ ᱠᱟᱛᱮ ᱡᱟᱦᱟᱸ ᱵᱷᱤᱰᱤᱭᱳ ᱠᱚ ᱵᱮᱱᱟᱜ ᱠᱟᱱ, ᱡᱟᱦᱟᱸ ᱠᱚ ᱵᱚᱫᱱᱟᱢᱮ ᱠᱟᱱ, ᱱᱚᱣᱟ ᱫᱚ ᱡᱟᱦᱟᱸᱭ ᱵᱷᱤᱰᱤᱭᱳ ᱠᱚ ᱵᱮᱱᱟᱣᱮᱫ ᱫᱤᱥᱚᱢ ᱦᱚᱲ, ᱡᱟᱦᱟᱸ ᱫᱚ ᱩᱱᱤᱭᱟᱜ ᱩᱱᱱᱚᱛᱤ ᱧᱮᱞᱛᱮ ᱵᱟᱠᱚ ᱥᱟᱦᱟᱣ ᱫᱟᱲᱮᱭᱟᱜ ᱠᱟᱱᱟ, ᱟᱹᱥᱤᱲᱚᱜ ᱠᱟᱱᱟ ᱠᱚ ᱢᱮᱱᱛᱮ ᱱᱚᱣᱟ ᱢᱟᱹᱡᱷᱤ ᱵᱟᱵᱟᱭ ᱞᱟᱹᱭ ᱦᱚᱪᱚ ᱠᱮᱜᱼᱟ᱾ ᱦᱳᱭ, ᱚᱱᱟᱜᱮ᱾ ᱟᱡᱟᱜ ᱩᱱᱱᱚᱛᱤ ᱵᱟᱠᱚ ᱧᱮᱞ ᱥᱟᱦᱟᱣ ᱫᱟᱲᱮᱭᱟᱜ ᱠᱟᱱᱟ᱾ ᱟᱡ ᱠᱷᱚᱱ ᱪᱮᱛᱟᱱ ᱢᱟ ᱟᱨᱦᱚᱸ ᱚᱠᱚᱭ ᱵᱟᱠᱚ ᱫᱮᱡ ᱫᱟᱲᱮᱭᱟᱜ ᱠᱟᱱᱟ ᱪᱮ᱾ ᱟᱡ ᱪᱮᱫ ᱞᱮᱠᱟ ᱞᱟᱛᱟᱨ ᱠᱚ ᱧᱩᱨᱮᱭᱟ, ᱚᱱᱟ ᱠᱚ ᱪᱮᱥᱴᱟ ᱟᱠᱟᱫᱼᱟ᱾ ᱢᱟᱱᱮ ᱟᱥᱚᱞ ᱡᱟᱦᱟᱸ ᱢᱟᱨᱮᱭᱟᱜ ᱡᱟᱦᱟᱸ ᱛᱚᱯᱟᱣ ᱟᱠᱟᱱ ᱫᱟᱯᱟᱞ ᱟᱠᱟᱱ ᱠᱟᱛᱷᱟ ᱛᱤᱱᱟᱹᱜ ᱜᱟᱱ ᱠᱚ ᱪᱷᱤᱸᱰᱟᱹᱣ ᱞᱮᱜᱼᱟ, ᱛᱤᱱᱟᱹᱜ ᱜᱟᱱ ᱵᱟᱠᱚ ᱪᱤᱠᱟᱹ ᱞᱮᱜᱼᱟ, ᱵᱟᱹᱦᱩ ᱤᱫᱤ ᱠᱟᱛᱮ ᱡᱟᱦᱟᱸ ᱛᱤᱱᱟᱹᱜ ᱥᱚᱢᱚᱥᱥᱟ ᱠᱟᱱᱟ ᱡᱚᱛᱚ ᱵᱚᱱ ᱠᱞᱤᱭᱟᱨ ᱮᱱᱟ᱾ ᱢᱮᱱᱠᱷᱟᱱ ᱟᱨᱚ ᱢᱤᱫᱴᱮᱱ ᱡᱟᱦᱟᱸᱭ ᱢᱟᱹᱡᱷᱤ ᱢᱮᱱᱟᱭ ᱩᱱᱤ ᱦᱚᱸ ᱥᱟᱶᱛᱟ ᱮᱵᱷᱮᱱᱮ ᱯᱟᱸᱡᱟᱭᱮᱭᱟ, ᱛᱚᱞᱟᱥᱤᱭᱟᱭ, ᱢᱮᱱᱠᱷᱟᱱ ᱚᱠᱛᱚ ᱫᱚᱨᱠᱟᱨ᱾ ᱚᱠᱛᱚ ᱛᱟᱺᱜᱤ ᱛᱟᱵᱚᱱ ᱯᱮ, ᱥᱟᱶᱛᱟ ᱮᱵᱷᱮᱱᱮ ᱪᱮᱥᱴᱟᱭᱮᱜᱼᱟ ᱜᱨᱟᱣᱩᱱᱰ ᱡᱤᱨᱳ ᱨᱮ ᱪᱟᱞᱟᱣ ᱠᱟᱛᱮᱫ ᱩᱴᱤ ᱩᱴᱤ ᱯᱟᱥᱱᱟᱣ ᱟᱵᱚᱱᱟ ᱪᱮᱫ ᱠᱟᱱᱟ ᱵᱤᱥᱚᱭᱴᱟᱜ, ᱪᱮᱫ ᱵᱟᱝ ᱠᱟᱱᱟ, ᱟᱨ ᱥᱟᱹᱦᱤᱭᱟᱜ ᱵᱚᱱ ᱯᱨᱚᱪᱟᱨ ᱢᱟ᱾ ᱟᱵᱚᱣᱟᱜ ᱥᱟᱶᱛᱟ ᱨᱮ, ᱥᱚᱢᱟᱡᱽ ᱨᱮ ᱟᱹᱰᱤᱜᱟᱱ ᱥᱮᱸᱜᱮᱞ ᱫᱷᱚᱨᱟᱜᱼᱟ, ᱟᱹᱰᱤᱜᱟᱱ ᱥᱮᱸᱜᱮᱞ ᱫᱷᱚᱨᱟᱜᱼᱟ, ᱢᱮᱱᱠᱷᱟᱱ ᱱᱚᱝᱠᱟᱱᱟᱜ ᱵᱷᱤᱰᱤᱭᱳ ᱵᱚᱱ ᱵᱮᱱᱟᱣ ᱢᱟ, ᱚᱱᱟ ᱥᱮᱸᱜᱮᱞ ᱚᱠᱟ ᱞᱮᱠᱟ ᱞᱮ ᱟᱹᱨᱤᱡᱚᱜᱼᱟ, ᱚᱱᱟ ᱥᱮᱸᱜᱮᱞ ᱩᱥᱠᱩᱨᱚᱜ ᱢᱟ, ᱱᱚᱝᱠᱟ ᱫᱚ ᱵᱟᱝ ᱵᱮᱱᱟᱣ ᱞᱮᱠᱷᱟᱱ ᱡᱟᱹᱱᱤᱡ ᱵᱮᱥᱚᱜᱼᱟ᱾ ᱟᱨ ᱱᱚᱣᱟ ᱦᱚᱸ ᱠᱟᱛᱷᱟ ᱠᱟᱱᱟ, ᱡᱟᱦᱟᱸᱭ ᱟᱥᱟᱢᱤ ᱠᱟᱱᱟᱭ, ᱡᱩᱫᱤ ᱞᱚᱵᱚ ᱦᱟᱸᱥᱫᱟ ᱟᱥᱟᱢᱤ ᱠᱟᱱᱟᱭ, ᱠᱨᱤᱢᱤᱱᱟᱞ ᱠᱟᱱᱟᱭ, ᱩᱱᱤ ᱟᱡ ᱞᱮᱠᱟᱛᱮ ᱥᱟᱡᱟᱭ ᱧᱟᱢ ᱢᱟ᱾ ᱱᱚᱣᱟ ᱫᱚ ᱥᱟᱶᱛᱟ ᱮᱵᱷᱮᱱ ᱦᱚᱸ ᱟᱭᱟᱜ ᱚᱲᱟᱜ ᱨᱮ ᱫᱩᱲᱩᱵ ᱦᱚᱴᱚ ᱠᱟᱛᱮ ᱮ ᱢᱮᱱᱮᱜᱼᱟ ᱱᱚᱣᱟ ᱠᱟᱛᱷᱟ, ᱡᱮ ᱥᱟᱶᱛᱟ ᱮᱵᱷᱮᱱ ᱱᱚᱣᱟ ᱦᱚᱸᱭ ᱢᱮᱱ ᱦᱚᱴᱚ ᱠᱟᱫᱟ, ᱡᱩᱫᱤ ᱟᱡ ᱟᱥᱟᱢᱤ ᱠᱟᱱᱟᱭ, ᱡᱟᱦᱟᱸ ᱦᱟᱹᱵᱤᱡ ᱟᱡ ᱮ ᱠᱟᱹᱭ ᱟᱠᱟᱫᱟ, ᱚᱱᱟ ᱨᱮᱱᱟᱜ ᱥᱟᱡᱟ ᱧᱟᱢ ᱫᱚᱨᱠᱟᱨ ᱠᱟᱱᱟ᱾